ᱱᱚᱣᱟ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱛᱩᱠᱛᱟᱹ ᱟᱨ ᱵᱟᱹᱲᱭᱟᱹ ᱛᱩᱭᱩ᱾ ᱢᱟ ᱛᱚᱵᱮ ᱢᱤᱫ ᱢᱚᱱᱮᱛᱮ ᱯᱷᱮᱰ ᱠᱷᱚᱱ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ, ᱟᱨ ᱵᱟᱝᱠᱷᱟᱱ ᱱᱚᱣᱟ ᱨᱮᱱᱟᱜ ᱜᱟᱵᱮ ᱛᱮᱫ ᱪᱮᱫ ᱦᱚᱸ ᱵᱟᱝᱵᱚᱱ ᱟᱭᱢᱟᱹᱱ ᱫᱟᱲᱮᱭᱟᱜᱼᱟ᱾ ᱟᱨ ᱠᱟᱹᱦᱱᱤ ᱡᱩᱫᱤ ᱵᱚᱱ ᱠᱩᱥᱤᱭᱟᱜ ᱠᱷᱟᱱ ᱞᱟᱭᱤᱠ, ᱥᱮᱭᱟᱨ, ᱥᱟᱵᱥᱠᱨᱟᱭᱤᱵ ᱫᱚ ᱟᱞᱚᱵᱚᱱ ᱦᱤᱲᱤᱧ ᱢᱟ᱾ ᱟᱫᱚ ᱫᱮᱞᱟ ᱠᱟᱹᱦᱱᱤ ᱵᱚᱱ ᱟᱸᱡᱚᱢ ᱞᱮᱜᱮ᱾ ᱟᱹᱰᱤ ᱥᱮᱫᱟᱭ ᱨᱮᱱᱟᱜ ᱠᱟᱛᱷᱟ᱾ ᱵᱤᱨ ᱫᱷᱟᱨᱮ ᱛᱩᱠᱛᱟᱹ ᱧᱩᱛᱩᱢᱟᱱ ᱢᱤᱫ ᱦᱚᱲᱮ ᱛᱟᱦᱮᱸ ᱠᱟᱱᱟ᱾ ᱟᱨᱮ ᱛᱟᱦᱮᱸ ᱠᱟᱱᱟ ᱟᱡ ᱟᱭᱳ ᱛᱟᱭ᱾ ᱨᱮᱸᱜᱮᱡ ᱦᱚᱲ ᱦᱩᱰᱤᱧ ᱜᱷᱟᱨᱚᱸᱡᱽ ᱫᱤᱱᱟᱹᱢ ᱨᱮᱱᱟᱜ ᱡᱚᱢᱟᱜ ᱧᱩᱣᱟᱜ ᱞᱟᱹᱜᱤᱫ ᱫᱤᱱᱟᱹᱢ ᱜᱮ ᱵᱟᱹᱫᱽ ᱠᱷᱮᱛ ᱠᱚᱨᱮ ᱠᱟᱹᱢᱤ ᱪᱟᱞᱟᱜ ᱦᱩᱭᱩᱜ ᱛᱟᱭᱟ᱾ ᱮᱸᱜᱟᱛ ᱛᱮᱫ ᱦᱚᱸ ᱜᱷᱟᱨᱚᱸᱡᱽ ᱠᱟᱹᱢᱤ ᱠᱚ ᱥᱟᱶ ᱥᱟᱠᱟᱢ ᱠᱚᱭ ᱦᱮᱡ ᱵᱟᱲᱟᱭᱟ᱾ ᱛᱩᱠᱛᱟᱹ ᱜᱷᱟᱨᱚᱸᱡᱽ ᱨᱮ ᱟᱨ ᱡᱟᱦᱟᱸᱭ ᱢᱮᱱᱟᱜ ᱠᱚ, ᱩᱱᱠᱩ ᱠᱚᱫᱚ ᱠᱚ ᱦᱩᱭᱩᱜ ᱠᱟᱱᱟ ᱢᱤᱫ ᱵᱟᱨ ᱥᱤᱢ, ᱢᱮᱨᱚᱢ, ᱵᱷᱤᱰᱤ ᱟᱨ ᱢᱤᱫ ᱟᱲᱟᱨ ᱩᱨᱤᱡ᱾ ᱪᱷᱟᱴᱠᱟ ᱨᱮ ᱛᱟᱭ ᱢᱟᱲᱚᱢ ᱯᱮᱨᱮᱡ ᱢᱟᱞᱦᱟᱱ ᱟᱨ ᱢᱮᱱᱟᱜ ᱛᱟᱭᱟ ᱚᱲᱟᱜ ᱠᱷᱚᱱ ᱯᱷᱟᱨᱟᱠ ᱵᱤᱨ ᱫᱷᱟᱨᱮ ᱨᱮᱜᱮ ᱪᱟᱥ ᱦᱟᱥᱟ᱾ ᱚᱲᱟᱜ ᱠᱷᱚᱱ ᱠᱷᱮᱛ ᱪᱟᱞᱟᱜ ᱦᱚᱨ ᱨᱮᱜᱮ ᱢᱤᱫᱴᱟᱝ ᱰᱩᱝᱨᱤ, ᱚᱸᱰᱮ ᱵᱟᱹᱲᱭᱟᱹ ᱧᱩᱛᱩᱢᱟᱱ ᱢᱤᱫᱴᱟᱝ ᱛᱩᱭᱩᱭ ᱛᱟᱦᱮᱱᱟ᱾ ᱧᱩᱛᱩᱢ ᱛᱮᱫ ᱜᱮ ᱵᱟᱹᱲᱭᱟᱹ, ᱢᱮᱱᱠᱷᱟᱱ ᱵᱩᱫᱽᱞᱟᱹᱭ ᱥᱟᱺᱦᱤᱡ ᱪᱩᱯᱤ ᱛᱟᱭ, ᱵᱷᱚᱡᱟᱞ ᱥᱟᱺᱦᱤᱡ ᱦᱚᱲᱢᱚ ᱛᱟᱭ, ᱟᱹᱰᱤ ᱡᱳᱨᱮ ᱞᱮᱵᱲᱟ ᱜᱮᱭᱟ᱾ ᱟᱨᱮ ᱜᱟᱹᱲᱭᱟᱹ ᱜᱮ᱾ ᱮᱴᱟᱜ ᱛᱩᱭᱩ ᱠᱚ ᱡᱚᱠᱷᱚᱱ ᱥᱮᱸᱫᱽᱨᱟ ᱠᱚ ᱪᱟᱞᱟᱜᱼᱟ, ᱟᱡ ᱫᱚ ᱠᱷᱟᱹᱞᱤ ᱯᱷᱚᱸᱥ ᱯᱷᱚᱸᱥᱮ ᱡᱟᱹᱯᱤᱫᱟ ᱟᱨ ᱫᱟᱭ ᱯᱟᱸᱡᱟ ᱵᱟᱲᱟᱭᱟ ᱮᱴᱟᱜ ᱛᱩᱭᱩ ᱠᱚᱣᱟᱜ ᱥᱮᱸᱫᱽᱨᱟ ᱟᱹᱜᱩ ᱡᱚᱢᱟᱜ ᱠᱩᱢᱵᱽᱲᱩ ᱞᱟᱹᱜᱤᱫ᱾ ᱮᱴᱟᱜ ᱛᱩᱭᱩ ᱫᱚ ᱠᱷᱟᱹᱞᱤ ᱦᱟᱦᱟᱲᱟᱜᱚᱜᱼᱟ ᱠᱚ ᱱᱤᱭᱟᱹ ᱧᱮᱞ ᱠᱟᱛᱮ ᱡᱮ ᱥᱮᱸᱫᱽᱨᱟ ᱵᱟᱝ ᱚᱰᱚᱠ ᱠᱟᱛᱮ ᱪᱤᱠᱟᱹᱛᱮ ᱵᱟᱹᱲᱭᱟᱹ ᱫᱚ ᱱᱩᱱᱟᱹᱜ ᱮ ᱢᱚᱴᱟᱜ ᱠᱟᱱᱟ᱾ ᱛᱚᱵᱮ ᱛᱩᱱᱠᱷᱤ ᱠᱟᱛᱮ ᱫᱚ ᱵᱟᱠᱚ ᱧᱮᱞ ᱟᱠᱟᱫᱟ᱾ ᱟᱨ ᱱᱚᱛᱮ ᱱᱩᱭ ᱵᱟᱹᱲᱭᱟᱹ ᱛᱩᱭᱩ ᱫᱚ ᱫᱤᱱᱟᱹᱢ ᱜᱮ ᱱᱟᱣᱟ ᱱᱟᱣᱟ ᱩᱯᱟᱹᱭ ᱦᱩᱫᱤᱥ ᱧᱟᱢ ᱨᱮᱱᱟᱜ ᱮ ᱠᱩᱨᱩᱢᱩᱴᱩᱭᱟ, ᱪᱤᱠᱟᱹᱛᱮ ᱵᱤᱱ ᱠᱷᱟᱴᱟᱣ ᱠᱟᱛᱮ ᱞᱟᱡ ᱯᱮᱨᱮᱡ ᱡᱚᱢ ᱧᱟᱢᱚᱜᱼᱟ᱾ ᱪᱮᱫᱟᱜ ᱥᱮ ᱢᱤᱫ ᱮᱥᱟ ᱮᱴᱟᱜ ᱛᱩᱭᱩ ᱠᱚᱣᱟᱜ ᱠᱩᱢᱵᱽᱲᱩ ᱞᱮᱠᱷᱟᱱ ᱟᱨ ᱥᱟᱵ ᱦᱚᱪᱚ ᱞᱮᱱᱠᱷᱟᱱ ᱱᱚᱣᱟ ᱵᱤᱨ ᱨᱮᱜᱮ ᱵᱟᱝ ᱠᱚ ᱛᱟᱦᱮᱸ ᱦᱚᱪᱚ ᱟᱭᱟ᱾ ᱱᱚᱝᱠᱟ ᱜᱮ ᱢᱤᱫ ᱫᱤᱱ ᱵᱟᱹᱭᱥᱟᱹᱢ ᱵᱟᱹᱭᱥᱟᱹᱢ ᱟᱭᱟᱜ ᱰᱮᱨᱟ ᱨᱮ ᱚᱸᱵᱟᱜ ᱠᱟᱛᱮ ᱦᱚᱨ ᱥᱮᱫ ᱠᱚᱭᱚᱜ ᱠᱟᱛᱮ ᱱᱟᱣᱟ ᱩᱯᱟᱹᱭ ᱞᱟᱹᱜᱤᱫ ᱮ ᱦᱩᱫᱤᱥ ᱮᱫᱟ᱾ ᱟᱨ ᱩᱱ ᱚᱠᱛᱚ ᱜᱮ ᱧᱮᱞᱮᱭᱟ ᱛᱩᱠᱛᱟᱹ ᱮᱸᱜᱟᱛ ᱵᱟᱹᱴᱤ ᱫᱤᱯᱤᱞ ᱟᱠᱟᱫᱟ ᱟᱨ ᱞᱚᱴᱟᱭ ᱥᱮᱯᱮᱧ ᱟᱠᱟᱫᱟ᱾ ᱞᱟᱥᱮᱨ ᱦᱟᱛᱟᱝ ᱛᱩᱭᱩ ᱥᱚᱸᱜᱮ ᱛᱮᱜᱮ ᱵᱩᱡᱽ ᱧᱟᱢ ᱜᱚᱫ ᱠᱮᱫᱟ, ᱴᱷᱤᱠ ᱫᱟᱠᱟ ᱜᱮ ᱛᱩᱠᱛᱟᱹ ᱮᱸᱜᱟᱛ ᱫᱚ ᱤᱫᱤᱭᱮᱫᱟ ᱛᱩᱠᱛᱟᱹ ᱞᱟᱹᱜᱤᱫ᱾ ᱩᱞᱤ ᱫᱟᱜ ᱥᱟᱨᱥᱟᱣ ᱜᱚᱫ ᱮᱱ ᱛᱟᱭᱟ ᱤᱥᱤᱱ ᱫᱟᱠᱟ ᱡᱚᱢ ᱞᱟᱹᱜᱤᱫ᱾ ᱚᱱᱟᱛᱮ ᱡᱮᱢᱚᱱ ᱦᱩᱫᱤᱥ ᱛᱮᱢᱚᱱ ᱠᱟᱹᱢᱤ, ᱛᱟᱲᱟᱢ ᱠᱮᱫᱟᱭ ᱞᱚᱜᱚᱱ ᱥᱟᱺᱦᱤᱡ᱾ ᱥᱮᱴᱮᱨ ᱮᱱᱟᱭ ᱛᱩᱠᱛᱟᱹ ᱮᱸᱜᱟᱛ ᱥᱟᱢᱟᱝ ᱨᱮ᱾ ᱠᱩᱞᱤ ᱠᱮᱫᱮᱭᱟᱭ, "ᱮ ᱵᱩᱰᱷᱤ, ᱪᱮᱫ ᱮᱢ ᱤᱫᱤᱭᱮᱫᱟ?" "ᱮ ᱵᱟᱵᱟ, ᱦᱚᱯᱚᱱᱤᱧ ᱛᱩᱠᱛᱟᱹ ᱫᱟᱠᱟᱧ ᱤᱫᱤᱭᱟᱭ ᱠᱟᱱᱟ᱾ ᱦᱟᱱᱮ ᱥᱮᱛᱟᱜ ᱨᱮ ᱥᱤᱭᱳᱜ ᱮ ᱡᱚᱲᱟᱣ ᱠᱟᱫᱟ᱾ ᱛᱚᱵᱮ ᱟᱢ ᱫᱚ ᱚᱠᱚᱭ ᱠᱟᱱᱟᱢ? ᱢᱮᱱ, ᱦᱚᱨ ᱫᱚ ᱟᱲᱟᱜ ᱟᱹᱧ ᱢᱮ," ᱢᱮᱱ ᱠᱮᱫᱟᱭ ᱛᱩᱠᱛᱟᱹ ᱮᱸᱜᱟᱛ᱾ "ᱵᱟᱢ ᱵᱟᱲᱟᱭᱟ, ᱤᱧ ᱫᱚ ᱛᱩᱭᱩ ᱠᱚᱭᱤᱡ ᱨᱟᱡᱽ, ᱧᱩᱛᱩᱢ ᱛᱤᱧ ᱵᱟᱹᱲᱭᱟᱹ," ᱠᱩᱞ ᱞᱮᱠᱟ ᱦᱩᱸᱠᱨᱟᱹ ᱠᱟᱛᱮ ᱢᱮᱱ ᱠᱮᱫᱟ ᱵᱟᱹᱲᱭᱟᱹ ᱛᱩᱭᱩ᱾ "ᱦᱮᱸ ᱵᱟᱵᱟ, ᱟᱫᱚ ᱦᱚᱨ ᱫᱚ ᱢᱮᱱ ᱟᱲᱟᱜ ᱟᱹᱧ ᱢᱮ, ᱪᱟᱞᱟᱣ ᱦᱚᱪᱚᱣᱟᱹᱧ ᱢᱮ," ᱢᱮᱱ ᱠᱮᱫᱟᱭ ᱛᱩᱠᱛᱟᱹ ᱮᱸᱜᱟᱛ ᱵᱚᱛᱚᱨ ᱵᱚᱛᱚᱨ᱾ ᱦᱟᱯᱮ ᱛᱮᱦᱮᱧ ᱫᱚ ᱫᱟᱠᱟᱧ ᱡᱚᱢᱟ, ᱦᱚᱞᱟ ᱠᱷᱚᱱ ᱨᱮᱸᱜᱮᱡ ᱟᱠᱟᱫᱤᱧᱟ᱾" ᱦᱮᱸ ᱠᱟᱛᱷᱟ ᱛᱮ ᱢᱮᱱ ᱠᱮᱫᱟ ᱵᱟᱹᱲᱭᱟᱹ ᱛᱩᱭᱩ, "ᱤᱧ ᱪᱮᱫᱟᱜ ᱪᱚᱧ ᱮᱢᱟᱢ? ᱤᱧᱤᱡ ᱜᱤᱫᱽᱨᱟᱹ ᱦᱟᱱᱮ ᱯᱟᱭᱛᱟᱝ ᱯᱩᱭᱛᱩᱝ ᱠᱷᱚᱱᱮ ᱥᱤᱭᱳᱜ ᱠᱟᱱᱟ, ᱵᱷᱟᱹᱨᱤ ᱟᱢ ᱵᱟᱞᱟᱝ ᱮᱢᱟᱢ ᱠᱟᱱᱛᱮ?" ᱵᱮᱡᱟᱨ ᱥᱟᱺᱦᱤᱡ ᱮ ᱢᱮᱱ ᱠᱮᱫᱟ ᱛᱩᱠᱛᱟᱹ ᱮᱸᱜᱟᱛ᱾ ᱟᱫᱚ ᱟᱹᱰᱤ ᱦᱩᱠᱨᱟᱹ ᱠᱟᱛᱮ ᱵᱟᱹᱲᱭᱟᱹ ᱛᱩᱭᱩᱭ ᱢᱮᱱ ᱠᱮᱫᱟ, "ᱪᱮᱫ ᱵᱟᱢ ᱤᱢᱟᱹᱧᱟ? ᱛᱩᱨ ᱟᱢ ᱜᱮᱞᱟᱝ ᱡᱚᱢ ᱢᱮᱭᱟ᱾" ᱟᱸᱡᱚᱢ ᱠᱟᱛᱮ ᱠᱚᱲᱟᱢ ᱫᱷᱚᱠ ᱜᱚᱫ ᱮᱱ ᱛᱟᱭᱟ ᱵᱚᱛᱚᱨ ᱛᱮ ᱛᱩᱠᱛᱟᱹ ᱮᱸᱜᱟᱛᱟ᱾ ᱟᱨ ᱪᱮᱫᱟᱜ ᱵᱟᱭ ᱵᱚᱛᱚᱨᱚᱜᱼᱟ? ᱩᱱ ᱢᱟᱨᱟᱝ ᱦᱟᱰᱜᱟᱨ ᱥᱚᱢᱟᱱ ᱛᱩᱭᱩ᱾ ᱚᱱᱟᱛᱮ ᱟᱫᱚ ᱵᱮᱥᱤ ᱵᱟᱝ ᱨᱚᱲ ᱠᱟᱛᱮ ᱢᱮᱱ ᱠᱮᱫᱟᱭ ᱛᱩᱠᱛᱟᱹ ᱮᱸᱜᱟᱛ, "ᱦᱮᱸ ᱵᱟᱵᱟ, ᱦᱮᱸ ᱵᱟᱵᱟ, ᱮᱢᱟᱢᱟᱹᱧ, ᱡᱚᱢ ᱫᱚ ᱟᱞᱚᱢ ᱡᱚᱢᱤᱧᱟ᱾" ᱱᱚᱣᱟ ᱟᱸᱡᱚᱢ ᱥᱟᱶᱛᱮ ᱵᱟᱹᱲᱭᱟᱹ ᱛᱩᱭᱩ ᱫᱚ ᱛᱩᱠᱛᱟᱹ ᱮᱸᱜᱟᱛᱟᱜ ᱵᱚᱦᱚᱜ ᱠᱷᱚᱱ ᱫᱟᱠᱟ ᱛᱩᱞ ᱟᱬᱜᱚ ᱞᱟᱹᱜᱤᱫ ᱮ ᱠᱮᱠᱲᱮ ᱜᱚᱫ ᱮᱱᱟ᱾ ᱟᱨᱮ ᱢᱮᱱ ᱜᱚᱫ ᱠᱮᱫᱟ, "ᱨᱟᱜᱽ ᱵᱩᱲᱤ ᱨᱟᱜᱽ, ᱪᱷᱟᱠᱮ ᱪᱷᱟᱠᱮ ᱠᱷᱟᱭ, ᱞᱮᱡᱮ ᱫᱷᱚᱨᱮ ᱛᱷᱟᱠ᱾" ᱟᱫᱚ ᱛᱩᱠᱛᱟᱹ ᱮᱸᱜᱟᱛ ᱟᱹᱴᱩ ᱯᱟᱹᱴᱩ ᱫᱤᱯᱤᱞ ᱫᱟᱠᱟᱭ ᱫᱚᱦᱚ ᱠᱮᱫᱟ ᱟᱨ ᱵᱟᱹᱲᱭᱟᱹ ᱛᱩᱭᱩ ᱪᱩᱯᱤ ᱥᱟᱵ ᱠᱟᱛᱮ ᱫᱩᱲᱩᱵ ᱮᱱᱟ᱾ ᱟᱨ ᱵᱟᱹᱲᱭᱟᱹ ᱛᱩᱭᱩ ᱦᱚᱸ ᱡᱷᱚᱛᱚ ᱫᱟᱠᱟ ᱵᱚᱰᱚᱡ ᱠᱟᱛᱮ ᱡᱚᱢ ᱪᱟᱵᱟ ᱠᱮᱫᱟ ᱟᱨ ᱯᱮᱸᱫᱟ ᱨᱮ ᱢᱩᱝᱨᱤ ᱡᱚᱫ ᱠᱟᱛᱮ ᱮ ᱵᱟᱜᱟᱣ ᱮᱱᱟ᱾ ᱟᱫᱚ ᱛᱩᱠᱛᱟᱹ ᱮᱸᱜᱟᱛ ᱮᱠᱮᱱ ᱫᱟᱜ ᱛᱮᱫ ᱜᱮ ᱤᱫᱤ ᱠᱮᱫᱟ ᱛᱩᱠᱛᱟᱹ ᱞᱟᱹᱜᱤᱫ᱾ ᱛᱩᱠᱛᱟᱹ ᱦᱚᱸ ᱵᱟᱝ ᱠᱩᱲᱟᱹᱜ ᱟᱱᱴᱟᱜ ᱜᱷᱟᱨᱚᱸᱡᱽ ᱨᱮᱱᱟᱜ ᱯᱟᱹᱨᱠᱟᱹᱣ ᱞᱮᱠᱟᱛᱮ ᱪᱮᱫ ᱦᱚᱸ ᱵᱟᱝ ᱠᱩᱞᱤ ᱠᱟᱛᱮ ᱮᱠᱮᱱ ᱫᱟᱜ ᱛᱮᱫ ᱜᱮ ᱧᱩ ᱠᱮᱫᱟ᱾ ᱮᱸᱜᱟᱛ ᱛᱮᱫ ᱦᱚᱸ ᱵᱟᱹᱲᱭᱟᱹ ᱛᱩᱭᱩ ᱵᱚᱛᱚᱨ ᱛᱮ ᱪᱮᱫ ᱦᱚᱸ ᱵᱟᱭ ᱞᱟᱹᱭ ᱥᱚᱫᱚᱨ ᱞᱮᱫᱟ᱾ ᱤᱱᱟᱹ ᱦᱤᱞᱳᱜ ᱠᱷᱚᱱ ᱫᱤᱱ ᱦᱤᱞᱳᱜ ᱜᱮ ᱡᱚᱠᱷᱚᱱ ᱮᱠᱮᱱ ᱫᱟᱜ ᱛᱮᱫ ᱜᱮ ᱮᱸᱜᱟᱛ ᱛᱮᱫ ᱮ ᱟᱹᱜᱩᱭᱮᱫᱟ, ᱟᱫᱚ ᱛᱩᱠᱛᱟᱹᱭ ᱠᱩᱞᱤ ᱩᱛᱟᱹᱨ ᱠᱮᱫᱮᱭᱟ, "ᱦᱮᱸ ᱭᱩ, ᱦᱳᱲᱳ ᱪᱟᱣᱞᱮ ᱡᱷᱚᱛᱚ ᱜᱮᱠᱤ ᱪᱟᱵᱟ ᱩᱛᱟᱹᱨ ᱮᱱᱟ? ᱦᱟᱱᱮ ᱮᱱ ᱦᱤᱞᱳᱜ ᱠᱷᱚᱱ ᱠᱷᱟᱹᱞᱤ ᱫᱟᱜ ᱛᱮᱫ ᱜᱮᱢ ᱟᱹᱜᱩᱣᱟᱹᱧ ᱠᱟᱱ ᱫᱚ?" ᱦᱮᱸ ᱵᱮᱴᱟ, ᱮᱱ ᱦᱤᱞᱳᱜ ᱠᱷᱚᱱ ᱜᱮ ᱵᱟᱹᱲᱭᱟᱹ ᱧᱩᱛᱩᱢᱟᱱ ᱢᱤᱫᱴᱟᱝ ᱛᱩᱭᱩ, ᱵᱟᱝᱢᱟ ᱛᱩᱭᱩ ᱠᱚᱭᱤᱡ ᱨᱟᱡᱽ ᱠᱟᱱᱟᱭ, ᱫᱤᱱ ᱦᱤᱞᱳᱜ ᱮ ᱨᱮᱡᱤᱧ ᱠᱟᱱᱟ ᱫᱟᱠᱟ᱾ ᱯᱳᱭᱞᱳ ᱦᱤᱞᱳᱜ ᱮᱢᱚᱜ ᱵᱟᱹᱧ ᱨᱮᱵᱮᱱ ᱞᱮᱱᱛᱮ ᱡᱚᱢᱟᱹᱧᱟᱭ ᱢᱮᱱᱛᱮ ᱵᱚᱛᱚᱨ ᱦᱚᱪᱚ ᱠᱤᱫᱤᱧᱟᱭ᱾ ᱢᱟᱨᱟᱝ ᱩᱛᱟᱹᱨ ᱦᱟᱰᱜᱟᱨ ᱞᱮᱠᱟᱱ ᱛᱩᱭᱩ ᱫᱚ ᱱᱮ ᱠᱩᱞ ᱞᱮᱠᱟᱭ ᱦᱟᱹᱠᱨᱟᱹᱣ ᱟᱹᱫᱤᱧᱟ ᱟᱨᱮ ᱢᱮᱛᱟᱫᱤᱧᱟ, "ᱨᱟᱜᱽ ᱵᱩᱲᱤ ᱨᱟᱜᱽ, ᱪᱷᱟᱠᱮ ᱪᱷᱟᱠᱮ ᱠᱷᱟᱭ, ᱞᱮᱡᱮ ᱫᱷᱚᱨᱮ ᱛᱷᱟᱠ᱾" ᱟᱫᱚ ᱪᱮᱫ ᱮᱢ ᱞᱟᱹᱭᱟ ᱵᱮᱴᱟ, ᱤᱱ ᱦᱤᱞᱳᱜ ᱠᱷᱚᱱ ᱜᱮ ᱫᱤᱱ ᱜᱮ ᱛᱟᱲᱟᱜ ᱤᱧ ᱠᱟᱱᱟ ᱟᱨ ᱵᱚᱰᱚᱡ ᱵᱚᱰᱚᱡ ᱫᱟᱠᱟ ᱡᱚᱢ ᱠᱟᱛᱮ ᱟᱢ ᱞᱟᱹᱜᱤᱫ ᱮ ᱥᱟᱨᱮᱡ ᱮᱫᱟ ᱫᱟᱜ ᱛᱮ᱾ ᱞᱟᱹᱭ ᱞᱟᱹᱭᱛᱮ ᱛᱩᱠᱛᱟᱹ ᱮᱸᱜᱟᱛᱟᱜ ᱢᱮᱫ ᱫᱟᱜ ᱡᱚᱨᱚ ᱜᱚᱫ ᱮᱱ ᱛᱟᱭᱟ᱾ ᱟᱫᱚ ᱟᱧᱪᱟᱨ ᱛᱮ ᱢᱮᱫ ᱫᱟᱜ ᱡᱚᱫ ᱡᱚᱫ ᱛᱮ ᱞᱟᱹᱭ ᱤᱫᱤ ᱠᱮᱫᱟ, "ᱵᱟᱵᱟ, ᱤᱱᱟᱹ ᱯᱳᱭᱞᱳ ᱦᱤᱞᱳᱜ ᱠᱷᱚᱱ ᱜᱤᱧ ᱢᱮᱱ ᱠᱮᱢᱟ, ᱢᱮᱱᱠᱷᱟᱱ ᱵᱚᱛᱚᱨ ᱛᱮ ᱵᱟᱹᱧ ᱞᱟᱹᱭ ᱫᱟᱲᱮ ᱟᱠᱟᱱ ᱛᱟᱦᱮᱸᱫ ᱡᱮ ᱢᱟᱨᱟᱝ ᱛᱩᱭᱩ ᱠᱟᱱᱟᱭ, ᱵᱟᱲᱟᱭ ᱧᱟᱢ ᱞᱮᱠᱷᱟᱱ ᱢᱟᱭ ᱡᱚᱢ ᱠᱤᱫᱤᱧ ᱜᱮ᱾" ᱟᱸᱡᱚᱢ ᱠᱟᱛᱮ ᱛᱩᱠᱛᱟᱹ ᱢᱤᱫ ᱜᱷᱟᱹᱲᱤᱡ ᱮ ᱛᱷᱤᱨ ᱮᱱᱟ᱾ ᱤᱱᱟᱹ ᱛᱟᱭᱚᱢ ᱮᱸᱜᱟᱛ ᱛᱮᱫ ᱮ ᱢᱮᱛᱟ ᱫᱮᱭᱟ, "ᱜᱟᱯᱟ ᱫᱚ ᱭᱩ, ᱟᱢ ᱜᱮ ᱥᱮᱛᱟᱜ ᱥᱮᱛᱟᱜ ᱰᱟᱝᱨᱟ ᱞᱟᱜᱟ ᱟᱹᱜᱩ ᱠᱤᱱ ᱢᱮ, ᱟᱨ ᱤᱧ ᱫᱚ ᱫᱟᱠᱟᱧ ᱟᱹᱜᱩᱭᱟ᱾" ᱫᱚᱥᱟᱨ ᱦᱤᱞᱳᱜ ᱮᱸᱜᱟ ᱦᱚᱱᱟᱜ ᱨᱚᱯᱚᱲ ᱞᱮᱠᱟ ᱛᱮᱜᱮ ᱮᱸᱜᱟ ᱛᱮᱫ ᱜᱮ ᱱᱟᱦᱮᱞ ᱟᱲᱟᱨ ᱟᱛᱮ ᱰᱟᱝᱨᱟᱭ ᱞᱟᱜᱟ ᱠᱮᱫ ᱠᱤᱱᱟ ᱵᱟᱹᱫᱽ ᱥᱮᱫ ᱯᱟᱭᱛᱟᱝ ᱯᱩᱛᱩᱝ ᱨᱮᱜᱮ᱾ ᱟᱨ ᱛᱩᱠᱛᱟᱹ ᱫᱚ ᱮᱸᱜᱟᱛ ᱛᱮᱫᱟᱜ ᱜᱮᱸᱫᱟᱜ ᱛᱮ ᱵᱟᱸᱫᱮ ᱠᱟᱛᱮ ᱰᱟᱸᱰᱟ ᱨᱮ ᱢᱤᱫᱴᱟᱝ ᱵᱩᱰᱤᱭᱮ ᱨᱮᱵᱮᱫ ᱩᱠᱩᱣᱟᱱᱟ᱾ ᱟᱨ ᱱᱟᱥᱮᱱᱟᱜ ᱴᱩᱴᱩᱨᱤ ᱠᱟᱛᱮ ᱵᱟᱹᱭᱥᱟᱹᱢ ᱵᱮᱲᱟ ᱡᱟᱣ ᱞᱮᱠᱟ ᱜᱮ ᱫᱟᱠᱟ ᱫᱤᱯᱤᱞ ᱠᱟᱛᱮ ᱢᱚᱰᱟᱭᱮᱱᱟ ᱠᱷᱮᱛ ᱥᱮᱫ᱾ ᱟᱨ ᱱᱚᱛᱮ ᱵᱟᱹᱲᱭᱟᱹ ᱛᱩᱭᱩ ᱦᱚᱸ ᱫᱤᱱᱟᱹᱢ ᱞᱮᱠᱟ ᱵᱚᱰᱚᱡ ᱫᱟᱠᱟ ᱡᱚᱢ ᱞᱟᱹᱜᱤᱫ ᱮ ᱛᱟᱲᱟᱜ ᱟᱠᱟᱱᱟ᱾ ᱪᱮᱫᱟᱜ ᱥᱮ ᱱᱚᱣᱟ ᱵᱚᱰᱚᱡ ᱫᱟᱠᱟ ᱫᱚ ᱟᱹᱰᱤ ᱟᱞᱜᱟ ᱛᱮᱜᱮ ᱧᱟᱢ ᱮᱫᱟ᱾ ᱱᱟᱥᱮᱱᱟᱜ ᱦᱚᱸ ᱫᱟᱲᱮ ᱜᱮ ᱵᱟᱝ ᱠᱷᱟᱴᱟᱣ ᱦᱩᱭᱩᱜ ᱠᱟᱱ ᱛᱟᱭᱟ᱾ ᱚᱱᱟᱛᱮ ᱟᱹᱰᱤ ᱥᱩᱠ ᱨᱮ ᱛᱟᱦᱮᱸ ᱨᱮᱱᱟᱜ ᱫᱟᱣ ᱮ ᱧᱟᱢ ᱟᱠᱟᱫᱟ᱾ ᱟᱨ ᱱᱤᱭᱟᱹ ᱠᱚᱴᱟ ᱫᱤᱱ ᱛᱮᱜᱮ ᱟᱨᱦᱚᱸ ᱞᱟᱵᱟᱜ ᱞᱚᱵᱚᱜ ᱮ ᱢᱚᱴᱟ ᱡᱩᱴᱤᱡ ᱟᱠᱟᱱᱟ᱾ ᱟᱨ ᱥᱟᱹᱨᱤᱜᱮ ᱨᱟᱡᱽ ᱞᱮᱠᱟ ᱫᱤᱞᱫᱟᱞ ᱞᱚᱦᱚ ᱠᱟᱛᱮ ᱛᱟᱲᱟᱢ ᱵᱟᱲᱟᱭᱟ᱾ ᱮᱴᱟᱜ ᱛᱩᱭᱩ ᱫᱚ ᱩᱱᱤ ᱧᱮᱞ ᱠᱟᱛᱮ ᱟᱹᱰᱤ ᱦᱟᱦᱟᱲᱟᱜ ᱟᱨ ᱵᱤᱥ ᱜᱮᱠᱚ ᱵᱩᱡᱷᱟᱹᱣᱟ᱾ ᱪᱮᱫᱟᱜ ᱥᱮ ᱛᱤᱥ ᱦᱚᱸ ᱡᱚᱢᱟᱜ ᱥᱮᱸᱫᱽᱨᱟ ᱜᱮ ᱵᱟᱝ ᱠᱚ ᱧᱮᱞ ᱟᱠᱟᱫᱮᱭᱟ᱾ ᱟᱠᱚ ᱡᱚᱠᱷᱚᱱ ᱥᱤᱸᱜᱟᱹᱲ ᱵᱮᱲᱟ ᱦᱚᱲ ᱟᱛᱳ ᱥᱮᱫ ᱫᱚᱢᱮᱞ ᱫᱚᱢᱮᱞ ᱥᱮᱸᱫᱽᱨᱟ ᱠᱚ ᱩᱰᱩᱠᱚᱜᱼᱟ, ᱛᱤᱥ ᱦᱚᱸ ᱟᱠᱚ ᱥᱟᱶᱛᱮ ᱵᱟᱭ ᱥᱮᱱᱚᱜᱼᱟ᱾ ᱵᱚᱨᱚᱝᱪᱚᱢ ᱟᱠᱚ ᱡᱚᱠᱷᱚᱱ ᱡᱟᱦᱟᱸ ᱛᱤᱥ ᱥᱮᱛᱟ ᱠᱚ ᱴᱷᱮᱱ ᱠᱚ ᱜᱮᱨ ᱦᱚᱪᱚᱜᱼᱟ ᱟᱨ ᱵᱟᱝᱠᱷᱟᱱ ᱟᱛᱳ ᱦᱚᱲ ᱴᱷᱮᱱ ᱠᱚ ᱫᱟᱞ ᱢᱟᱞ ᱦᱚᱪᱚᱜᱼᱟ, ᱩᱱ ᱡᱚᱠᱷᱮᱡ ᱟᱹᱰᱤ ᱡᱳᱨᱮ ᱞᱟᱸᱫᱟ ᱟᱠᱚᱣᱟ ᱟᱨ ᱴᱚᱴᱥᱟ ᱢᱟᱪᱷᱟᱛᱮ ᱥᱤᱠᱟᱹᱣ ᱠᱚᱣᱟ, "ᱮᱭᱟ, ᱟᱵᱚ ᱫᱚ ᱛᱩᱭᱩ ᱡᱟᱹᱛ ᱠᱟᱱᱟ ᱵᱚᱱ᱾ ᱟᱵᱚᱣᱟᱜ ᱢᱤᱫᱴᱟᱝ ᱢᱟᱹᱱ ᱢᱮᱱᱟᱜ ᱛᱟᱵᱚᱱᱟ᱾ ᱵᱤᱨ ᱨᱟᱡᱽ ᱠᱩᱞ ᱦᱚᱸ ᱟᱵᱚ ᱴᱷᱮᱱ ᱵᱩᱫᱽᱫᱷᱤ ᱫᱤᱥᱟᱹᱭ ᱦᱟᱛᱟᱣᱟ᱾ ᱪᱮᱫ ᱫᱚᱨᱠᱟᱨ ᱟᱵᱚᱣᱟᱜ ᱟᱠᱟᱵ ᱥᱟᱠᱟᱵ ᱠᱟᱢᱥᱟᱣ ᱵᱟᱲᱟ ᱠᱟᱛᱮ ᱥᱮᱸᱫᱽᱨᱟ ᱨᱮᱱᱟᱜ ᱥᱮᱛᱟ ᱠᱚ ᱴᱷᱮᱱ ᱜᱮᱨ ᱵᱟᱲᱟ ᱦᱚᱪᱚ ᱠᱟᱛᱮ, ᱟᱛᱳ ᱦᱚᱲ ᱠᱚ ᱴᱷᱮᱱ ᱤᱴᱚᱡ ᱯᱚᱴᱚᱡ ᱫᱟᱞ ᱡᱚᱠᱷᱚᱢ ᱦᱚᱪᱚ ᱠᱟᱛᱮ? ᱵᱚᱨᱚᱝᱪᱚᱢ ᱟᱯᱲᱮᱭᱟᱜ ᱵᱩᱨᱫᱷᱤ ᱵᱮᱭ ᱠᱟᱛᱮ ᱫᱟᱲᱮ ᱥᱟᱧᱪᱟᱣ ᱠᱟᱛᱮ ᱵᱟᱧᱪᱟᱣ ᱜᱮ ᱥᱟᱹᱨᱤ ᱩᱛᱟᱹᱨ ᱛᱩᱭᱩ ᱚᱱᱚᱨᱚᱢ᱾ ᱟᱯᱮ ᱢᱟ ᱛᱩᱭᱩᱣᱟᱜ ᱢᱟᱹᱱ ᱢᱚᱦᱚᱛ ᱜᱮᱯᱮ ᱰᱩᱵᱩᱡ ᱮᱫᱟ, ᱚᱱᱟ ᱛᱮᱜᱮ ᱟᱯᱮ ᱫᱚ ᱛᱩᱭᱩ ᱨᱮᱱ ᱯᱮᱴᱮᱡ ᱤᱧ ᱢᱮᱛᱟ ᱯᱮᱭᱟ᱾ ᱤᱧ ᱧᱮᱞᱤᱧ ᱯᱮ, ᱡᱟᱦᱟᱸᱭ ᱦᱚᱲ ᱴᱷᱮᱱ ᱟᱯᱮ ᱫᱟᱞ ᱯᱮ ᱡᱚᱢᱟ, ᱩᱱᱠᱩ ᱦᱚᱲ ᱜᱮ ᱤᱧ ᱫᱚ ᱤᱥᱤᱱ ᱠᱟᱛᱮ ᱫᱟᱠᱟ ᱠᱚ ᱟᱹᱜᱩ ᱦᱚᱴᱚ ᱟᱹᱧᱟ ᱫᱤᱱ ᱦᱤᱞᱳᱜ᱾" ᱱᱚᱣᱟ ᱠᱤ ᱤᱱᱠᱟᱹᱛᱮ? ᱱᱚᱣᱟ ᱵᱩᱨᱫᱷᱤ ᱠᱷᱚᱨᱚᱪ ᱠᱟᱛᱮ ᱟᱭᱟᱜ ᱢᱚᱞᱚᱝ ᱩᱫᱩᱜ ᱠᱟᱛᱮ ᱱᱚᱝᱠᱟᱭ ᱞᱟᱹᱭᱟ᱾ ᱱᱚᱝᱠᱟ ᱜᱚᱨᱚᱵ ᱟᱛᱮ ᱡᱚᱠᱷᱚᱱ ᱱᱚᱝᱠᱟᱭ ᱨᱚᱲᱟ, ᱩᱱᱫᱚ ᱡᱷᱚᱛᱚ ᱛᱩᱭᱩ ᱜᱮ ᱟᱡ ᱥᱮᱫ ᱪᱟᱞᱟᱣ ᱠᱟᱛᱮ ᱠᱚ ᱠᱚᱭᱚᱜ ᱠᱟᱜᱼᱟ᱾ ᱪᱮᱫ ᱦᱚᱸ ᱵᱟᱠᱚ ᱨᱚᱲ ᱨᱩᱣᱟᱹᱲ ᱫᱟᱲᱮᱭᱟᱜᱼᱟ᱾ ᱛᱮᱦᱮᱧ ᱦᱚᱸ ᱡᱟᱣ ᱫᱤᱱ ᱞᱮᱠᱟ ᱜᱮ ᱤᱥᱤᱱ ᱫᱟᱠᱟ ᱠᱚᱭᱚᱜ ᱦᱚᱨ ᱨᱮ ᱢᱮᱱᱟᱭᱟ᱾ ᱢᱤᱫ ᱜᱷᱟᱹᱲᱤᱡ ᱛᱟᱭᱱᱚᱢ ᱠᱷᱟᱱ ᱜᱮ ᱧᱮᱞ ᱧᱟᱢ ᱠᱮᱫᱮᱭᱟ᱾ ᱛᱩᱠᱛᱟᱹ ᱮᱸᱜᱟᱛ ᱵᱟᱹᱴᱤ ᱯᱮᱨᱮᱡ ᱫᱟᱠᱟ ᱫᱤᱯᱤᱞ ᱠᱟᱛᱮ ᱦᱤᱡᱩᱜ ᱠᱟᱱᱟ᱾ ᱟᱫᱚ ᱥᱮᱴᱮᱨ ᱥᱟᱶᱛᱮ ᱵᱟᱠᱷᱮᱲ ᱜᱚᱫ ᱠᱮᱫᱟ ᱟᱭᱟᱜ ᱵᱟᱹᱭᱥᱟᱹᱢ ᱵᱮᱲᱟ ᱨᱮᱭᱟᱜ ᱵᱟᱠᱷᱮᱲ, "ᱨᱟᱜᱽ ᱵᱩᱲᱤ ᱨᱟᱜᱽ, ᱪᱷᱟᱠᱮ ᱪᱷᱟᱠᱮ ᱠᱷᱟᱭ, ᱞᱮᱡᱮ ᱫᱷᱚᱨᱮ ᱛᱷᱟᱠ᱾" ᱛᱩᱠᱛᱟᱹ ᱦᱚᱸ ᱫᱤᱯᱤᱞ ᱫᱟᱠᱟ ᱫᱚᱦᱚ ᱫᱚᱦᱚ ᱛᱮ ᱴᱩᱴᱩᱨ ᱫᱟᱱᱟᱝ ᱠᱷᱚᱱᱮ ᱠᱚᱭᱚᱜ ᱟᱫᱮᱭᱟ ᱴᱮᱨ ᱟᱛᱮ᱾ ᱥᱟᱹᱨᱤᱜᱮ ᱟᱹᱰᱤ ᱢᱟᱨᱟᱝ ᱵᱷᱚᱭᱛᱟᱞ ᱥᱟᱺᱦᱤᱡ ᱛᱳᱭᱳ ᱠᱟᱱᱟᱭ᱾ ᱵᱷᱟᱜᱮ ᱞᱮᱠᱟ ᱵᱟᱢ ᱠᱚᱭᱚᱜ ᱟᱭ ᱠᱷᱟᱱ ᱥᱮᱬᱟ ᱦᱟᱰᱜᱟᱨ ᱢᱚᱱᱮ ᱠᱟᱛᱮ ᱵᱚᱛᱚᱨ ᱛᱮᱢ ᱠᱮᱠᱞᱮᱥᱮᱫ ᱜᱚᱫᱚᱜᱼᱟ᱾ ᱮᱸᱜᱟᱛ ᱛᱮᱫ ᱡᱮ ᱪᱮᱫᱟᱜ ᱱᱩᱭ ᱛᱳᱭᱳ ᱧᱮᱞᱛᱮ ᱵᱚᱛᱚᱨᱚᱜ ᱠᱟᱱᱟ, ᱚᱱᱟ ᱦᱚᱸᱭ ᱵᱩᱡᱽ ᱧᱟᱢ ᱠᱮᱫᱟ ᱟᱨ ᱨᱟᱹᱜᱤ ᱦᱚᱸ ᱵᱟᱹᱲᱛᱤ ᱧᱚᱜ ᱮᱱ ᱛᱟᱭᱟ᱾ ᱱᱚᱣᱟ ᱦᱩᱫᱤᱥ ᱠᱟᱛᱮ ᱟᱭᱟᱜ ᱵᱟᱠᱷᱨᱟ ᱫᱟᱠᱟ ᱡᱚᱢ ᱠᱟᱛᱮ ᱟᱨᱦᱚᱸ ᱟᱡ ᱮᱸᱜᱟᱛ ᱛᱮᱫ ᱜᱮ ᱵᱚᱛᱚᱨ ᱦᱚᱪᱚᱭᱮ ᱠᱟᱱᱛᱮ, ᱟᱫᱚ ᱱᱚᱣᱟ ᱠᱚ ᱜᱩᱱᱤ ᱵᱷᱟᱹᱵᱤ ᱠᱟᱛᱮ ᱪᱮᱫ ᱦᱚᱸ ᱵᱟᱝ ᱨᱚᱲ ᱠᱟᱛᱮ ᱫᱟᱠᱟᱭ ᱫᱚᱦᱚ ᱠᱮᱫᱟ᱾ ᱛᱳᱭᱳ ᱦᱚᱸ ᱛᱩᱠᱛᱟᱹ ᱥᱮᱫ ᱫᱮᱭᱟ ᱠᱟᱛᱮ ᱦᱟᱜᱚᱨ ᱵᱟᱜᱚᱨ ᱵᱚᱰᱚᱡ ᱵᱚᱰᱚᱡ ᱠᱟᱛᱮ ᱞᱟᱯᱮᱫ ᱮ ᱪᱷᱩᱴᱟᱹᱣ ᱮᱱᱟ᱾ ᱛᱩᱠᱛᱟᱹ ᱦᱚᱸ ᱞᱮᱸᱜᱟ ᱛᱤ ᱛᱮ ᱠᱮᱴᱮᱡ ᱥᱟᱺᱦᱤᱡ ᱪᱩᱯᱤ ᱥᱟᱵ ᱟᱠᱟᱫ ᱛᱟᱭᱟ᱾ ᱟᱫᱚ ᱡᱚᱡᱚᱢ ᱛᱩᱞᱩᱡ ᱛᱩᱠᱛᱟᱹ ᱥᱮᱫ ᱵᱟᱝ ᱠᱚᱭᱚᱜ ᱠᱟᱛᱮ ᱜᱮ ᱵᱟᱹᱲᱭᱟᱹ ᱛᱳᱭᱳᱭ ᱢᱮᱱ ᱜᱚᱫ ᱠᱮᱫᱟ, "ᱦᱮᱸ ᱛᱩᱠᱛᱟᱹ ᱮᱸᱜᱟᱛ, ᱛᱮᱦᱮᱧ ᱫᱚ ᱟᱹᱰᱤ ᱨᱟᱴᱯᱟᱴᱮᱢ ᱥᱟᱵ ᱠᱮᱫ ᱛᱤᱧ ᱫᱚ᱾" ᱮᱸᱜᱟᱛᱟᱜ ᱨᱟᱦᱟᱛᱮ ᱛᱩᱠᱛᱟᱹ ᱢᱮᱱ ᱜᱚᱫ ᱠᱮᱫᱟ, "ᱩᱠᱩᱨᱭᱟ, ᱚᱠᱟᱨᱮ ᱨᱟᱴᱯᱟᱴᱤᱧ ᱥᱟᱵ ᱮᱫ ᱢᱮᱭᱟ? ᱤᱧ ᱢᱟ ᱫᱤᱱᱟᱹᱢ ᱞᱮᱠᱟᱜᱤᱧ ᱥᱟᱵ ᱟᱠᱟᱫᱟ᱾ ᱟᱢᱟᱜ ᱪᱩᱯᱤ ᱜᱮ ᱵᱚᱨᱚᱝ ᱪᱚᱝ ᱢᱚᱴᱟ ᱟᱠᱟᱱ ᱛᱟᱢ ᱛᱮ ᱟᱸᱴ ᱧᱚᱜ ᱫᱚᱢ ᱵᱩᱡᱷᱟᱹᱣ ᱮᱫᱟ᱾" ᱟᱫᱚ ᱨᱟᱹᱥᱠᱟᱹ ᱟᱨ ᱜᱚᱨᱚᱵᱽ ᱧᱚᱜ ᱵᱩᱡᱽ ᱠᱟᱛᱮ ᱛᱳᱭᱳᱭ ᱢᱮᱱ ᱜᱚᱫ ᱠᱮᱫᱟ, "ᱛᱟᱦᱞᱮᱢ ᱞᱟᱹᱭᱫᱟ ᱪᱩᱯᱤ ᱢᱚᱴᱟ ᱟᱠᱟᱱ ᱛᱤᱧᱟ? ᱦᱮᱸ, ᱵᱟᱠᱷᱟᱱ ᱫᱤᱱ ᱦᱤᱞᱳᱜ ᱵᱚᱰᱚᱡ ᱵᱚᱰᱚᱡ ᱫᱟᱠᱟᱢ ᱡᱚᱢ ᱮᱫᱟ, ᱟᱫᱚ ᱵᱟᱢ ᱢᱚᱴᱟᱜᱼᱟ?" ᱢᱮᱱ ᱠᱮᱫᱟᱭ ᱛᱩᱠᱛᱟᱹ ᱮᱸᱜᱟᱛᱟᱜ ᱨᱟᱦᱟᱛᱮ᱾ ᱱᱤᱭᱟᱹ ᱠᱚ ᱞᱟᱹᱭ ᱞᱟᱹᱭᱛᱮ ᱛᱩᱠᱛᱟᱹ ᱫᱚ ᱰᱟᱸᱰᱟ ᱨᱮᱵᱮᱫ ᱠᱷᱚᱱ ᱵᱩᱰᱤᱭᱟᱹ ᱩᱰᱩᱠ ᱠᱟᱛᱮ ᱟᱨᱦᱚᱸ ᱟᱸᱴ ᱧᱚᱜ ᱪᱩᱯᱤ ᱥᱟᱵ ᱠᱟᱛᱮ ᱩᱛᱟᱹ ᱦᱩᱞᱤ ᱠᱩᱴᱟᱹᱢᱮ ᱮᱛᱚᱦᱚᱵ ᱠᱮᱫᱟ᱾ ᱛᱳᱭᱳ ᱡᱟᱦᱟᱱᱟᱜ ᱵᱩᱡᱽ ᱢᱟᱲᱟᱝ ᱨᱮᱜᱮ ᱯᱩᱱ ᱢᱚᱬᱮ ᱫᱷᱟᱣ ᱫᱚᱭ ᱠᱩᱴᱟᱹᱢ ᱜᱚᱫ ᱠᱮᱫᱮᱭᱟ᱾ ᱛᱳᱭᱳ ᱦᱚᱸ ᱦᱟᱹᱥᱩ ᱡᱟᱞᱟ ᱫᱚᱢᱮ ᱦᱩᱠᱠᱟᱹ ᱦᱩᱣᱟᱹ ᱠᱮᱫᱟ᱾ ᱟᱫᱚ ᱡᱤ ᱵᱚᱛᱚᱨ ᱛᱮ ᱫᱚᱱ ᱫᱚᱱ ᱛᱮ ᱫᱚᱱ ᱪᱷᱟᱰᱟᱣ ᱮᱱᱟᱭ ᱟᱨ ᱫᱟᱹᱲ ᱫᱟᱹᱲ ᱛᱮ ᱞᱟᱹᱭ ᱦᱚᱴᱚ ᱠᱟᱫᱟ, "ᱵᱷᱟᱞᱟ ᱨᱮ ᱛᱩᱠᱛᱟᱹ ᱫᱟᱞ ᱟᱠᱟᱫᱤᱧᱟᱢ, ᱛᱩ ᱱᱟᱦᱮᱞ ᱞᱟᱝ ᱡᱤᱠᱤᱭᱟ ᱛᱟᱢᱟ᱾" ᱱᱚᱝᱠᱟ ᱞᱟᱹᱭ ᱦᱚᱴᱚ ᱠᱟᱛᱮ ᱦᱩᱣᱟᱹ ᱦᱩᱣᱟᱹ ᱠᱟᱛᱮ ᱵᱤᱨ ᱵᱷᱤᱛᱨᱤ ᱛᱮ ᱫᱟᱹᱲ ᱵᱚᱞᱚᱭᱮᱱᱟᱭ᱾ ᱟᱨ ᱛᱩᱠᱛᱟᱹ ᱫᱚ ᱵᱟᱹᱴᱤ ᱟᱨ ᱵᱩᱰᱤᱭᱟᱹ ᱥᱟᱵ ᱠᱟᱛᱮ ᱵᱷᱟᱜᱮ ᱞᱮᱠᱟ ᱫᱷᱩᱛᱤ ᱥᱟᱢᱴᱟᱣ ᱠᱟᱛᱮ ᱟᱭᱟᱜ ᱠᱷᱮᱛ ᱥᱮᱫ ᱮ ᱛᱟᱲᱟᱢ ᱠᱮᱫᱟ᱾ ᱛᱩᱠᱛᱟᱹ ᱮᱸᱜᱟᱛ ᱫᱚ ᱛᱳᱭᱳᱣᱟᱜ ᱦᱩᱣᱟᱹ ᱦᱩᱣᱟᱹ ᱜᱟᱨᱡᱟᱣ ᱟᱸᱡᱚᱢ ᱠᱟᱛᱮ ᱜᱮ ᱵᱩᱡᱽ ᱧᱟᱢ ᱠᱮᱫᱟ ᱡᱮ ᱵᱟᱹᱵᱩ ᱛᱮᱦᱮᱧ ᱫᱚ ᱵᱟᱹᱲᱭᱟᱹ ᱛᱳᱭᱳ ᱜᱮ ᱮᱱᱟᱣ ᱟᱠᱟᱫᱮᱭᱟ᱾ ᱚᱱᱟᱛᱮ ᱟᱹᱰᱤ ᱨᱟᱹᱥᱠᱟᱹᱭ ᱵᱩᱡᱽ ᱮᱫᱟ᱾ ᱚᱱᱟᱛᱮ ᱛᱩᱠᱛᱟᱹ ᱦᱤᱡᱩᱜ ᱮ ᱧᱮᱞ ᱠᱮᱫᱮ ᱠᱷᱟᱱ ᱥᱟᱺᱜᱤᱧ ᱠᱷᱚᱱ ᱜᱮ ᱞᱟᱸᱫᱟ ᱫᱟᱨᱟᱢ ᱠᱟᱛᱮ ᱢᱮᱱ ᱜᱚᱫ ᱠᱮᱫᱟ, "ᱦᱮᱸ ᱵᱮᱴᱟ, ᱟᱹᱰᱤ ᱡᱳᱨᱮᱢ ᱠᱩᱴᱟᱹᱢ ᱟᱫᱮᱭᱟ ᱵᱟᱪᱷᱟ, ᱡᱟᱭ ᱦᱩᱣᱟᱹ ᱦᱩᱣᱟᱹ ᱠᱮᱫᱟ, ᱱᱚᱰᱮ ᱠᱷᱚᱱ ᱜᱤᱧ ᱟᱸᱡᱚᱢ ᱧᱟᱢ ᱟᱠᱟᱫᱟ᱾ ᱨᱟᱯᱟᱜ ᱜᱮ ᱫᱚ ᱵᱮᱡᱟᱭ ᱵᱚᱛᱚᱨ ᱦᱚᱪᱚᱧ ᱛᱟᱦᱮᱸᱫ, ᱫᱟᱠᱟᱭ ᱨᱮᱡᱤᱧ ᱛᱟᱦᱮᱸᱫ, ᱵᱩᱡᱽ ᱧᱟᱢ ᱠᱟᱣᱱᱟᱭ᱾ ᱛᱮᱦᱮᱧ ᱫᱚ ᱴᱷᱩᱜ ᱢᱮ ᱵᱟᱲᱮ, ᱞᱚᱦᱚᱢ ᱠᱚᱜ ᱢᱮ ᱵᱟᱲᱮ, ᱟᱢ ᱦᱚᱛᱮᱡ ᱛᱮ ᱜᱤᱫᱽᱨᱟᱹ ᱛᱤᱧ ᱮᱠᱮᱱ ᱫᱟᱜ ᱛᱮ ᱧᱩ ᱠᱟᱛᱮ ᱛᱟᱦᱮᱸ ᱠᱟᱱ ᱛᱤᱧᱟ᱾" ᱢᱤᱫ ᱥᱟᱶᱦᱮᱫ ᱛᱮ ᱚᱱᱟ ᱠᱚ ᱠᱟᱛᱷᱟ ᱞᱟᱹᱭ ᱠᱟᱛᱮ ᱦᱚᱯᱚᱱ ᱛᱮᱫ ᱥᱮᱫ ᱮ ᱠᱚᱭᱚᱜ ᱠᱮᱫ ᱠᱷᱟᱱ ᱢᱟᱭᱟᱜ ᱢᱩᱭᱩᱜ ᱜᱮ ᱧᱮᱞ ᱠᱮᱫᱮᱭᱟ᱾ ᱠᱟᱹᱡ ᱦᱟᱦᱟᱲᱟᱜ ᱧᱚᱜ ᱠᱟᱛᱮ ᱜᱮ ᱠᱩᱞᱤ ᱠᱮᱫᱮᱭᱟ, "ᱦᱮᱸ ᱵᱮᱴᱟ, ᱵᱟᱹᱲᱭᱟᱹ ᱛᱩᱭᱩ ᱢᱟᱢ ᱫᱟᱞ ᱠᱮᱫᱮᱭᱟ, ᱮᱱᱦᱚᱸ ᱪᱮᱫᱟᱜ ᱚᱱᱠᱟ ᱛᱷᱤᱨ ᱛᱷᱟᱨᱮᱢ ᱧᱮᱞᱚᱜ ᱠᱟᱱᱟ?" "ᱮᱢ ᱞᱟᱹᱭᱟ ᱭᱩ, ᱫᱟᱞ ᱢᱟᱧ ᱫᱟᱞ ᱠᱮᱫᱮ, ᱢᱮᱱᱠᱷᱟᱱ ᱫᱟᱹᱲ ᱫᱟᱹᱲ ᱛᱮ ᱢᱮᱱ ᱦᱚᱴᱚ ᱟᱠᱟᱫᱟ, 'ᱵᱷᱟᱞᱟ ᱨᱮ ᱛᱩᱠᱛᱟᱹ ᱵᱮᱡᱟᱢ ᱫᱟᱞ ᱟᱠᱟᱫᱤᱧᱟ, ᱛᱚ ᱱᱟᱦᱮᱞ ᱞᱟᱝ ᱡᱤᱠᱤᱭᱟᱹ ᱛᱟᱢᱟ,'" ᱢᱮᱱ ᱠᱮᱫᱟᱭ ᱛᱩᱠᱛᱟᱹ᱾ ᱟᱸᱡᱚᱢ ᱠᱟᱫᱮ ᱮᱸᱜᱟᱛ ᱛᱮᱫ ᱮ ᱢᱮᱱ ᱠᱮᱫᱟ, "ᱪᱮᱫ ᱦᱚᱸ ᱟᱞᱚᱢ ᱪᱤᱱᱛᱟᱹᱭᱟ ᱵᱮᱴᱟ, ᱞᱟᱥᱮᱨ ᱦᱚᱞᱟᱜ ᱱᱟᱦᱮᱞ ᱤᱥᱤᱨ ᱛᱚᱞᱟᱜ ᱢᱮ᱾" ᱠᱮᱫᱚᱜ ᱵᱟᱲᱟ ᱠᱟᱛᱮ ᱮᱸᱜᱟᱛᱟᱜ ᱠᱟᱛᱷᱟ ᱞᱮᱠᱟᱛᱮ ᱛᱩᱠᱛᱟᱹ ᱫᱚ ᱤᱥᱤᱨ ᱢᱤᱫᱴᱟᱝ ᱦᱚᱞᱟᱫ ᱮ ᱛᱚᱞ ᱟᱫᱟ᱾ ᱫᱚᱥᱟᱨ ᱦᱤᱞᱳᱜ ᱯᱟᱭᱛᱟᱝ ᱯᱩᱭᱛᱚᱝ ᱚᱠᱛᱮ ᱟᱹᱰᱤ ᱡᱳᱨ ᱛᱮ ᱛᱳᱭᱳᱭ ᱦᱩᱣᱟᱹ ᱠᱮᱫᱟ ᱟᱨ ᱮ ᱢᱮᱱ ᱦᱚᱴᱚ ᱠᱟᱫᱟ, "ᱵᱷᱟᱞᱟ ᱨᱮ ᱛᱩᱠᱛᱟᱹ ᱯᱮᱸᱫᱟᱢ ᱞᱟᱦᱮᱨ ᱦᱚᱪᱚ ᱟᱠᱟᱫ ᱛᱤᱧᱟ, ᱛᱩᱨ ᱡᱷᱚᱛᱚ ᱢᱟᱞᱦᱟᱱ ᱞᱟᱝ ᱡᱚᱢ ᱪᱟᱵᱟᱭ ᱛᱟᱢᱟ᱾" ᱟᱸᱡᱚᱢ ᱠᱟᱛᱮ ᱛᱩᱠᱛᱟᱹ ᱟᱨᱦᱚᱸ ᱪᱤᱱᱛᱟᱹ ᱨᱮ ᱧᱩᱨ ᱮᱱᱟᱭ᱾ ᱮᱸᱜᱟᱛ ᱛᱮᱫ ᱮ ᱢᱮᱛᱟ ᱫᱮᱭᱟ, "ᱴᱷᱤᱠ ᱜᱮᱭᱟ ᱵᱮᱴᱟ, ᱦᱚᱞᱟᱫ ᱜᱮ ᱛᱚᱞᱟᱜ ᱢᱮ ᱡᱷᱚᱛᱚ ᱠᱷᱚᱱ ᱢᱟᱨᱟᱝ ᱢᱟᱞᱦᱟᱱ ᱨᱮ᱾" ᱚᱱᱠᱟ ᱞᱮᱠᱟ ᱛᱩᱠᱛᱟᱹ ᱦᱚᱸ ᱠᱮᱫᱚᱜ ᱵᱟᱲᱟ ᱠᱟᱛᱮ ᱢᱟᱨᱟᱝ ᱧᱚᱜ ᱢᱟᱞᱦᱟᱱ ᱨᱮ ᱦᱚᱞᱟᱫ ᱮ ᱛᱚᱞ ᱟᱫᱟ᱾ ᱟᱨ ᱴᱷᱤᱠ ᱫᱚᱥᱟᱨ ᱦᱤᱞᱳᱜ ᱯᱟᱭᱛᱟᱝ ᱯᱩᱭᱛᱩᱝ ᱨᱮ ᱟᱨᱦᱚᱸ ᱛᱳᱭᱳᱭ ᱦᱩᱣᱟᱹ ᱠᱮᱫᱟ ᱟᱨ ᱮ ᱢᱮᱱ ᱦᱚᱴᱚ ᱠᱟᱫᱟ, "ᱵᱷᱟᱞᱟ ᱨᱮ ᱛᱩᱠᱛᱟᱹ ᱟᱨᱦᱚᱸ ᱢᱚᱪᱟᱢ ᱜᱮᱫ ᱦᱚᱪᱚ ᱟᱠᱟᱫ ᱛᱤᱧᱟ, ᱡᱷᱚᱛᱚ ᱥᱤᱢ ᱞᱟᱝ ᱡᱚᱢ ᱪᱟᱵᱟ ᱠᱚ ᱛᱟᱢᱟ᱾" ᱛᱩᱠᱛᱟᱹ ᱫᱚ ᱟᱨᱦᱚᱸ ᱟᱹᱰᱤ ᱪᱤᱱᱛᱟᱹ ᱨᱮ ᱧᱩᱨ ᱮᱱᱟ᱾ ᱯᱩᱱ ᱫᱷᱟᱣ ᱛᱮ ᱥᱟᱥᱮᱛ ᱧᱟᱢ ᱠᱟᱛᱮ ᱦᱚᱸ ᱵᱟᱝᱜᱮ ᱵᱟᱠᱛᱚ ᱫᱟᱲᱮᱭᱟᱭ ᱠᱟᱱᱛᱮ ᱟᱨᱦᱚᱸ ᱮᱸᱜᱟᱛ ᱛᱮᱫ ᱥᱟᱶ ᱯᱚᱨᱟᱢᱮᱥ ᱠᱮᱫᱟᱭ, ᱪᱤᱠᱟᱹᱛᱮ ᱱᱩᱭ ᱵᱟᱹᱲᱭᱟᱹ ᱛᱩᱭᱩ ᱫᱚ ᱵᱷᱟᱜᱮ ᱞᱮᱠᱟ ᱥᱟᱥᱮᱛ ᱮᱢ ᱜᱟᱱᱚᱜᱼᱟ᱾ ᱮᱸᱜᱟᱛ ᱛᱮᱫ ᱮ ᱢᱮᱱ ᱠᱮᱫᱟ, "ᱮ ᱵᱮᱴᱟ, ᱟᱢ ᱫᱚ ᱢᱟᱨᱟᱝ ᱫᱟᱛᱨᱚᱢ ᱟᱛᱮ ᱥᱤᱢ ᱠᱷᱩᱸᱫᱽᱲᱤ ᱨᱮ ᱥᱤᱢ ᱠᱚ ᱥᱟᱶ ᱛᱮᱜᱮ ᱫᱩᱲᱩᱵ ᱠᱚᱜ ᱢᱮ᱾" ᱛᱩᱠᱛᱟᱹ ᱮᱸᱜᱟᱛᱟᱜ ᱯᱚᱨᱟᱢᱮᱥ ᱞᱮᱠᱟᱛᱮ ᱠᱮᱫᱚᱜ ᱵᱟᱲᱟ ᱠᱟᱛᱮ ᱢᱟᱨᱟᱝ ᱫᱟᱛᱨᱚᱢ ᱟᱛᱮ ᱥᱤᱢ ᱠᱚ ᱛᱟᱞᱟᱨᱮ ᱫᱩᱲᱩᱵ ᱟᱠᱟᱱᱟ᱾ ᱵᱟᱝ, ᱢᱤᱫ ᱵᱟᱨ ᱧᱤᱫᱟᱹ ᱫᱚ ᱵᱟᱹᱲᱭᱟᱹ ᱛᱩᱭᱩ ᱫᱚ ᱵᱟᱭ ᱦᱮᱡ ᱞᱮᱱᱟ᱾ ᱮᱱᱛᱮ ᱨᱮᱦᱚᱸ ᱛᱩᱠᱛᱟᱹ ᱫᱚ ᱫᱤᱱ ᱦᱤᱞᱳᱜ ᱠᱮᱫᱚᱜ ᱵᱟᱲᱟ ᱠᱟᱛᱮ ᱜᱮ ᱥᱤᱢ ᱠᱷᱩᱸᱫᱽᱲᱤ ᱨᱮ ᱫᱟᱛᱨᱚᱢ ᱟᱛᱮ ᱛᱟᱲᱟᱜ ᱠᱚᱜ ᱠᱟᱱᱟ᱾ ᱧᱮᱞ ᱧᱮᱞᱛᱮ ᱢᱤᱫ ᱧᱤᱫᱟᱹ ᱫᱚ ᱥᱤᱭᱟᱱ ᱵᱟᱹᱲᱭᱟᱹ ᱛᱩᱭᱩᱭ ᱥᱮᱴᱮᱨ ᱮᱱᱟ ᱟᱨ ᱢᱟᱨᱟᱝ ᱢᱟᱨᱟᱝ ᱥᱟᱺᱰᱤ ᱠᱚ ᱥᱮᱫ ᱜᱮ ᱥᱩᱨᱩᱜ ᱠᱟᱱ ᱠᱷᱟᱱ ᱜᱮ ᱛᱩᱠᱛᱟᱹ ᱫᱚ ᱫᱟᱛᱨᱚᱢ ᱛᱮ ᱠᱚᱵᱟᱜᱮ ᱠᱟᱱᱟ᱾ ᱟᱫᱚ ᱵᱟᱹᱲᱭᱟᱹ ᱛᱩᱭᱩ ᱟᱡ ᱮᱠᱞᱟ ᱜᱮ ᱢᱮᱱ ᱡᱚᱝ ᱠᱟᱱᱟ, "ᱵᱟᱵᱟ, ᱛᱩᱠᱛᱟᱹ ᱨᱮᱱ ᱥᱟᱺᱰᱤ ᱫᱚ ᱠᱩᱴᱷᱤᱱ ᱠᱚ ᱨᱟᱹᱜᱤ ᱛᱟᱭᱟ ᱛᱚ, ᱟᱹᱰᱤ ᱡᱳᱨ ᱛᱮᱠᱚ ᱛᱚᱵᱟᱜᱮ ᱠᱟᱱ ᱛᱟᱭᱟ᱾ ᱴᱷᱤᱠ ᱜᱮᱭᱟ, ᱢᱟ ᱛᱤᱱᱟᱹᱜ ᱯᱮ ᱛᱚᱵᱟᱜᱤᱧ ᱠᱟᱱᱟ, ᱛᱚᱵᱟᱜᱟᱱ ᱯᱮ, ᱡᱷᱚᱛᱚ ᱵᱟᱹᱧ ᱡᱚᱢ ᱪᱟᱵᱟ ᱞᱮᱯᱮ ᱠᱷᱟᱱ ᱛᱮᱦᱮᱧ ᱫᱚ ᱤᱧᱟᱹᱜ ᱧᱩᱛᱩᱢ ᱵᱟᱹᱲᱭᱟᱹ ᱛᱩᱭᱩ ᱫᱚ ᱵᱟᱝ ᱠᱟᱱᱟ᱾" ᱫᱩᱲᱩᱵ ᱠᱟᱛᱮ ᱛᱩᱠᱛᱟᱹ ᱦᱚᱸ ᱛᱳᱭᱳᱣᱟᱜ ᱱᱚᱣᱟ ᱡᱷᱚᱛᱚ ᱠᱟᱛᱷᱟ ᱠᱚᱜᱮ ᱟᱸᱡᱚᱢ ᱧᱟᱢ ᱮᱫᱟ᱾ ᱟᱫᱚ ᱟᱨᱦᱚᱸ ᱮᱴᱟᱜ ᱥᱟᱺᱰᱤ ᱴᱷᱮᱱᱮ ᱥᱩᱨ ᱜᱚᱫ ᱮᱱᱟ᱾ ᱛᱩᱠᱛᱟᱹ ᱩᱛᱟᱹ ᱦᱟᱹᱞᱤ ᱫᱚᱢᱮ ᱠᱚᱵᱟᱜ ᱠᱮᱫᱮ ᱠᱷᱟᱱ ᱵᱩᱡᱽ ᱠᱮᱫᱟᱭ ᱛᱩᱠᱛᱟᱹ ᱜᱮ ᱠᱚᱵᱟᱜᱮ ᱠᱟᱱᱟ᱾ ᱟᱫᱚ ᱦᱟᱹᱥᱩ ᱛᱮ ᱦᱩᱣᱟᱹ ᱦᱩᱣᱟᱹ ᱠᱟᱛᱮ ᱫᱟᱹᱲ ᱠᱮᱫᱟ ᱟᱨᱮ ᱢᱮᱱ ᱦᱚᱴᱚ ᱠᱟᱫᱟ, "ᱵᱷᱟᱞᱟ ᱨᱮ ᱛᱩᱠᱛᱟᱹ ᱵᱮᱡᱟᱢ ᱠᱚᱵᱟᱜ ᱟᱠᱟᱫᱤᱧᱟ, ᱦᱟᱯᱮ ᱡᱷᱚᱛᱚ ᱵᱷᱮᱰᱟ ᱵᱟᱹᱧ ᱡᱚᱢ ᱪᱟᱵᱟ ᱟᱠᱟᱫ ᱠᱚᱛᱟᱢ ᱠᱷᱟᱱ ᱤᱧᱟᱹᱜ ᱧᱩᱛᱩᱢ ᱜᱮ ᱵᱟᱹᱲᱭᱟᱹ ᱛᱩᱭᱩ ᱵᱟᱝ ᱠᱟᱱᱟ᱾" ᱟᱨᱦᱚᱸ ᱛᱩᱠᱛᱟᱹ ᱫᱚ ᱟᱹᱰᱤ ᱵᱷᱟᱵᱽᱱᱟ ᱨᱮ ᱧᱩᱨ ᱮᱱᱟ᱾ ᱱᱩᱱᱟᱹᱜ ᱮ ᱫᱟᱞ ᱵᱟᱲᱟᱭ ᱠᱟᱱ ᱨᱮᱦᱚᱸ ᱩᱱᱤ ᱠᱷᱚᱱ ᱱᱤᱥᱛᱟᱹᱨ ᱜᱮ ᱵᱟᱭ ᱧᱟᱢ ᱮᱫᱟ᱾ ᱚᱱᱟᱛᱮ ᱱᱤᱭᱟᱹ ᱫᱷᱟᱣ ᱫᱚ ᱮᱸᱜᱟᱛ ᱮ ᱢᱮᱛᱟ ᱫᱮᱭᱟ, "ᱦᱮᱸ ᱭᱩ, ᱪᱮᱫ ᱞᱮᱠᱟᱛᱮ ᱛᱳᱭᱳ ᱫᱚ ᱵᱷᱟᱜᱮ ᱞᱮᱠᱟᱛᱮ ᱥᱤᱠᱷᱱᱟᱹᱛ ᱮᱢᱟᱭ ᱦᱩᱭᱩᱜᱼᱟ, ᱢᱟᱥᱮ ᱞᱟᱹᱭᱟᱹᱧ ᱢᱮ᱾" ᱩᱱᱨᱮ ᱟᱡ ᱟᱭᱳᱭ ᱞᱟᱹᱭ ᱠᱮᱫᱟ, "ᱦᱮᱡ ᱦᱚᱪᱚᱣᱟᱱ ᱥᱮ ᱵᱷᱮᱰᱟ ᱡᱚᱢ, ᱟᱢ ᱫᱚ ᱢᱟᱨᱟᱝ ᱴᱟᱸᱜᱟ ᱟᱛᱮ ᱵᱷᱤᱰᱤ ᱜᱚᱰᱟ ᱨᱮ ᱛᱟᱲᱟᱜ ᱠᱚᱜ ᱢᱮ, ᱟᱨᱮ ᱦᱮᱡ ᱟᱠᱟᱱ ᱥᱮ ᱠᱩᱴᱟᱹᱢ ᱜᱚᱡ ᱜᱚᱜ ᱠᱟᱭ ᱢᱮ", ᱢᱮᱱ ᱠᱮᱫᱟᱭ ᱛᱩᱠᱛᱟᱹ ᱮᱸᱜᱟᱛ᱾ ᱱᱚᱝᱠᱟ ᱜᱚᱴᱟ ᱵᱟᱲᱟ ᱠᱟᱛᱮ ᱜᱮ ᱠᱮᱫᱳᱵ ᱵᱟᱲᱟ ᱠᱟᱛᱮ ᱛᱩᱠᱛᱟᱹ ᱫᱚ ᱴᱟᱸᱜᱟ ᱛᱮ ᱵᱷᱤᱰᱤ ᱜᱚᱰᱟ ᱨᱮ ᱛᱟᱲᱟᱜ ᱮᱱᱟ᱾ ᱵᱟᱨ ᱯᱮ ᱧᱤᱫᱟᱹ ᱛᱟᱲᱟᱜ ᱠᱟᱛᱮ ᱜᱮ ᱢᱤᱫ ᱧᱤᱫᱟᱹ ᱫᱚᱭ ᱦᱮᱡ ᱮᱱᱟ ᱵᱟᱹᱲᱭᱟᱹ ᱛᱳᱭᱳ ᱦᱚᱸ᱾ ᱟᱨ ᱥᱮᱰᱟ ᱵᱷᱮᱰᱟ ᱠᱚ ᱥᱮᱫ ᱜᱮ ᱥᱩᱨ ᱠᱟᱛᱮ ᱡᱤᱣᱤᱫ ᱠᱚ ᱠᱷᱟᱱ ᱜᱮ ᱛᱩᱠᱛᱟᱹ ᱫᱚ ᱴᱷᱟᱲᱚᱜ ᱟᱭ ᱠᱟᱱᱟ᱾ ᱟᱫᱚ ᱵᱟᱹᱲᱭᱟᱹ ᱛᱳᱭᱳ ᱟᱡ ᱛᱮᱜᱮ ᱢᱮᱱ ᱡᱚᱝ ᱠᱟᱱᱟ, "ᱵᱟᱵᱟ, ᱛᱩᱠᱛᱟᱹ ᱨᱮᱱ ᱥᱤᱢ ᱥᱟᱺᱰᱤ ᱞᱮᱠᱟ ᱜᱮ ᱵᱷᱮᱰᱟ ᱦᱚᱸᱠᱚ ᱨᱟᱹᱜᱤ ᱛᱟᱭᱟ ᱛᱚ, ᱵᱮᱡᱟᱭ ᱠᱚ ᱠᱚᱴᱮᱡ ᱠᱟᱱᱟ᱾ ᱢᱟ, ᱢᱟ, ᱛᱮᱦᱮᱧ ᱛᱮᱫ ᱜᱮ ᱠᱚᱴᱮᱡ ᱟᱱ ᱯᱮ, ᱵᱟᱯᱩᱲᱤᱡ ᱛᱟᱯᱮ ᱫᱚ ᱟᱯᱮᱭᱟᱜ ᱛᱮᱜᱮ ᱛᱮᱦᱮᱧ ᱧᱤᱫᱟᱹᱧ ᱵᱷᱚᱡᱟ᱾ ᱜᱟᱯᱟ ᱥᱮᱛᱟᱜ ᱛᱩᱠᱛᱟᱹᱭ ᱧᱮᱞ ᱛᱟᱭᱟ, ᱮᱠᱮᱱ ᱜᱚᱲᱟ, ᱤᱧ ᱥᱟᱶ ᱞᱟᱜᱟᱜ ᱨᱮᱱᱟᱜ ᱫᱚᱥᱟᱭ ᱵᱩᱡᱽ ᱧᱟᱢᱟ ᱱᱟ᱾" ᱛᱩᱠᱛᱟᱹ ᱱᱚᱣᱟ ᱠᱟᱛᱷᱟ ᱠᱚᱫᱚ ᱟᱸᱡᱚᱢ ᱧᱟᱢ ᱠᱮᱫᱟ ᱟᱨ ᱨᱟᱹᱜᱤ ᱦᱚᱸ ᱛᱚᱲᱟᱠ ᱢᱮᱱᱛᱮ ᱵᱚᱦᱚᱜ ᱨᱮ ᱨᱟᱠᱟᱵ ᱟᱫᱮᱭᱟ᱾ ᱨᱟᱴ ᱯᱟᱴᱮ ᱥᱟᱵ ᱟᱴ ᱠᱮᱫ ᱛᱟᱭᱟ, ᱛᱤ ᱨᱮᱱᱟᱜ ᱴᱟᱸᱜᱟ ᱛᱟᱦᱮᱸᱭᱮᱱᱟ ᱦᱟᱵᱟᱜ ᱠᱟᱛᱮ᱾ ᱟᱨ ᱛᱳᱭᱳ ᱦᱚᱸ ᱛᱩᱠᱛᱟᱹ ᱫᱷᱟᱨᱮ ᱢᱟᱨᱟᱝ ᱵᱷᱮᱰᱟ ᱥᱮᱫ ᱮ ᱥᱩᱨ ᱦᱮᱡ ᱮᱱ ᱠᱷᱟᱱ ᱜᱮ ᱰᱷᱩᱭ ᱢᱮᱱᱛᱮ ᱠᱩᱴᱟᱹᱢ ᱟᱫᱮ ᱠᱷᱟᱱ ᱟᱹᱰᱤ ᱡᱳᱨ ᱛᱮ ᱦᱩᱣᱟᱹ ᱠᱟᱛᱮ ᱫᱚᱱ ᱩᱰᱩᱠ ᱮᱱᱟ ᱜᱚᱲᱟ ᱠᱷᱚᱱ᱾ ᱟᱨ ᱮ ᱢᱮᱱ ᱦᱚᱴᱚ ᱠᱟᱫᱟ, "ᱵᱷᱟᱞᱟ ᱨᱮ ᱛᱩᱠᱛᱟᱹ, ᱟᱫᱚ ᱵᱟᱹᱧ ᱟᱲᱟᱜ ᱢᱮᱜᱮᱭᱟ, ᱵᱷᱟᱸᱰᱟᱱ ᱫᱟᱠᱟᱧ ᱡᱚᱢ ᱛᱟᱢᱟ᱾" ᱟᱸᱡᱚᱢ ᱠᱟᱛᱮ ᱛᱩᱠᱛᱟᱹ ᱟᱹᱰᱤ ᱡᱳᱨᱮ ᱵᱷᱟᱵᱽᱱᱟᱭᱮᱱᱟ, ᱪᱮᱫᱟᱜ ᱥᱮ ᱱᱩᱭ ᱛᱳᱭᱳ ᱫᱚ ᱱᱩᱱᱟᱹᱜ ᱠᱟᱛᱮ ᱦᱚᱸ ᱵᱟᱭ ᱵᱷᱟᱜᱟᱣ ᱫᱟᱲᱮᱭᱟᱭ ᱠᱟᱱᱛᱮ ᱨᱟᱹᱜᱤ ᱜᱮ ᱵᱟᱹᱲᱛᱤ ᱦᱚᱪᱚ ᱠᱮᱫ ᱛᱟᱭᱟ᱾ ᱟᱨ ᱱᱤᱛᱚᱜ ᱫᱚ ᱟᱭᱟᱜ ᱵᱷᱟᱸᱰᱟᱱ ᱫᱟᱠᱟ ᱡᱚᱢ ᱞᱟᱹᱜᱤᱫ ᱮ ᱫᱷᱚᱢᱚᱠ ᱦᱚᱴᱚ ᱟᱫᱮᱭᱟ᱾ ᱮᱸᱜᱟᱛ ᱛᱮᱫ ᱮ ᱢᱮᱛᱟ ᱫᱮᱭᱟ, "ᱦᱮᱸ ᱭᱩ, ᱪᱮᱫ ᱞᱮᱠᱟ ᱛᱮᱫᱚ ᱱᱩᱭ ᱛᱳᱭᱳ ᱫᱚ ᱪᱟᱵᱟ ᱩᱛᱟᱹᱨᱮ ᱦᱩᱭᱩᱜᱼᱟ?" ᱮᱸᱜᱟᱛ ᱛᱮᱫ ᱢᱤᱫ ᱜᱷᱟᱹᱲᱤᱡ ᱛᱷᱤᱨ ᱠᱟᱛᱮ ᱢᱮᱱ ᱠᱮᱫᱟ, "ᱪᱮᱫ ᱦᱚᱸ ᱟᱞᱚᱢ ᱵᱷᱟᱵᱽᱱᱟᱜᱼᱟ ᱵᱮᱴᱟ, ᱱᱤᱭᱟᱹ ᱫᱷᱟᱣ ᱫᱚ ᱛᱚᱞ ᱠᱟᱛᱮ ᱞᱟᱝ ᱫᱟᱞᱮᱭᱟ᱾" ᱛᱩᱠᱛᱟᱹ ᱮᱸᱜᱟᱛᱟᱜ ᱠᱟᱛᱷᱟ ᱟᱸᱡᱚᱢ ᱠᱟᱛᱮ ᱱᱤᱪᱤᱱᱫᱤᱭᱮᱱᱟ, ᱪᱮᱫᱟᱜ ᱥᱮ ᱮᱸᱜᱟᱛ ᱛᱮᱫᱟᱜ ᱵᱩᱫᱽᱫᱷᱤ ᱫᱤᱥᱟᱹ ᱟᱭᱟᱜ ᱫᱟᱲᱮ ᱡᱳᱨ ᱛᱮᱜᱮ ᱱᱤᱛᱚᱜ ᱦᱟᱹᱵᱤᱡ ᱵᱟᱹᱲᱭᱟᱹ ᱛᱳᱭᱳ ᱫᱚ ᱮᱞᱟᱡᱽ ᱫᱟᱲᱮ ᱠᱟᱣᱫᱮᱭᱟ᱾ ᱧᱮᱞ ᱧᱮᱞ ᱛᱮ ᱢᱚᱬᱮ ᱛᱩᱨᱩᱭ ᱢᱟᱦᱟ ᱯᱟᱨᱚᱢᱮᱱᱟ᱾ ᱵᱟᱹᱲᱭᱟᱹ ᱛᱳᱭᱳ ᱦᱟᱹᱥᱩ ᱠᱚ ᱠᱚᱢ ᱦᱮᱡ ᱟᱠᱟᱱ ᱛᱟᱭᱟ᱾ ᱩᱭᱦᱟᱹᱨ ᱵᱟᱲᱟᱭᱮᱫᱟᱭ ᱪᱮᱫ ᱞᱮᱠᱟᱛᱮ ᱛᱩᱠᱛᱟᱹᱭ ᱪᱟᱵᱟᱭᱮᱭᱟ᱾ ᱛᱩᱠᱛᱟᱹ ᱥᱟᱶ ᱠᱷᱟᱹᱯᱟᱹᱨᱤ ᱠᱷᱟᱹᱛᱤᱨ ᱡᱚᱢ ᱧᱩ ᱦᱚᱸ ᱯᱟᱹᱦᱤᱞ ᱞᱮᱠᱟ ᱟᱫᱚ ᱡᱟᱹᱱᱤᱡ ᱵᱟᱭ ᱧᱟᱢ ᱮᱫᱟ᱾ ᱚᱱᱟᱛᱮ ᱩᱨ ᱵᱤᱞᱤ ᱞᱮᱠᱟᱱ ᱞᱟᱵᱟ ᱞᱩᱵᱩ ᱦᱚᱲᱢᱚ ᱱᱮᱛᱟᱨ ᱫᱚ ᱜᱚᱥᱚ ᱛᱚᱞᱢᱚᱡ ᱜᱚᱫ ᱟᱠᱟᱱ ᱛᱟᱭᱟ᱾ ᱢᱤᱫ ᱵᱟᱨ ᱮᱴᱟᱜ ᱛᱳᱭᱳ ᱠᱚᱦᱚᱸ ᱠᱚ ᱠᱚᱭᱚᱜ ᱟᱭ ᱠᱟᱱᱟ ᱴᱮᱨᱟ ᱛᱮ ᱟᱨ ᱠᱚ ᱢᱮᱱ ᱡᱚᱝ ᱠᱟᱱᱟ, "ᱵᱟᱪᱷᱟ, ᱩᱱᱟᱹᱜ ᱵᱩᱫᱽᱫᱷᱤᱢᱟᱱ ᱛᱳᱭᱳ ᱫᱚ ᱪᱮᱫᱟᱜ ᱵᱷᱟᱞᱟᱭ ᱨᱳᱜᱟᱜ ᱠᱟᱱᱟ?" ᱵᱟᱹᱲᱭᱟᱹ ᱛᱳᱭᱳ ᱞᱩᱛᱩᱨ ᱨᱮᱦᱚᱸ ᱱᱚᱣᱟ ᱠᱟᱛᱷᱟ ᱠᱚᱫᱚ ᱦᱤᱡᱩᱜ ᱠᱟᱱ ᱜᱮᱭᱟ᱾ ᱚᱱᱟᱛᱮ ᱢᱤᱫ ᱫᱤᱱ ᱵᱤᱪᱷᱚᱠ ᱠᱟᱛᱮ ᱵᱤᱨ ᱠᱚᱨᱮ ᱫᱟᱬᱟ ᱵᱟᱲᱟᱭᱮᱫᱟᱭ᱾ ᱨᱮᱸᱜᱮᱡ ᱡᱟᱞᱟᱛᱮ ᱠᱚᱫ ᱵᱮᱞᱮ ᱠᱚ ᱡᱚᱢ ᱵᱟᱲᱟᱭᱮᱫᱟ᱾ ᱟᱪᱠᱟ ᱜᱮ ᱢᱟᱹᱱᱢᱤᱭᱟᱜ ᱨᱟᱜ ᱨᱟᱦᱟᱭ ᱟᱸᱡᱚᱢ ᱠᱮᱫᱟ᱾ ᱟᱫᱚ ᱚᱠᱟ ᱥᱮᱫ ᱠᱷᱚᱱ ᱚᱱᱟ ᱨᱟᱦᱟ ᱦᱤᱡᱩᱜ ᱠᱟᱱᱟ, ᱚᱱᱛᱮ ᱛᱟᱲᱟᱢ ᱤᱫᱤ ᱠᱮᱫᱟ᱾ ᱡᱚᱠᱷᱚᱱ ᱥᱩᱨ ᱤᱫᱤᱜ ᱠᱟᱱᱟ, ᱩᱱ ᱠᱷᱟᱱ ᱜᱮ ᱯᱩᱥᱴᱟᱹᱣ ᱥᱟᱺᱦᱤᱡ ᱨᱟᱜ ᱨᱮᱱᱟᱜ ᱠᱟᱛᱷᱟᱭ ᱟᱸᱡᱚᱢ ᱧᱟᱢ ᱮᱫᱟ᱾ ᱟᱸᱡᱚᱢ ᱧᱟᱢ ᱮᱫᱟᱭ ᱨᱟᱜ ᱨᱟᱜ ᱛᱮ ᱛᱩᱠᱛᱟᱹ ᱞᱮᱠᱟ ᱢᱤᱫᱴᱟᱝ ᱧᱩᱛᱩᱢ ᱧᱩᱢᱩᱜ ᱠᱟᱱᱟ᱾ ᱟᱨᱦᱚᱸᱭ ᱥᱩᱨ ᱤᱫᱤᱭᱮᱱᱟ, ᱵᱩᱡᱷᱟᱹᱜ ᱠᱟᱱᱟ ᱢᱤᱫᱴᱟᱝ ᱵᱩᱰᱷᱤ ᱮᱨᱟ ᱨᱟᱜ ᱨᱟᱜ ᱛᱮ ᱛᱩᱠᱛᱟᱹᱣᱟᱜ ᱧᱩᱛᱩᱢᱮ ᱞᱟᱹᱭ ᱮᱫᱟ᱾ ᱟᱫᱚ ᱟᱹᱰᱤ ᱞᱚᱜᱚᱱ ᱫᱟᱹᱲ ᱧᱚᱜ ᱟᱛᱮ ᱥᱮᱴᱮᱨ ᱮᱱᱟ᱾ ᱧᱮᱞᱮ ᱛᱩᱠᱛᱟᱹ ᱮᱸᱜᱟᱛ ᱜᱮᱭ ᱨᱟᱨᱟᱜ ᱠᱟᱱᱟ᱾ ᱛᱩᱠᱛᱟᱹ ᱢᱩᱠᱛᱟᱹ ᱢᱚᱨᱮ ᱜᱮᱞᱚ ᱨᱮ, ᱛᱩᱠᱛᱟᱹ ᱴᱷᱮᱸᱜᱟ ᱫᱷᱚᱨ ᱨᱮ, ᱛᱩᱠᱛᱟᱹ ᱵᱟᱹᱲᱤ ᱫᱷᱚᱨ ᱨᱮ᱾ ᱟᱫᱚᱭ ᱠᱩᱞᱤ ᱠᱮᱫᱮᱭᱟ, ᱦᱮᱸ ᱵᱩᱰᱷᱤ, ᱪᱮᱫᱟᱜ ᱚᱱᱠᱟ ᱫᱚᱢ ᱨᱟᱨᱟᱜ ᱠᱟᱱᱟ? ᱟᱹᱭᱠᱟᱹ ᱟᱠᱟᱱᱟᱭ ᱛᱩᱠᱛᱟᱹ ᱫᱚ᱾ ᱮᱭᱟ ᱵᱟᱹᱱᱰᱤᱭᱟᱹ ᱛᱳᱭᱳ, ᱟᱢ ᱢᱟᱢ ᱟᱥᱤᱥ ᱦᱚᱴᱚ ᱟᱫᱮ ᱛᱤᱧᱟ, ᱛᱩᱠᱛᱟᱹ ᱵᱟᱝᱢᱟ ᱵᱷᱟᱸᱰᱟᱱ ᱫᱟᱠᱟᱢ ᱡᱚᱢ ᱛᱟᱭᱟ, ᱚᱱᱟ ᱛᱮᱜᱮ ᱪᱮᱫ ᱪᱚᱝ ᱦᱚᱯᱚᱱ ᱤᱧ ᱫᱚᱭ ᱵᱟᱹᱜᱤ ᱦᱚᱴᱚ ᱟᱹᱫᱤᱧᱟ᱾ ᱞᱟᱹᱭ ᱞᱟᱹᱭ ᱛᱮᱜᱮ ᱨᱟᱜ ᱜᱚᱫ ᱠᱮᱫᱟ ᱛᱩᱠᱛᱟᱹ ᱮᱸᱜᱟᱛ᱾ ᱦᱟᱭ ᱦᱟᱭ, ᱪᱮᱫ ᱦᱩᱭᱩᱜ ᱛᱤᱧᱟ? ᱚᱠᱚᱭ ᱟᱹᱛᱤᱧ ᱛᱟᱦᱮᱱᱟ? ᱛᱩᱠᱛᱟᱹ ᱮᱸᱜᱟᱛᱟᱜ ᱱᱚᱝᱠᱟᱱ ᱨᱟᱜ ᱧᱮᱞᱛᱮ ᱫᱟᱭᱟ ᱵᱩᱡᱽ ᱠᱮᱫ ᱨᱮᱦᱚᱸ ᱢᱚᱱᱮ ᱢᱚᱱᱮ ᱛᱮᱫᱚ ᱟᱹᱰᱤ ᱡᱳᱨ ᱨᱟᱹᱥᱠᱟᱹᱭ ᱵᱩᱡᱽ ᱠᱮᱫᱟ ᱵᱟᱹᱲᱤᱭᱟᱹ ᱛᱳᱭᱳ ᱫᱚ᱾ ᱚᱱᱟᱛᱮ ᱟᱹᱴᱩ ᱵᱟᱹᱴᱩᱭ ᱠᱩᱞᱤ ᱜᱚᱫ ᱠᱮᱫᱮᱭᱟ, ᱦᱮᱸ ᱵᱩᱰᱷᱤ, ᱛᱟᱦᱞᱮ ᱛᱤᱥ ᱫᱚᱢ ᱵᱷᱟᱸᱰᱟᱱᱮᱭᱟ ᱛᱩᱠᱛᱟᱹ ᱫᱚ? ᱟᱨ ᱱᱮᱛᱟᱧᱟᱢ ᱥᱮ ᱵᱟᱝ? ᱦᱳᱭ ᱭᱟ, ᱜᱟᱯᱟ ᱜᱤᱧ ᱵᱷᱟᱸᱰᱟᱱᱮ ᱞᱟᱹᱜᱤᱫ᱾ ᱚᱱᱟᱛᱮ ᱟᱯᱮ ᱡᱷᱚᱛᱚ ᱦᱚᱲ ᱜᱤᱧ ᱱᱮᱣᱛᱟᱭᱮᱫ ᱯᱮᱭᱟ᱾ ᱜᱟᱯᱟ ᱡᱷᱚᱛᱚ ᱵᱟᱹᱭᱥᱟᱹᱢ ᱵᱟᱹᱭᱥᱟᱹᱢ ᱥᱮᱱᱚᱜ ᱯᱮ ᱤᱧᱟᱹᱜ ᱚᱲᱟᱜ ᱛᱮ᱾ ᱵᱟᱹᱲᱤᱭᱟᱹ ᱛᱳᱭᱳ ᱛᱟᱭᱚᱢ ᱛᱟᱭᱚᱢ ᱟᱨᱦᱚᱸ ᱡᱟᱦᱟᱸᱭ ᱛᱳᱭᱳ ᱠᱚᱠᱚ ᱦᱮᱡ ᱞᱮᱱᱟ ᱨᱟᱜ ᱟᱸᱡᱚᱢ ᱛᱮ, ᱩᱱᱠᱩ ᱡᱷᱚᱛᱚ ᱛᱳᱭᱳ ᱜᱮ ᱱᱚᱝᱠᱟᱭ ᱢᱮᱛᱟᱫ ᱠᱚᱣᱟ᱾ ᱡᱷᱚᱛᱚ ᱛᱳᱭᱳ ᱨᱟᱹᱥᱠᱟᱹ ᱛᱮᱠᱚ ᱪᱟᱯᱮ ᱜᱚᱫ ᱮᱱᱟ᱾ ᱪᱮᱫᱟᱜ ᱥᱮ ᱢᱟᱹᱱᱢᱤ ᱛᱤᱛᱮ ᱤᱥᱤᱱ ᱫᱟᱠᱟ ᱡᱚᱢ ᱠᱚ ᱧᱟᱢᱟ, ᱡᱟᱦᱟᱸ ᱩᱱᱫᱤᱱ ᱠᱷᱟᱹᱞᱤ ᱵᱟᱹᱲᱤᱭᱟᱹ ᱛᱳᱭᱳ ᱜᱮ ᱮᱠᱞᱟ ᱮᱠᱞᱟᱭ ᱡᱚᱢ ᱡᱚᱝ ᱛᱟᱦᱮᱸᱫ᱾ ᱚᱱᱟᱛᱮ ᱡᱷᱚᱛᱚ ᱛᱳᱭᱳ ᱜᱮ ᱱᱚᱣᱟ ᱱᱮᱣᱛᱟ ᱧᱟᱢ ᱠᱟᱛᱮ ᱟᱹᱰᱤ ᱡᱳᱨ ᱠᱚ ᱨᱟᱹᱥᱠᱟᱹᱭᱮᱱᱟ᱾ ᱟᱫᱚ ᱛᱩᱠᱛᱟᱹ ᱮᱸᱜᱟᱛ ᱦᱚᱸ ᱥᱟᱠᱟᱢ ᱠᱚ ᱵᱤᱸᱰᱟᱹ ᱠᱟᱛᱮ ᱫᱤᱯᱤᱞ ᱠᱟᱛᱮ ᱢᱚᱦᱰᱟᱭᱮᱱᱟᱭ ᱚᱲᱟᱜ ᱥᱮᱫ᱾ ᱫᱚᱥᱟᱨ ᱦᱤᱞᱳᱜ ᱵᱟᱹᱭᱥᱟᱹᱢ ᱦᱩᱰᱤᱧ ᱦᱟᱯᱲᱟᱜ ᱡᱷᱚᱛᱚ ᱨᱚᱠᱚᱢ ᱛᱳᱭᱳ ᱛᱩᱠᱛᱟᱹ ᱪᱷᱟᱴᱠᱟ ᱨᱮᱠᱚ ᱥᱮᱴᱮᱨᱮᱱᱟ᱾ ᱵᱟᱹᱲᱤᱭᱟᱹ ᱛᱳᱭᱳ ᱟᱹᱭᱩᱨ ᱛᱮ ᱛᱩᱠᱛᱟᱹ ᱵᱷᱟᱸᱰᱟᱱ ᱫᱟᱠᱟ ᱡᱚᱢ ᱞᱚᱵ ᱛᱮ ᱪᱷᱟᱴᱠᱟ ᱨᱮ ᱟᱹᱰᱤ ᱩᱛᱟᱹᱨ ᱠᱟᱹᱴᱤ ᱦᱟᱯᱲᱟᱜ ᱠᱷᱩᱱᱴᱤ ᱠᱷᱩᱱᱴᱤ ᱵᱟᱵᱮᱨ ᱛᱩᱠᱛᱟᱹ ᱮᱸᱜᱟ ᱢᱤᱢᱤᱫ ᱢᱤᱢᱤᱫ ᱛᱮ ᱡᱷᱚᱛᱚ ᱛᱳᱭᱳ ᱛᱚᱞᱮᱫ ᱠᱚᱣᱟ᱾ ᱵᱟᱹᱲᱤᱭᱟᱹ ᱛᱳᱭᱳ ᱫᱚ ᱵᱟᱨᱦᱟᱭ ᱛᱮ ᱩᱠᱷᱩᱲ ᱨᱮ ᱛᱚᱞᱮ ᱠᱟᱱ ᱠᱷᱟᱱ ᱫᱚ ᱢᱮᱱ ᱜᱚᱫ ᱠᱮᱫᱟ, ᱦᱮᱸ ᱵᱩᱰᱷᱤ, ᱡᱷᱚᱛᱚ ᱦᱚᱲ ᱱᱟᱱᱟ ᱱᱟᱱᱦᱟ ᱯᱟᱨᱠᱚᱢ ᱵᱟᱵᱮᱨ ᱛᱮ ᱨᱚᱜᱟ ᱨᱚᱜᱟ ᱠᱷᱩᱱᱴᱤ ᱨᱮᱢ ᱛᱚᱞᱮᱫ ᱠᱚᱣᱟ, ᱟᱨ ᱤᱧ ᱫᱚ ᱪᱮᱫᱟᱜ ᱩᱱᱟᱹᱜ ᱢᱚᱴᱟ ᱵᱟᱨᱦᱟᱭ ᱛᱮ ᱩᱠᱷᱩᱲ ᱨᱮᱫᱚᱢ ᱛᱚᱞᱤᱧ ᱠᱟᱱᱟ? ᱮᱭᱟ, ᱩᱱᱟᱹᱜ ᱯᱮ ᱡᱚᱢ ᱧᱩᱭᱟ, ᱡᱮᱞ ᱦᱟᱹᱠᱩ ᱦᱟᱺᱰᱤ ᱯᱟᱹᱣᱨᱟᱹ, ᱟᱫᱚ ᱱᱮᱥᱟ ᱞᱟᱜᱟᱣ ᱟᱯᱮ ᱠᱷᱟᱱ ᱯᱟᱞᱮ ᱯᱮ ᱛᱟᱯᱟᱢ᱾ ᱟᱨ ᱟᱢ ᱫᱚ ᱩᱱ ᱢᱟᱨᱟᱝ ᱡᱩᱣᱟᱹᱱ ᱧᱩ ᱵᱩᱞ ᱠᱟᱛᱮ ᱯᱟᱪᱮᱫ ᱱᱩᱠᱩ ᱴᱟᱨᱟᱡ ᱴᱩᱨᱩᱡ ᱛᱳᱭᱳ ᱡᱷᱚᱛᱚᱢ ᱫᱟᱞ ᱠᱚ, ᱚᱱᱟ ᱛᱮᱜᱮ ᱛᱚᱧ ᱛᱚᱞᱮᱫ ᱢᱮᱭᱟ᱾ ᱟᱢ ᱫᱚ ᱢᱚᱴᱟ ᱵᱟᱨᱟᱦᱤ ᱛᱮ᱾" ᱢᱮᱱ ᱠᱮᱫᱟᱭ ᱛᱩᱠᱛᱟᱹ ᱮᱸᱜᱟᱛ᱾ ᱟᱭᱟᱜ ᱦᱚᱲᱢᱚ ᱨᱮᱱᱟᱜ ᱥᱟᱨᱦᱟᱣ ᱟᱸᱡᱚᱢ ᱠᱟᱛᱮ ᱵᱮᱥ ᱜᱚᱨᱚᱵᱽ ᱧᱚᱜ ᱜᱮ ᱵᱩᱡᱷᱟᱹᱣ ᱠᱮᱫᱟ ᱵᱟᱹᱲᱭᱟᱹ ᱛᱩᱭᱩ᱾ ᱚᱱᱟᱛᱮ ᱟᱹᱰᱤ ᱨᱟᱹᱥᱠᱟᱹ ᱟᱨ ᱜᱚᱨᱚᱵᱽ ᱥᱟᱺᱦᱤᱡ ᱮ ᱢᱮᱱ ᱜᱚᱫ ᱠᱮᱫᱟ, "ᱳ, ᱚᱱᱟᱛᱮ? ᱴᱷᱤᱠ ᱜᱮᱭᱟ, ᱴᱷᱤᱠ ᱜᱮᱭᱟ, ᱢᱟ ᱛᱚᱞᱤᱧ ᱢᱮ᱾" ᱟᱫᱚ ᱡᱷᱚᱛᱚ ᱛᱩᱭᱩ ᱛᱚᱞ ᱯᱩᱨᱟᱹᱣ ᱠᱟᱛᱮ ᱛᱩᱠᱛᱟᱹ ᱮᱸᱜᱟᱛ ᱫᱚ ᱡᱤᱞ ᱩᱛᱩ ᱟᱨ ᱫᱟᱠᱟᱭ ᱟᱬᱛᱤᱭᱟᱫ ᱠᱚᱣᱟ᱾ ᱵᱟᱹᱲᱭᱟᱹ ᱛᱩᱭᱩ ᱫᱚ ᱡᱷᱚᱛᱚ ᱠᱷᱚᱱ ᱰᱷᱮᱨ ᱧᱚᱜ ᱜᱮ ᱮᱢ ᱠᱟᱣᱫᱮᱭᱟ᱾ ᱡᱚᱢ ᱡᱚᱢ ᱛᱮ ᱡᱷᱚᱛᱚ ᱛᱩᱭᱩ ᱨᱟᱹᱥᱠᱟᱹ ᱥᱟᱺᱦᱤᱡ ᱠᱚ ᱠᱚᱯᱤᱭᱚᱜ ᱡᱚᱝ ᱠᱟᱱᱟ᱾ ᱡᱚᱢ ᱦᱚᱸ ᱦᱟᱜᱚᱨ ᱵᱟᱜᱚᱨ ᱠᱚ ᱡᱚᱢ ᱮᱫᱟ᱾ ᱟᱫᱚ ᱮᱸᱜᱟ ᱦᱚᱱᱟᱜ ᱡᱩᱠᱛᱤ ᱞᱮᱠᱟᱛᱮ ᱵᱩᱰᱷᱤ ᱫᱚ ᱨᱟᱜ ᱮ ᱫᱷᱩᱨᱟᱹᱣ ᱮᱱᱟ, "ᱛᱩᱠᱛᱟᱹ ᱢᱩᱠᱛᱟᱹ 50 ᱨᱮ, ᱛᱩᱠᱛᱟᱹ ᱴᱷᱮᱸᱜᱟ ᱫᱷᱚᱨ ᱨᱮ, ᱛᱩᱠᱛᱟᱹ ᱵᱟᱲᱤ ᱫᱷᱚᱨ ᱨᱮ᱾" ᱮᱸᱜᱟᱛᱟᱜ ᱱᱚᱣᱟ ᱨᱟᱜ ᱟᱸᱡᱚᱢ ᱥᱟᱶᱛᱮ ᱢᱟᱨᱟᱝ ᱴᱷᱮᱸᱜᱟ ᱟᱛᱮ ᱚᱲᱟᱜ ᱠᱷᱚᱱ ᱛᱩᱠᱛᱟᱹᱭ ᱫᱟᱹᱲ ᱩᱰᱩᱠ ᱮᱱᱟ ᱟᱨ ᱠᱟᱰᱟ ᱞᱮᱠᱟ ᱰᱷᱟᱭ ᱰᱷᱟᱭ ᱵᱟᱹᱲᱭᱟᱹ ᱛᱩᱭᱩ ᱫᱟᱞᱮ ᱮᱛᱚᱦᱚᱵ ᱠᱮᱫᱟ᱾ ᱱᱚᱣᱟ ᱧᱮᱞ ᱠᱟᱛᱮ ᱮᱴᱟᱜ ᱛᱩᱭᱩ ᱠᱚᱫᱚ ᱵᱟᱵᱮᱨ ᱛᱚᱯᱟᱜ ᱠᱟᱛᱮ ᱪᱟᱲᱵᱚᱞ ᱛᱩᱞ ᱠᱟᱛᱮ ᱜᱩᱡᱩᱜ ᱵᱟᱧᱪᱟᱜ ᱵᱤᱨ ᱥᱮᱫ ᱠᱚ ᱫᱟᱹᱲ ᱠᱮᱫᱟ, ᱦᱩᱣᱟᱹ ᱦᱩᱣᱟᱹ ᱨᱟᱜ ᱠᱟᱛᱮ᱾ ᱟᱨ ᱵᱟᱹᱲᱭᱟᱹ ᱛᱩᱭᱩ ᱫᱚ ᱵᱟᱭ ᱛᱚᱯᱟᱜ ᱫᱟᱲᱮᱭᱟᱜ ᱠᱟᱱ, ᱵᱟᱨᱟᱭ ᱵᱟᱭ ᱜᱚᱲ ᱫᱟᱲᱮᱭᱟᱜ ᱠᱟᱱ ᱩᱠᱷᱩᱲ ᱦᱚᱸ, ᱠᱷᱟᱹᱞᱤ ᱦᱩᱣᱟᱹ ᱦᱩᱣᱟᱹᱭᱮᱫᱟ᱾ ᱟᱨ ᱛᱩᱠᱛᱟᱹ ᱫᱚ ᱩᱛᱟᱹ ᱦᱩᱞᱤ ᱨᱳᱦᱮᱫ ᱟᱛᱮ ᱫᱟᱞᱮ ᱠᱟᱱᱟ᱾ "ᱢᱟ, ᱢᱟ, ᱡᱚᱢ ᱛᱤᱧ ᱢᱮ ᱵᱷᱟᱸᱰᱟᱱ ᱫᱟᱠᱟ, ᱪᱮᱫ ᱞᱮᱠᱟ ᱥᱮᱵᱮᱞ ᱛᱤᱧᱟ ᱵᱷᱟᱸᱰᱟᱱ ᱫᱟᱠᱟ᱾" ᱡᱚᱠᱷᱚᱱ ᱫᱚᱢᱮ ᱦᱟᱹᱥᱩ ᱠᱮᱫᱮᱭᱟ, ᱩᱱ ᱫᱚ ᱜᱩᱡᱩᱜ ᱵᱟᱧᱪᱟᱜ ᱢᱟᱨᱮ ᱫᱚᱱ ᱫᱚ, ᱟᱨ ᱫᱚᱱ ᱥᱟᱶᱛᱮ ᱱᱟᱥᱮ ᱱᱟᱥᱮ ᱚᱛ ᱨᱮ ᱛᱚᱯᱟᱜ ᱛᱟᱦᱮᱸ ᱠᱟᱱ ᱩᱠᱷᱩᱲ ᱫᱚ ᱩᱴᱠᱟᱹᱣ ᱮᱱᱟ᱾ ᱡᱮ ᱩᱴᱠᱟᱹᱣ ᱮᱱᱟ, ᱟᱫᱚ ᱚᱱᱟ ᱩᱠᱷᱩᱲ ᱥᱩᱫᱷᱟᱹᱜ ᱜᱮ ᱫᱟᱹᱲ ᱠᱮᱫᱟ ᱵᱤᱨ ᱥᱮᱫ, ᱦᱩᱣᱟᱹ ᱦᱩᱣᱟᱹ ᱠᱟᱛᱮ᱾ ᱞᱟᱦᱟ ᱫᱷᱟᱣ ᱞᱮᱠᱟ ᱫᱚ ᱛᱩᱠᱛᱟᱹ ᱵᱟᱭ ᱟᱥᱤᱥ ᱦᱚᱴᱚ ᱟᱫᱮᱭᱟ᱾ ᱚᱱᱟᱛᱮ ᱛᱩᱠᱛᱟᱹ ᱮᱸᱜᱟᱛ ᱛᱮᱫ ᱟᱫᱚ ᱱᱤᱪᱤᱱᱫᱤ ᱥᱟᱺᱦᱤᱡ ᱠᱤᱱ ᱟᱴᱠᱟᱨ ᱠᱮᱫᱟ᱾ ᱟᱫᱚ ᱩᱠᱷᱩᱲ ᱥᱩᱫᱷᱟᱹᱜ ᱵᱟᱹᱲᱭᱟᱹ ᱛᱩᱭᱩ ᱚᱱᱮ ᱡᱮ ᱵᱤᱨ ᱥᱮᱫ ᱨᱤᱴᱟᱹᱢ ᱯᱟᱴᱮ ᱫᱟᱹᱲ ᱠᱮᱫᱟ, ᱟᱫᱚ ᱛᱩᱠᱛᱟᱹ ᱡᱟᱦᱟᱱᱟᱜ ᱵᱟᱭ ᱢᱮᱱ ᱦᱚᱴᱚ ᱟᱫᱮᱭᱟ᱾ ᱵᱩᱡᱽ ᱛᱤᱭᱳᱜ ᱠᱮᱫᱟᱭ ᱡᱮ ᱛᱩᱠᱛᱟᱹ ᱥᱟᱶ ᱫᱚ ᱵᱟᱝ ᱜᱟᱱᱚᱜ ᱜᱮᱭᱟ᱾ ᱚᱱᱟᱛᱮ ᱟᱹᱥᱩᱞᱚᱜ ᱨᱮᱱᱟᱜ ᱱᱟᱣᱟ ᱯᱷᱟᱸᱫᱤ ᱚᱰᱚᱠ ᱠᱮᱫᱟ᱾ ᱵᱟᱹᱲᱭᱟᱹ ᱛᱩᱭᱩ ᱵᱤᱨ ᱫᱷᱟᱨᱮ ᱥᱮᱫ ᱡᱮᱭ ᱧᱮᱞ ᱧᱟᱢ ᱠᱮᱫ ᱠᱚᱣᱟᱭ ᱟᱢᱫᱟ ᱜᱤᱫᱽᱨᱟᱹ ᱢᱤᱫ ᱯᱟᱞ ᱢᱮᱨᱚᱢ ᱠᱚ ᱜᱩᱯᱤ ᱠᱟᱱᱟ᱾ ᱥᱚᱸᱜᱮ ᱛᱮᱜᱮ ᱩᱯᱟᱹᱭ ᱩᱯᱮᱞ ᱜᱚᱫ ᱟᱫᱮᱭᱟ ᱦᱟᱛᱟᱝ ᱨᱮ᱾ ᱵᱟᱨᱭᱟ ᱯᱟᱛᱲᱟ ᱛᱮ ᱩᱠᱷᱩᱲᱮ ᱥᱟᱵ ᱠᱮᱫ ᱛᱮ ᱛᱩᱢᱫᱟᱜ ᱞᱮᱠᱟᱭ ᱜᱚᱜ ᱠᱮᱫᱟ ᱟᱨ ᱢᱚᱪᱟ ᱛᱮ ᱨᱩ ᱤᱫᱤᱭᱮᱫᱟ, "ᱫᱤᱝ ᱫᱟᱲᱟᱝ ᱜᱟᱰᱟ ᱫᱟᱲᱟᱝ ᱛᱩᱲᱤ ᱵᱟᱦᱟ ᱛᱩᱲᱤ ᱵᱟᱦᱟ, ᱫᱤᱝ ᱫᱟᱲᱟᱝ ᱛᱩᱲᱤ ᱵᱟᱦᱟ ᱛᱩᱲᱤ ᱵᱟᱦᱟ᱾" ᱟᱨ ᱥᱩᱨ ᱤᱫᱤᱭᱮᱱᱟ ᱢᱮᱨᱚᱢ ᱜᱩᱯᱤ ᱜᱤᱫᱽᱨᱟᱹ ᱥᱮᱫ᱾ ᱢᱮᱨᱚᱢ ᱜᱩᱯᱤ ᱜᱤᱫᱽᱨᱟᱹ ᱫᱚᱠᱚ ᱦᱟᱦᱟᱲᱟᱜ ᱮᱱᱟ, ᱞᱚᱵ ᱜᱮᱠᱚ ᱵᱩᱡᱷᱟᱹᱣ ᱠᱮᱫᱟ᱾ ᱵᱟᱹᱲᱭᱟᱹ ᱛᱩᱭᱩᱣᱟᱜ ᱛᱩᱢᱫᱟᱹᱜ ᱛᱚᱲᱟ ᱟᱸᱡᱚᱢ ᱛᱮ ᱞᱚᱵ ᱵᱟᱝ ᱠᱚ ᱥᱟᱢᱵᱲᱟᱣ ᱫᱟᱲᱮᱭᱟᱜ ᱛᱮ ᱢᱮᱱ ᱜᱚᱫ ᱟᱫᱮᱭᱟ ᱠᱚ, "ᱵᱟᱹᱲᱭᱟᱹ ᱛᱩᱭᱩ, ᱮ ᱵᱟᱹᱲᱭᱟᱹ ᱛᱩᱭᱩ, ᱟᱹᱰᱤ ᱪᱮᱦᱨᱟ ᱥᱟᱰᱮ ᱠᱟᱱ ᱛᱟᱢᱟ ᱭᱟ, ᱛᱩᱢᱫᱟᱹᱜ ᱫᱚ ᱮᱢᱟ ᱞᱮᱭᱟᱢ?" ᱴᱷᱤᱠ ᱱᱚᱣᱟ ᱠᱟᱛᱷᱟ ᱞᱟᱹᱜᱤᱫ ᱜᱮ ᱟᱦᱟᱪᱟ ᱞᱮᱫ ᱛᱟᱦᱮᱸᱫ ᱵᱟᱹᱲᱭᱟᱹ ᱛᱩᱭᱩ ᱫᱚ᱾ ᱚᱱᱟᱛᱮ ᱟᱸᱡᱚᱢ ᱥᱟᱶᱛᱮ ᱢᱮᱱ ᱜᱚᱫ ᱠᱮᱫᱟ, "ᱮᱢᱟ ᱯᱮᱭᱟᱹᱧ, ᱛᱚᱵᱮ ᱢᱤᱫᱴᱟᱝ ᱢᱮᱨᱚᱢ ᱤᱢᱟᱹᱧ ᱦᱩᱭᱩᱜ ᱛᱟᱯᱮᱭᱟ᱾" ᱢᱮᱨᱚᱢ ᱪᱚᱨᱤᱭᱟᱹ ᱜᱤᱫᱽᱨᱟᱹ ᱠᱚᱦᱚᱸ ᱠᱚ ᱨᱮᱵᱮᱱ ᱜᱚᱫ ᱮᱱᱟ ᱟᱨ ᱠᱚ ᱢᱮᱛᱟ ᱫᱮᱭᱟ, "ᱦᱮᱸ ᱢᱟ, ᱵᱟᱪᱷᱟᱣ ᱡᱚᱝ ᱢᱮ, ᱚᱠᱚᱭᱴᱟᱜ ᱮᱢ ᱦᱟᱛᱟᱣᱮᱭᱟ?" ᱟᱫᱚ ᱵᱟᱹᱲᱭᱟᱹ ᱛᱳᱭᱳ ᱦᱚᱸ ᱢᱟᱨᱟᱝ ᱧᱚᱜ ᱤᱡ ᱢᱤᱫᱴᱟᱝ ᱜᱩᱨᱵᱷᱤᱱ ᱢᱮᱨᱚᱢᱮ ᱵᱟᱪᱷᱟᱣ ᱟᱱᱟ ᱟᱨᱮ ᱢᱮᱛᱟᱜ ᱠᱚᱣᱟ, "ᱤᱧ ᱵᱟᱹᱧ ᱫᱟᱱᱟᱝ ᱞᱮᱱᱠᱷᱟᱱ ᱟᱞᱚᱯᱮ ᱨᱩᱭᱟ᱾ ᱤᱧ ᱫᱟᱱᱟᱝ ᱦᱚᱪᱚ ᱠᱟᱛᱮ ᱯᱮ ᱨᱩ ᱞᱮᱠᱷᱟᱱ ᱟᱹᱰᱤ ᱪᱮᱦᱨᱟ ᱥᱟᱰᱮᱭᱟ᱾" ᱢᱮᱨᱚᱢ ᱪᱚᱲᱤᱭᱟ ᱦᱚᱸ ᱟᱫᱚ ᱠᱚ ᱠᱚᱭᱚᱜ ᱠᱮᱫᱮᱭᱟ᱾ ᱛᱳᱭᱳ ᱢᱮᱨᱚᱢ ᱮᱸᱜᱟ ᱛᱤᱭᱟᱹᱜ ᱠᱟᱛᱮ ᱛᱟᱲᱟᱢ ᱟᱠᱟᱫᱟ ᱵᱤᱨ ᱥᱮᱫ᱾ ᱟᱫᱚ ᱡᱮᱢᱱᱤ ᱠᱚ ᱧᱮᱞ ᱟᱫ ᱠᱮᱫᱮᱭᱟ, ᱟᱫᱚ ᱥᱚᱸᱜᱮ ᱛᱮ ᱛᱚᱲᱟ ᱠᱚ ᱮᱛᱚᱦᱚᱵ ᱠᱮᱫᱟ᱾ ᱢᱮᱱᱠᱷᱟᱱ ᱯᱳᱭᱞᱳ ᱪᱮᱴᱟᱜ ᱨᱮᱜᱮ ᱯᱟᱛᱲᱟ ᱫᱚ ᱵᱷᱩᱜᱟᱹᱜ ᱮᱱᱟ, ᱥᱟᱰᱮ ᱦᱚᱸ ᱵᱟᱝ ᱥᱟᱰᱮ ᱞᱮᱱᱟ᱾ ᱟᱫᱚ ᱠᱷᱟᱹᱞᱤ ᱠᱚ ᱦᱟᱭᱪᱚᱜ ᱮᱱᱟ᱾ ᱱᱚᱝᱠᱟᱛᱮ ᱢᱤᱫᱴᱟᱝ ᱜᱩᱨᱵᱷᱤᱱ ᱢᱮᱨᱚᱢ ᱮᱸᱜᱟᱭ ᱮᱲᱮ ᱠᱮᱫ ᱠᱚᱣᱟ᱾ ᱱᱚᱛᱮ ᱵᱟᱹᱲᱭᱟᱹ ᱛᱳᱭᱳ ᱫᱚ ᱢᱮᱨᱚᱢ ᱮᱸᱜᱟ ᱵᱤᱨ ᱵᱷᱤᱛᱨᱤ ᱨᱮ ᱢᱤᱫᱴᱟᱝ ᱠᱩᱸᱵᱟᱹ ᱟᱫᱮ ᱛᱮ ᱫᱚᱦᱚ ᱠᱮᱫᱮᱭᱟ, ᱦᱟᱱᱟ ᱱᱚᱣᱟ ᱥᱟᱠᱟᱢ ᱠᱚ ᱡᱚᱢ ᱦᱚᱪᱚᱭᱮᱭᱟ᱾ ᱢᱤᱫ ᱫᱤᱱ ᱵᱟᱨᱥᱤᱧ ᱛᱟᱭᱱᱚᱢ ᱩᱱᱤ ᱮᱸᱜᱟ ᱫᱚ ᱵᱟᱨᱭᱟᱭ ᱦᱚᱯᱚᱱ ᱠᱮᱫ ᱠᱤᱱ ᱠᱷᱟᱱ ᱵᱟᱹᱲᱭᱟᱹ ᱛᱳᱭᱳ ᱫᱚ ᱵᱟᱱᱟᱨ ᱦᱚᱯᱚᱱᱮ ᱡᱚᱢ ᱠᱮᱫ ᱠᱤᱱ ᱛᱮ ᱟᱡ ᱜᱮ ᱢᱮᱨᱚᱢ ᱵᱩᱥᱟᱹᱜ ᱞᱮᱠᱟ ᱫᱩᱫᱩᱭ ᱮᱦᱚᱵ ᱠᱮᱫᱟ ᱢᱮᱨᱚᱢ ᱮᱸᱜᱟ ᱴᱷᱮᱱ᱾ ᱨᱟᱹᱥᱠᱟᱹ ᱛᱮ ᱪᱮᱦᱮᱞ ᱪᱮᱯᱮᱞ ᱮᱱᱟ ᱵᱟᱹᱲᱭᱟᱹ ᱛᱳᱭᱳ ᱛᱚᱣᱟ ᱫᱩᱫᱩ ᱧᱟᱢ ᱡᱚᱝ ᱠᱟᱱᱛᱮ᱾ ᱟᱫᱚ ᱡᱟᱛᱮ ᱵᱤᱥᱤ ᱵᱤᱥᱤ ᱢᱮᱨᱚᱢᱮ ᱛᱚᱣᱟᱭ ᱢᱟ, ᱚᱱᱟ ᱞᱟᱹᱜᱤᱫ ᱫᱤᱱ ᱦᱤᱞᱳᱜ ᱜᱷᱟᱥ ᱮ ᱤᱨ ᱟᱹᱜᱩᱭᱟ᱾ ᱫᱤᱱ ᱦᱤᱞᱳᱜ ᱥᱮᱛᱟᱜ ᱨᱮ ᱜᱷᱟᱥ ᱤᱨ ᱩᱰᱩᱠᱚᱜᱼᱟ ᱟᱨ ᱵᱟᱹᱭᱥᱟᱹᱢ ᱠᱚᱛᱮ ᱠᱷᱚᱱ ᱜᱮ ᱢᱟᱲᱟᱨ ᱟᱛᱮ ᱜᱚᱜ ᱠᱟᱛᱮ ᱟᱹᱜᱩᱭᱟ ᱦᱟᱹᱞᱤ ᱦᱟᱹᱞᱤ ᱜᱷᱟᱥ᱾ ᱟᱫᱚ ᱜᱷᱟᱥ ᱜᱚᱜ ᱠᱟᱛᱮ ᱡᱚᱠᱷᱚᱱ ᱟᱭᱟᱜ ᱠᱩᱸᱵᱟᱹ ᱥᱮᱫ ᱮ ᱛᱟᱲᱟᱢ ᱠᱟᱜᱼᱟ, ᱩᱱ ᱫᱚ ᱢᱟᱲᱟᱨ ᱥᱟᱰᱮ ᱛᱟᱭᱟ ᱠᱮᱦᱮᱸ ᱠᱚᱯᱚᱜ ᱠᱮᱦᱮᱸ ᱠᱚᱯᱚᱜ, ᱡᱟᱭ ᱮᱠᱷᱚᱱ ᱫᱩᱫᱩ ᱵᱷᱟᱛ ᱠᱷᱟᱵᱚ᱾ ᱟᱫᱚ ᱠᱩᱸᱵᱟᱹ ᱨᱮ ᱥᱮᱴᱮᱨ ᱥᱟᱶᱛᱮ ᱢᱮᱨᱚᱢ ᱮᱸᱜᱟ ᱜᱷᱟᱥ ᱮ ᱞᱟᱲᱟ ᱵᱟᱲᱟ ᱜᱚᱫ ᱟᱭᱟ ᱟᱨ ᱟᱡ ᱫᱚ ᱪᱚᱠ ᱪᱚᱠ ᱫᱩᱫᱩᱭ ᱪᱷᱩᱴᱟᱹᱜᱼᱟ᱾ ᱫᱤᱱ ᱦᱤᱞᱳᱜ ᱱᱚᱝᱠᱟ ᱫᱩᱫᱩ ᱛᱮ ᱧᱮᱞ ᱧᱮᱞ ᱛᱮ ᱯᱟᱹᱦᱤᱞ ᱞᱮᱠᱟ ᱠᱷᱚᱱ ᱦᱚᱲᱢᱚ ᱟᱹᱰᱤ ᱪᱮᱦᱨᱟ ᱛᱮᱭᱟᱨ ᱮᱱ ᱛᱟᱭ ᱠᱷᱟᱱ ᱜᱮ ᱟᱨᱦᱚᱸ ᱮᱴᱟᱜ ᱛᱳᱭᱳ ᱠᱚ ᱴᱷᱮᱱ ᱟᱹᱰᱤ ᱜᱟᱨ ᱟᱛᱮ ᱛᱷᱩᱛᱤ ᱵᱟᱲᱟᱭᱟ᱾ ᱡᱷᱚᱛᱚ ᱛᱳᱭᱳ ᱟᱹᱰᱤ ᱦᱟᱦᱟᱲᱟᱜ ᱠᱟᱛᱮ ᱟᱠᱚ ᱟᱠᱚ ᱠᱚ ᱠᱩᱠᱞᱤ ᱵᱟᱲᱟᱜ ᱜᱮᱭᱟ, ᱪᱤᱠᱟᱹᱛᱮ ᱵᱟᱹᱲᱭᱟᱹ ᱛᱳᱭᱳ ᱫᱚ ᱟᱨᱦᱚᱸᱭ ᱢᱚᱴᱟᱜ ᱠᱟᱱ ᱜᱮᱭᱟ ᱵᱷᱟᱞᱟ? ᱵᱟᱹᱲᱭᱟᱹ ᱛᱳᱭᱳ ᱞᱩᱛᱩᱨ ᱨᱮᱦᱚᱸ ᱱᱚᱣᱟ ᱜᱟᱯᱟᱞ ᱢᱟᱨᱟᱣ ᱠᱚᱫᱚ ᱥᱮᱴᱮᱨᱮᱱ ᱜᱮᱭᱟ᱾ ᱚᱱᱟᱛᱮ ᱟᱨᱦᱚᱸ ᱯᱷᱩᱴᱟᱹᱱ ᱞᱟᱹᱜᱤᱫ ᱜᱮ ᱵᱟᱹᱲᱭᱟᱹ ᱛᱳᱭᱳ ᱫᱚ ᱡᱚᱠᱷᱚᱱ ᱟᱢᱫᱟ ᱛᱳᱭᱳ ᱠᱚ ᱡᱟᱣᱨᱟ ᱠᱚᱜᱼᱟ, ᱩᱱ ᱥᱚᱢᱚᱭ ᱡᱚᱠᱷᱚᱱ ᱢᱤᱫ ᱛᱮ ᱫᱟᱜ ᱥᱮᱫ ᱡᱚᱝᱟ, ᱩᱱ ᱫᱚ ᱟᱡ ᱫᱚ ᱩᱥᱩᱞ ᱧᱚᱜ ᱯᱷᱟᱨᱪᱟ ᱧᱚᱜ ᱡᱟᱭᱜᱟ ᱨᱮ ᱫᱟᱜ ᱥᱮᱫᱟ᱾ ᱟᱫᱚ ᱮᱴᱟᱜ ᱛᱳᱭᱳ ᱠᱚ ᱟᱭᱟᱜ ᱞᱮᱸᱡᱮᱨ ᱞᱮᱸᱡᱮᱨ ᱫᱟᱜ ᱥᱮᱫ ᱧᱮᱞᱛᱮ ᱫᱚᱢᱮ ᱠᱚ ᱯᱚᱥᱛᱟᱜᱼᱟ, ᱪᱮᱫᱟᱜ ᱥᱮ ᱟᱠᱚ ᱫᱚ ᱠᱟᱴᱠᱚᱢ ᱮᱢᱟᱱ ᱠᱚ ᱡᱚᱢ ᱠᱚᱛᱮ ᱩᱱᱤ ᱞᱮᱠᱟ ᱞᱮᱸᱡᱮᱨ ᱞᱮᱸᱡᱮᱨ ᱵᱟᱝ ᱠᱟᱛᱮ ᱠᱟᱴᱟᱡ ᱠᱩᱴᱩᱡ ᱠᱚ ᱫᱟᱜ ᱥᱮᱫ ᱡᱚᱝᱟ᱾ ᱚᱱᱟᱛᱮ ᱮᱴᱟᱜ ᱛᱳᱭᱳ ᱠᱚ ᱵᱷᱤᱛᱨᱤ ᱨᱮ ᱢᱤᱫ ᱵᱟᱨ ᱠᱚ ᱡᱩᱠᱛᱤ ᱠᱮᱫᱟ, ᱵᱟᱹᱲᱭᱟᱹ ᱛᱳᱭᱳ ᱠᱩᱸᱵᱟᱹ ᱨᱮ ᱪᱮᱫ ᱢᱮᱱᱟᱜᱼᱟ ᱚᱱᱟ ᱧᱮᱞ ᱞᱟᱹᱜᱤᱫ᱾ ᱩᱱᱠᱩ ᱢᱤᱫ ᱵᱟᱨ ᱛᱳᱭᱳᱣᱟᱜ ᱡᱩᱠᱛᱤ ᱞᱮᱠᱟᱛᱮ ᱡᱷᱚᱛᱚ ᱛᱳᱭᱳ ᱜᱮ ᱢᱤᱫ ᱫᱤᱱ ᱵᱟᱹᱭᱥᱟᱹᱢ ᱵᱟᱹᱭᱥᱟᱹᱢ ᱵᱟᱹᱲᱭᱟᱹ ᱛᱳᱭᱳᱣᱟᱜ ᱠᱩᱸᱵᱟᱹ ᱫᱷᱟᱨᱮ ᱨᱮᱠᱚ ᱩᱠᱩ ᱛᱟᱲᱟᱜ ᱮᱱᱟ᱾ ᱢᱤᱫ ᱜᱷᱟᱹᱲᱤᱡ ᱛᱟᱭᱚᱢ ᱜᱮᱠᱚ ᱧᱮᱞ ᱠᱮᱫᱮᱭᱟ, ᱵᱟᱹᱲᱭᱟᱹ ᱵᱟᱨ ᱵᱚᱡᱷᱟ ᱦᱟᱹᱞᱤ ᱦᱟᱹᱞᱤ ᱜᱷᱟᱥ ᱮ ᱜᱚᱜ ᱟᱹᱜᱩ ᱠᱮᱫ ᱛᱮ ᱠᱩᱸᱵᱟᱹ ᱥᱟᱢᱟᱝ ᱴᱷᱮᱱᱮ ᱞᱟᱲᱟ ᱠᱮᱫᱟ ᱟᱨ ᱢᱮᱨᱚᱢ ᱮᱸᱜᱟᱭ ᱩᱰᱩᱠ ᱠᱮᱫᱮ ᱛᱮ ᱡᱚᱢ ᱦᱚᱪᱚ ᱠᱮᱫᱮᱭᱟ ᱟᱨ ᱟᱡ ᱫᱚ ᱫᱩᱫᱩᱭ ᱪᱷᱩᱴᱟᱹᱣ ᱮᱱᱟ᱾ ᱛᱳᱭᱳ ᱠᱚᱫᱚ ᱱᱚᱣᱟ ᱧᱮᱞ ᱠᱟᱛᱮ ᱠᱚ ᱨᱩᱣᱟᱹᱲ ᱮᱱᱟ ᱟᱨ ᱫᱚᱥᱟᱨ ᱦᱤᱞᱳᱜ ᱩᱱᱤ ᱢᱮᱨᱚᱢ ᱡᱚᱢ ᱨᱮᱱᱟᱜ ᱠᱚ ᱡᱩᱠᱛᱤᱭᱟᱱᱟ᱾ ᱫᱚᱥᱟᱨ ᱦᱤᱞᱳᱜ ᱡᱟᱣ ᱫᱤᱱ ᱞᱮᱠᱟᱜᱮ ᱵᱟᱹᱲᱭᱟᱹ ᱛᱩᱭᱩ ᱫᱚ ᱜᱷᱟᱥ ᱤᱨᱮ ᱪᱟᱞᱟᱣ ᱮᱱᱟ ᱟᱨ ᱮᱴᱟᱜ ᱛᱩᱭᱩ ᱠᱚᱫᱚ ᱤᱱᱟᱹ ᱛᱟᱠ ᱨᱮ ᱢᱮᱨᱚᱢ ᱫᱚᱠᱚ ᱡᱚᱢ ᱠᱮᱫᱮ ᱛᱮ ᱠᱷᱟᱹᱞᱤ ᱦᱟᱨᱛᱟ ᱛᱮᱫ ᱜᱷᱟᱥ ᱛᱮ ᱯᱮᱨᱮᱡ ᱠᱟᱛᱮ ᱠᱟᱰᱮᱡ ᱛᱮ ᱴᱮᱸᱜᱷᱟᱱ ᱠᱟᱛᱮ ᱠᱩᱢᱵᱟᱹ ᱥᱟᱢᱟᱝ ᱨᱮᱠᱚ ᱛᱤᱸᱜᱩ ᱠᱟᱫᱮᱭᱟ᱾ ᱟᱫᱚ ᱵᱟᱹᱭᱥᱟᱹᱢ ᱵᱟᱹᱭᱥᱟᱹᱢ ᱜᱷᱟᱥ ᱵᱚᱡᱷᱟ ᱜᱚᱜ ᱠᱟᱛᱮ ᱵᱟᱹᱲᱭᱟᱹ ᱛᱩᱭᱩ ᱨᱩᱣᱟᱹᱲ ᱞᱟᱹᱜᱤᱫᱚᱜ ᱠᱟᱱᱟ᱾ ᱢᱮᱱᱠᱷᱟᱱ ᱚᱠᱟ ᱞᱮᱠᱟ ᱥᱟᱰᱮ ᱠᱟᱱᱟ ᱢᱟᱲᱟᱝ ᱞᱟᱹᱜᱤᱫ ᱛᱮᱦᱮᱧ ᱫᱚ ᱠᱮᱦᱮᱸ ᱠᱚᱯᱚᱜ ᱠᱮᱦᱮᱸ ᱠᱚᱯᱚᱜ ᱡᱟᱭᱮ ᱮᱠᱷᱚᱱ ᱫᱩᱫᱩ ᱵᱷᱟᱛ ᱴᱷᱮᱯᱚᱡ, ᱠᱮᱦᱮᱸ ᱠᱚᱯᱚᱜ ᱠᱮᱦᱮᱸ ᱠᱚᱯᱚᱜ ᱡᱟᱭᱮ ᱮᱠᱷᱚᱱ ᱫᱩᱫᱩ ᱵᱷᱟᱛ ᱴᱷᱮᱯᱚᱡ᱾ ᱟᱫᱚ ᱢᱟᱨ ᱫᱚᱦᱚ ᱠᱟᱛᱮ ᱵᱚᱡᱷᱟ ᱠᱤᱱ ᱫᱚᱢᱮ ᱛᱷᱟᱹᱭᱟᱹ ᱵᱟᱲᱟ ᱜᱚᱫ ᱠᱮᱫ ᱛᱮ ᱜᱚᱜ ᱠᱟᱛᱮ ᱟᱨᱦᱚᱸᱭ ᱛᱟᱲᱟᱢ ᱠᱮᱫᱟ᱾ ᱢᱮᱱᱠᱷᱟᱱ ᱠᱮᱦᱮᱸ ᱠᱚᱯᱚᱜ ᱠᱮᱦᱮᱸ ᱠᱚᱯᱚᱜ ᱡᱟᱭᱮ ᱮᱠᱷᱚᱱ ᱫᱩᱫᱩ ᱵᱷᱟᱛ ᱴᱷᱮᱯᱚᱡ᱾ ᱟᱫᱚ ᱵᱟᱨ ᱯᱮ ᱫᱷᱟᱣ ᱫᱚᱦᱚ ᱠᱟᱛᱮ ᱛᱷᱟᱹᱭᱟᱹ ᱵᱟᱲᱟ ᱠᱟᱛᱮ ᱦᱚᱸ ᱡᱚᱠᱷᱚᱱ ᱞᱟᱦᱟ ᱫᱤᱱ ᱞᱮᱠᱟ ᱵᱟᱝ ᱥᱟᱰᱮ ᱠᱟᱱᱟ, ᱟᱫᱚ ᱤᱱᱠᱟᱹ ᱛᱮᱜᱮ ᱜᱚᱜ ᱠᱮᱫ ᱛᱮ ᱠᱩᱢᱵᱟᱹ ᱥᱮᱫ ᱮ ᱛᱟᱲᱟᱢ ᱠᱮᱫᱟ᱾ ᱠᱩᱢᱵᱟᱹ ᱥᱮᱫ ᱥᱮᱴᱮᱨ ᱢᱟᱲᱟᱝ ᱨᱮᱜᱮ ᱧᱮᱞ ᱧᱟᱢ ᱠᱮᱫᱮᱭᱟ ᱟᱡ ᱭᱩ ᱫᱚᱭ ᱩᱰᱩᱠ ᱟᱠᱟᱱᱟ ᱪᱷᱟᱴᱠᱟ ᱨᱮ᱾ ᱫᱤᱱ ᱦᱤᱞᱳᱜ ᱮ ᱫᱩᱫᱩᱭ ᱦᱚᱛᱮᱡ ᱛᱮ ᱵᱟᱹᱲᱭᱟᱹ ᱛᱩᱭᱩ ᱫᱚ ᱩᱱᱤ ᱢᱮᱨᱚᱢ ᱮᱸᱜᱟ ᱫᱚ ᱭᱩ ᱢᱮᱱᱛᱮ ᱜᱮ ᱦᱚᱦᱚ ᱟᱭᱟᱭ᱾ ᱟᱫᱚ ᱛᱮᱦᱮᱧ ᱧᱮᱞ ᱧᱟᱢ ᱥᱟᱶᱛᱮ ᱢᱚᱱᱮ ᱢᱚᱱᱮ ᱛᱮ ᱢᱮᱱ ᱜᱚᱫ ᱟᱱᱟ, "ᱵᱟᱵᱟ, ᱛᱮᱦᱮᱧ ᱫᱚ ᱭᱩ ᱥᱟᱺᱜᱤᱧ ᱠᱷᱚᱱ ᱜᱮ ᱞᱟᱸᱫᱟ ᱫᱟᱨᱟᱢᱟᱹᱧ ᱠᱟᱱᱟ᱾ ᱦᱟᱯᱮ ᱟᱨ ᱢᱤᱫ ᱜᱷᱟᱹᱲᱤᱡ ᱠᱷᱟᱱ ᱜᱤᱧ ᱮᱢᱟᱢ ᱠᱟᱱᱟ ᱦᱟᱹᱞᱤ ᱦᱟᱹᱞᱤ ᱜᱷᱟᱥ᱾" ᱜᱚᱡ ᱢᱮᱨᱚᱢᱟᱜ ᱤᱥᱤᱲ ᱰᱟᱴᱟ ᱧᱮᱞ ᱠᱟᱛᱮ ᱢᱚᱱᱮ ᱢᱚᱱᱮ ᱛᱮ ᱚᱱᱟ ᱠᱚ ᱠᱟᱛᱷᱟ ᱦᱩᱫᱤᱥ ᱵᱟᱲᱟ ᱠᱟᱛᱮ ᱥᱮᱴᱮᱨ ᱥᱟᱶᱛᱮ ᱢᱚᱪᱟ ᱥᱟᱢᱟᱝ ᱨᱮ ᱜᱷᱟᱥ ᱮ ᱞᱟᱲᱟ ᱠᱟᱛᱮ ᱡᱮ ᱛᱷᱩᱠᱲᱟᱹ ᱞᱮᱫᱮᱭᱟ, ᱨᱟᱢᱯᱟ ᱪᱟᱲᱟᱝ ᱮ ᱜᱷᱚᱞᱴᱟᱣ ᱮᱱᱟ ᱩᱱᱤ ᱢᱮᱨᱚᱢ ᱮᱸᱜᱟ᱾ ᱟᱫᱚ ᱢᱚᱱᱮ ᱢᱚᱱᱮ ᱛᱮ ᱡᱷᱚᱛᱚᱭ ᱵᱩᱡᱽ ᱠᱮᱫ ᱨᱮᱦᱚᱸ ᱪᱮᱫ ᱮ ᱪᱤᱠᱟᱹᱭᱟ? ᱚᱱᱟ ᱮᱠᱮᱱ ᱦᱟᱨᱛᱟ ᱟᱨ ᱠᱟᱴᱟ ᱠᱚᱭ ᱡᱚᱢ ᱠᱮᱫ ᱛᱮ ᱮᱴᱟᱜ ᱛᱩᱭᱩᱣᱟᱜ ᱰᱮᱨᱟ ᱥᱮᱫ ᱮ ᱪᱟᱞᱟᱣ ᱮᱱᱟ᱾ ᱫᱚᱥᱟᱨ ᱦᱤᱞᱳᱜ ᱢᱤᱫ ᱥᱟᱶᱛᱮ ᱡᱷᱚᱛᱚ ᱛᱩᱭᱩ ᱫᱟᱜ ᱥᱮᱫ ᱵᱟᱲᱟ ᱠᱟᱛᱮ ᱵᱟᱹᱲᱭᱟᱹ ᱛᱩᱭᱩᱭ ᱧᱮᱞ ᱠᱮᱫᱟ᱾ ᱟᱡ ᱫᱚ ᱠᱟᱴᱟᱭ ᱠᱩᱴᱩᱡ ᱟᱨ ᱮᱴᱟᱜ ᱛᱩᱭᱩ ᱠᱚᱫᱚ ᱞᱮᱸᱡᱮᱨ ᱥᱟᱺᱦᱤᱡ ᱠᱚ ᱫᱟᱜ ᱥᱮᱫ ᱠᱟᱣᱱᱟ᱾ ᱱᱚᱝᱠᱟ ᱫᱟᱜ ᱥᱮᱫ ᱠᱷᱟᱹᱛᱤᱨ ᱮᱴᱟᱜ ᱛᱩᱭᱩ ᱠᱚ ᱴᱚᱴᱥᱟ ᱵᱟᱲᱟ ᱟᱫᱮ ᱠᱷᱟᱱ ᱵᱤᱪᱷᱚᱠ ᱢᱚᱱᱮᱛᱮ ᱮᱴᱟᱜ ᱵᱤᱨ ᱥᱮᱫ ᱮ ᱪᱟᱞᱟᱣ ᱮ ᱢᱚᱱᱮ ᱠᱮᱫᱟ᱾ ᱟᱫᱚ ᱡᱮᱢᱚᱱ ᱢᱚᱱᱮ ᱚᱱᱠᱟ ᱜᱮ ᱪᱟᱞᱟᱣ ᱮᱱᱟᱭ᱾ ᱮᱠᱟᱞ ᱪᱟᱞᱟᱣ ᱩᱛᱟᱹᱨ ᱮᱱᱟᱭ ᱮᱴᱟᱜ ᱵᱤᱨ ᱛᱮ᱾ ᱢᱚᱱᱮ ᱢᱚᱱᱮᱛᱮ ᱢᱮᱱ ᱮᱱᱟᱭ, "ᱱᱩᱠᱩ ᱦᱤᱥᱠᱟᱹ ᱛᱩᱭᱩ ᱛᱟᱞᱟ ᱨᱮᱫᱚ ᱛᱟᱦᱮᱱ ᱵᱟᱝ ᱜᱟᱱᱚᱜᱼᱟ᱾ ᱚᱠᱚᱭᱟᱜ ᱦᱚᱸ ᱵᱩᱜᱤ ᱵᱟᱠᱚ ᱧᱮᱞ ᱥᱟᱦᱚᱣᱟ ᱱᱩᱠᱩ ᱫᱚ᱾" ᱮᱴᱟᱜ ᱵᱤᱨ ᱨᱮ ᱥᱮᱱ ᱛᱚᱭ ᱥᱮᱱ ᱮᱱᱟ, ᱢᱮᱱᱠᱷᱟᱱ ᱡᱚᱢ ᱫᱚ ᱪᱮᱫ ᱮ ᱡᱚᱢᱟ? ᱱᱚᱣᱟ ᱠᱚ ᱟᱹᱦᱤ ᱵᱟᱹᱵᱤ ᱟᱹᱦᱤ ᱵᱟᱹᱵᱤ ᱛᱮᱜᱮ ᱢᱤᱫ ᱫᱤᱱ ᱵᱟᱨᱥᱤᱧ ᱫᱚ ᱯᱟᱨᱚᱢ ᱮᱱᱟ᱾ ᱠᱳᱫ ᱵᱮᱞᱮ ᱠᱚ ᱡᱚᱢ ᱵᱟᱲᱟ ᱠᱟᱛᱮ ᱜᱮ ᱟᱨ ᱩᱭᱦᱟᱹᱨ ᱵᱷᱮᱫ ᱨᱮᱜᱮ ᱢᱮᱱᱟᱭᱟ᱾ ᱚᱱᱠᱟ ᱜᱮ ᱢᱤᱫ ᱫᱤᱱ ᱫᱟᱬᱟ ᱫᱟᱬᱟ ᱛᱮ ᱢᱤᱫᱴᱟᱝ ᱟᱛᱳ ᱥᱩᱨ ᱮ ᱦᱮᱡ ᱮᱱᱟ ᱟᱨ ᱦᱟᱞᱟᱝ ᱧᱟᱢ ᱠᱮᱫᱟ ᱢᱤᱫᱴᱟᱝ ᱨᱟᱹᱯᱩᱫ ᱪᱚᱥᱢᱟ᱾ ᱟᱹᱰᱤ ᱡᱚᱛᱚᱱ ᱠᱟᱛᱮ ᱫᱚᱦᱚ ᱠᱟᱫᱟ᱾ ᱟᱨᱦᱚᱸ ᱢᱤᱫ ᱫᱤᱱ ᱚᱱᱠᱟ ᱜᱮ ᱟᱨ ᱢᱤᱫᱴᱟᱝ ᱟᱛᱳ ᱥᱩᱨ ᱥᱮᱫ ᱨᱮ ᱦᱟᱞᱟᱝ ᱧᱟᱢ ᱠᱮᱫᱟ ᱢᱤᱫᱴᱟᱝ ᱨᱟᱹᱯᱩᱫ ᱨᱟᱹᱯᱩᱫ ᱠᱚᱞᱚᱢ ᱟᱨ ᱠᱟᱜᱚᱡᱽ ᱚᱲᱮᱡ ᱠᱚ᱾ ᱡᱷᱚᱛᱚ ᱜᱮ ᱟᱹᱰᱤ ᱡᱚᱛᱚᱱ ᱠᱟᱛᱮ ᱟᱹᱜᱩ ᱠᱮᱫᱟ ᱟᱭᱟᱜ ᱚᱲᱟᱜ ᱛᱮ᱾ ᱟᱫᱚ ᱨᱟᱹᱯᱩᱫ ᱪᱚᱥᱢᱟᱭ ᱦᱚᱨᱚᱜ ᱟᱱᱟ, ᱞᱩᱛᱩᱨ ᱨᱮᱵᱮᱫ ᱟᱱᱟ ᱨᱟᱹᱯᱩᱫ ᱠᱚᱞᱚᱢ, ᱯᱟᱸᱠ ᱠᱟᱛᱮ ᱥᱟᱵ ᱟᱱᱟ ᱚᱲᱮᱡ ᱠᱟᱜᱚᱡᱽ ᱠᱚ ᱟᱨ ᱡᱟᱸᱜᱟ ᱨᱮᱱᱟᱜ ᱮᱸᱜᱟ ᱠᱟᱹᱴᱩᱵ ᱠᱤᱱ ᱨᱮ ᱦᱩᱲᱟᱹ ᱨᱮᱱᱟᱜ ᱞᱩᱢᱟᱹᱝ ᱴᱷᱩᱭᱟᱹ, ᱚᱱᱟ ᱫᱚ ᱡᱩᱛᱟᱹ ᱛᱟᱭ᱾ ᱱᱚᱝᱠᱟ ᱥᱟᱡᱽ ᱵᱟᱡᱽ ᱠᱟᱛᱮ ᱚᱰᱚᱠ ᱮᱱᱟᱭ ᱵᱩᱫᱽᱫᱷᱤᱢᱟᱱ ᱛᱳᱭᱳ ᱡᱚᱢᱟᱜ ᱥᱮᱸᱫᱽᱨᱟ᱾ ᱥᱮᱛᱟᱜ ᱠᱷᱚᱱ ᱛᱟᱲᱟᱢ ᱛᱟᱲᱟᱢ ᱛᱮ ᱵᱟᱹᱭᱥᱟᱹᱢ ᱠᱚᱛᱮ ᱢᱤᱫᱴᱟᱝ ᱚᱲᱟᱜ ᱨᱮ ᱥᱮᱴᱮᱨ ᱮᱱᱟ᱾ ᱥᱚ ᱛᱮᱜᱮ ᱵᱩᱡᱽ ᱠᱮᱫᱟ ᱱᱚᱣᱟ ᱫᱚ ᱨᱟᱡᱽ ᱚᱲᱟᱜ ᱠᱟᱱᱟ, ᱡᱤᱭᱟᱹᱞᱤ ᱠᱚᱭᱤᱡ ᱨᱟᱡᱽ ᱠᱩᱞᱟᱜ ᱚᱲᱟᱜ ᱠᱟᱱᱟ᱾ ᱫᱩᱣᱟᱹᱨ ᱫᱚ ᱵᱷᱤᱛᱨᱤ ᱠᱷᱚᱱ ᱥᱤᱧ ᱜᱮᱭᱟ᱾ ᱵᱩᱫᱽᱫᱷᱤᱭᱟᱱ ᱵᱟᱹᱲᱭᱟᱹ ᱛᱳᱭᱳ ᱵᱩᱡᱽ ᱧᱟᱢ ᱠᱮᱫᱟ, ᱱᱤᱭᱟᱹ ᱚᱠᱛᱚ ᱫᱚ ᱥᱟᱱᱟᱢ ᱡᱤᱭᱟᱹᱞᱤ ᱞᱮᱠᱟ ᱠᱩᱞ ᱦᱚᱸ ᱥᱮᱸᱫᱽᱨᱟᱭ ᱩᱰᱩᱠ ᱟᱠᱟᱱᱟ᱾ ᱛᱟᱦᱞᱮ ᱴᱷᱤᱠ ᱠᱩᱞ ᱨᱮᱱ ᱜᱤᱫᱽᱨᱟᱹ ᱠᱚ ᱢᱮᱱᱟᱜ ᱠᱚᱣᱟ ᱚᱲᱟᱜ ᱨᱮᱫᱚ᱾ ᱟᱫᱚ ᱛᱚᱨ ᱵᱟᱭ ᱥᱟᱦᱟᱣ ᱞᱮᱫᱟ, ᱰᱷᱟᱲᱟ ᱢᱮᱱᱛᱮ ᱴᱟᱴᱤ ᱥᱤᱞᱯᱤᱧ ᱛᱷᱤᱭᱟᱹ ᱠᱟᱛᱮ ᱢᱮᱱ ᱜᱚᱫ ᱠᱮᱫᱟ, "ᱮᱭ, ᱠᱮ ᱟᱪᱷᱤᱥ, ᱫᱚᱨᱡᱟ ᱠᱷᱳᱞ!" ᱚᱲᱟᱜ ᱵᱷᱤᱛᱨᱤ ᱨᱮ ᱠᱩᱞ ᱨᱮᱱ ᱵᱟᱨᱭᱟ ᱦᱚᱯᱚᱱ ᱡᱤᱭᱟᱹᱞᱤ ᱠᱤᱱ ᱡᱚᱡᱚᱢ ᱠᱟᱱ ᱛᱟᱦᱮᱸᱫ᱾ ᱥᱤᱞᱯᱤᱧ ᱛᱷᱤᱭᱟᱹ ᱥᱟᱰᱮ ᱟᱨ ᱦᱮᱠᱟᱛ ᱟᱸᱡᱚᱢ ᱠᱟᱛᱮ ᱟᱹᱰᱤ ᱡᱳᱨ ᱠᱤᱱ ᱪᱚᱢᱠᱟᱣ ᱮᱱᱟ᱾ ᱟᱫᱚ ᱵᱚᱨ ᱵᱚᱛᱚᱨ ᱴᱟᱴᱤ ᱠᱤᱱ ᱡᱷᱤᱡ ᱠᱮᱫ ᱛᱮ ᱧᱮᱞᱮᱭᱟᱠᱤᱱ ᱢᱤᱫᱴᱟᱝ ᱟᱹᱰᱤ ᱢᱟᱨᱟᱝ ᱯᱚᱱᱰᱤᱛ ᱡᱩᱛᱟᱹᱣ ᱟᱠᱟᱱᱟ, ᱪᱚᱥᱢᱟᱣ ᱟᱠᱟᱱᱟ ᱟᱨ ᱪᱮᱫ ᱠᱚᱪᱚᱝ ᱠᱟᱜᱚᱡᱽ ᱨᱮ ᱚᱞ ᱮᱫᱟ᱾ ᱵᱟᱹᱲᱭᱟᱹ ᱛᱳᱭᱳ ᱱᱩᱠᱤᱱ ᱵᱟᱨᱭᱟ ᱠᱩᱞ ᱦᱚᱯᱚᱱ ᱧᱮᱞ ᱥᱟᱶᱛᱮ ᱦᱟᱹᱠᱲᱟᱹᱣ ᱥᱟᱺᱦᱤᱡ ᱜᱟᱨᱡᱟᱣ ᱟᱛᱮ ᱠᱩᱞᱤ ᱠᱮᱫ ᱠᱤᱱᱟ, "ᱚᱠᱟᱭᱮᱱᱟ ᱠᱤᱱ ᱮᱸᱜᱟᱢ ᱟᱯᱩᱢ ᱫᱚ?" "ᱡᱚᱢᱟᱜ ᱯᱟᱸᱡᱟ ᱠᱤᱱ ᱪᱟᱞᱟᱣ ᱟᱠᱟᱱᱟ᱾" ᱵᱚᱛᱚᱨ ᱛᱮ ᱛᱷᱟᱨ ᱛᱷᱟᱨᱟᱣ ᱛᱮ ᱢᱮᱱ ᱠᱮᱫᱟ ᱠᱤᱱ ᱠᱩᱞ ᱦᱚᱯᱚᱱ᱾ ᱟᱫᱚ ᱚᱱᱟ ᱨᱟᱹᱯᱩᱫ ᱠᱚᱞᱚᱢ ᱛᱮ ᱠᱟᱜᱚᱡᱽ ᱨᱮ ᱚᱞ ᱚᱞ ᱛᱮ ᱦᱟᱸᱠᱲᱟᱣ ᱛᱮ ᱢᱮᱱ ᱠᱮᱫᱟ ᱵᱟᱹᱲᱭᱟᱹ ᱛᱳᱭᱳ, "ᱦᱮᱸ, ᱚᱠᱚ ᱵᱟᱲᱟᱭ ᱠᱟᱱᱟ ᱠᱤᱱ ᱮᱸᱜᱟᱢ ᱟᱯᱩᱢ᱾ ᱩᱱᱟᱹᱜ ᱴᱟᱠᱟ ᱫᱷᱟᱨ ᱠᱟᱛᱮ ᱨᱩᱣᱟᱹᱲ ᱨᱮᱱᱟᱜ ᱱᱟᱢ ᱪᱚᱨᱪᱟ ᱵᱟᱹᱱᱩᱜᱼᱟ᱾ ᱫᱮᱱ ᱪᱮᱫ ᱠᱚ ᱚᱲᱟᱜ ᱨᱮ ᱢᱮᱱᱟᱜᱼᱟ ᱱᱤᱛᱚᱜ ᱜᱮ ᱮᱢ ᱜᱚᱫ ᱟᱹᱧ ᱵᱮᱱ, ᱵᱟᱝᱠᱷᱟᱱ ᱫᱚ ᱟᱹᱵᱤᱱ ᱜᱤᱧ ᱠᱚᱴᱚᱜ ᱜᱚᱫ ᱠᱟᱵᱤᱱᱟ᱾" ᱱᱚᱝᱠᱟ ᱢᱮᱱ ᱢᱮᱱᱛᱮ ᱚᱲᱟᱜ ᱵᱷᱤᱛᱨᱤ ᱥᱮᱫ ᱠᱚᱭᱚᱜ ᱧᱟᱢ ᱠᱮᱫᱟᱭ᱾ ᱟᱹᱰᱤ ᱩᱛᱟᱹᱨ ᱞᱟᱹᱵᱤᱫ ᱞᱟᱹᱵᱤᱫ ᱡᱤᱭᱟᱹᱞ ᱠᱚ ᱤᱱ ᱵᱚᱨᱚ ᱠᱚ ᱩᱞᱤ ᱫᱟᱜ ᱦᱚᱸ ᱥᱟᱨᱥᱟ ᱜᱚᱫ ᱮᱱ ᱛᱟᱭᱟ᱾ ᱟᱨ ᱠᱩᱞ ᱦᱚᱯᱚᱱ ᱠᱤᱱ ᱫᱚ ᱵᱚᱛᱚᱨ ᱥᱚᱛᱚᱨ ᱚᱱᱟ ᱡᱤᱭᱟᱹᱞ ᱠᱚ ᱤᱱ ᱵᱚᱨᱚ ᱠᱤᱱ ᱛᱩᱞ ᱩᱰᱩᱠ ᱠᱮᱫᱟ᱾ ᱢᱮᱱ ᱠᱮᱫᱟ ᱠᱤᱱ, "ᱮ ᱵᱟᱵᱟ ᱦᱚᱲ, ᱟᱹᱞᱤᱧ ᱴᱷᱮᱱ ᱫᱚ ᱟᱫᱚ ᱪᱮᱫ ᱦᱚᱸ ᱵᱟᱹᱱᱩᱜᱼᱟ, ᱢᱟ ᱱᱤᱭᱟᱹ ᱜᱮ ᱦᱟᱛᱟᱣ ᱠᱟᱜ ᱢᱮ᱾ ᱱᱚᱣᱟ ᱛᱮᱠᱤ ᱤᱧᱟᱹᱜ ᱡᱷᱚᱛᱚ ᱴᱟᱠᱟ ᱦᱟᱞᱟ ᱜᱚᱫᱚᱜᱼᱟ ᱥᱮ ᱪᱮᱫ?" ᱱᱚᱝᱠᱟᱭ ᱦᱮᱠᱟᱛ ᱜᱚᱫ ᱠᱮᱫᱟ ᱵᱟᱹᱲᱭᱟᱹ ᱛᱳᱭᱳ ᱟᱨ ᱦᱟᱜᱚᱨ ᱵᱟᱜᱚᱨ ᱡᱚᱢᱮ ᱫᱷᱩᱨᱟᱹᱣ ᱮᱱᱟ᱾ ᱟᱫᱚ ᱡᱚᱢ ᱵᱟᱲᱟ ᱠᱟᱛᱮ ᱨᱩᱣᱟᱹᱲ ᱮᱱᱟᱭ᱾ ᱢᱚᱱᱮ ᱢᱚᱱᱮ ᱛᱮ ᱢᱮᱱ ᱡᱚᱝ ᱠᱟᱱᱟ, ᱵᱩᱫᱽᱫᱷᱤ ᱡᱩᱫᱤᱢ ᱠᱷᱟᱴᱟᱣ ᱞᱮᱠᱷᱟᱱ ᱡᱚᱢ ᱫᱚ ᱫᱟᱲᱮ ᱵᱟᱝ ᱠᱷᱟᱴᱟᱣ ᱠᱟᱛᱮ ᱦᱚᱸ ᱧᱟᱢᱚᱜ ᱜᱮᱭᱟ᱾ ᱵᱟᱝᱠᱷᱟᱱ ᱠᱤ ᱛᱮᱦᱮᱧᱟᱜ ᱱᱩᱱᱟᱹᱜ ᱪᱮᱦᱨᱟ ᱡᱚᱢᱟᱜ ᱫᱩᱧ ᱧᱟᱢ ᱠᱮᱭᱟ? ᱱᱚᱣᱟ ᱠᱚ ᱠᱟᱛᱷᱟ ᱩᱭᱦᱟᱹᱨ ᱵᱟᱲᱟᱛᱮ ᱟᱹᱰᱤ ᱨᱟᱹᱥᱠᱟᱹᱭ ᱵᱩᱡᱽ ᱮᱫᱟ᱾ ᱦᱤᱲᱤᱧ ᱠᱮᱫᱟᱭ ᱛᱩᱠᱛᱟᱹᱣᱟᱜ ᱠᱟᱛᱷᱟ᱾ ᱫᱤᱱ ᱫᱚ ᱯᱟᱨᱚᱢᱚᱜᱼᱟ᱾ ᱧᱮᱞ ᱧᱮᱞ ᱛᱮ ᱦᱚᱲᱢᱚ ᱛᱤ ᱡᱟᱸᱜᱟ ᱠᱚ ᱟᱨᱦᱚᱸ ᱢᱚᱴᱟᱜ ᱠᱟᱱ ᱛᱟᱭᱟ᱾ ᱛᱩᱠᱛᱟᱹ ᱫᱟᱜ ᱢᱟᱹᱰᱤ, ᱢᱮᱨᱚᱢᱟᱜ ᱛᱚᱣᱟ ᱠᱷᱚᱱ ᱦᱚᱸ ᱥᱚᱨᱮᱥ ᱠᱩᱞᱟᱹᱭ, ᱦᱚᱨᱤᱱ ᱮᱢᱟᱱᱟᱜ ᱞᱟᱹᱵᱤᱫ ᱡᱤᱞ ᱤᱱ ᱵᱚᱨᱚ ᱠᱚᱫᱚ ᱩᱱᱟᱹᱜ ᱟᱞᱜᱟ ᱵᱩᱫᱽᱫᱷᱤ ᱡᱳᱨ ᱛᱮ ᱧᱟᱢᱮᱫ ᱛᱮ ᱟᱹᱰᱤ ᱨᱟᱹᱥᱠᱟᱹ ᱨᱮ ᱠᱷᱮᱢᱟᱣ ᱮᱫᱟ ᱫᱤᱱ᱾ ᱫᱤᱱᱟᱹᱢ ᱵᱟᱹᱭᱥᱟᱹᱢ ᱵᱮᱲᱟ ᱠᱩᱞ ᱦᱚᱯᱚᱱ ᱠᱤᱱ ᱵᱚᱛᱚᱨ ᱦᱚᱪᱚ ᱠᱟᱛᱮ ᱡᱤᱞ ᱠᱚ ᱡᱚᱢ ᱟᱹᱜᱩ ᱠᱟᱛᱮ ᱠᱷᱟᱹᱞᱤ ᱡᱟᱹᱯᱤᱫ ᱡᱚᱝᱟ᱾ ᱱᱚᱛᱮ ᱠᱩᱞ ᱟᱨ ᱠᱩᱞ ᱮᱸᱜᱟ ᱠᱤᱱ ᱧᱮᱞ ᱮᱫᱟ, ᱪᱮᱫᱟᱜ ᱵᱷᱟᱞᱟ ᱜᱤᱫᱽᱨᱟᱹ ᱫᱚᱠᱤᱱ ᱨᱳᱜᱟ ᱤᱫᱤᱜ ᱠᱟᱱᱟ ᱫᱤᱱ ᱫᱤᱱ ᱛᱮ᱾ ᱟᱫᱚ ᱠᱤᱱ ᱠᱩᱞᱤ ᱠᱮᱫ ᱠᱤᱱ ᱠᱷᱟᱱ ᱨᱟᱜ ᱟᱛᱮ ᱠᱤᱱ ᱢᱮᱱ ᱜᱚᱫ ᱠᱮᱫᱟ, ᱦᱮᱸ, ᱟᱹᱵᱤᱱ ᱫᱚ ᱦᱚᱲ ᱴᱷᱮᱱ ᱫᱷᱟᱨ ᱦᱟᱛᱟᱣ ᱠᱟᱛᱮ ᱵᱟᱹᱵᱤᱱ ᱦᱟᱞᱟ ᱟᱠᱟᱫ ᱛᱮ ᱫᱤᱱ ᱦᱤᱞᱳᱜ ᱢᱤᱫᱴᱟᱝ ᱟᱹᱰᱤ ᱢᱟᱨᱟᱝ ᱯᱚᱱᱰᱤᱛ ᱦᱚᱲᱮ ᱦᱤᱡᱩᱜᱼᱟ ᱟᱨ ᱨᱳᱦᱤᱛ ᱟᱛᱮ ᱢᱮᱛᱟᱞᱤᱧᱟ, ᱵᱟᱹᱵᱤᱱ ᱵᱟᱲᱟᱭᱟ ᱟᱢ ᱵᱟᱵᱟ ᱱᱩᱱᱟᱹᱜ ᱮ ᱫᱷᱟᱨᱟᱣ ᱟᱠᱟᱫ ᱛᱤᱧᱟ? ᱱᱚᱝᱠᱟ ᱞᱟᱹᱭ ᱠᱟᱛᱮ ᱜᱮ ᱠᱟᱜᱚᱡᱽ ᱠᱚᱞᱚᱢ ᱩᱰᱩᱠ ᱠᱟᱛᱮ ᱫᱚᱢᱮ ᱚᱞ ᱵᱟᱲᱟᱭᱟ᱾ ᱟᱫᱚ ᱟᱹᱞᱤᱧ ᱦᱚᱸ ᱵᱚᱛᱚᱨ ᱛᱮ ᱡᱷᱚᱛᱚ ᱡᱮᱞ ᱠᱚᱞᱤᱧ ᱩᱰᱩᱠᱟᱭᱟ᱾ ᱱᱚᱣᱟ ᱞᱟᱹᱭ ᱠᱟᱛᱮ ᱠᱩᱞ ᱦᱚᱯᱚᱱ ᱫᱚ ᱫᱚᱢᱮ ᱠᱤᱱ ᱨᱟᱜ ᱠᱮᱫᱟ᱾ ᱟᱫᱚ ᱠᱤᱱ ᱛᱷᱤᱨ ᱵᱟᱲᱟ ᱠᱮᱫ ᱠᱤᱱ ᱛᱮ ᱠᱩᱞ ᱠᱩᱞ ᱮᱸᱜᱟ ᱠᱚ ᱢᱮᱛᱟ ᱫᱮᱭᱟ, ᱛᱮᱦᱮᱧ ᱫᱚ ᱟᱢ ᱦᱚᱨᱦᱚ ᱠᱤᱱ ᱢᱮ ᱛᱚ, ᱪᱮᱞᱮᱭ ᱵᱚᱛᱚᱨ ᱦᱚᱪᱚᱭᱮᱫ ᱠᱤᱱᱟ, ᱠᱟᱹᱴᱤᱡ ᱮᱞᱟᱡᱽ ᱜᱚᱫ ᱠᱟᱭ ᱢᱮ᱾ ᱱᱚᱝᱠᱟ ᱢᱮᱱ ᱦᱚᱴᱚ ᱠᱟᱛᱮ ᱠᱩᱞ ᱫᱚ ᱫᱤᱱᱟᱹᱢ ᱞᱮᱠᱟ ᱥᱮᱸᱫᱽᱨᱟᱭ ᱪᱟᱞᱟᱣ ᱮᱱᱟ᱾ ᱠᱩᱞ ᱮᱸᱜᱟ ᱫᱚ ᱦᱚᱯᱚᱱ ᱠᱤᱱ ᱟᱛᱮ ᱚᱲᱟᱜ ᱵᱷᱤᱛᱨᱤ ᱨᱮ ᱵᱚᱞᱚᱭᱮᱱᱟ᱾ ᱱᱚᱛᱮ ᱵᱟᱹᱭᱥᱟᱹᱢ ᱥᱟᱶ ᱥᱟᱶᱛᱮ ᱵᱟᱹᱲᱭᱟᱹ ᱛᱩᱭᱩ ᱥᱮᱴᱮᱨ ᱮᱱᱟ᱾ ᱰᱷᱟᱲᱟᱭ ᱢᱮᱱᱛᱮ ᱥᱤᱞᱯᱤᱧ ᱛᱷᱤᱭᱟᱹ ᱠᱟᱛᱮ ᱢᱮᱱ ᱜᱚᱫ ᱠᱮᱫᱟ, ᱮ ᱜᱤᱫᱽᱨᱟᱹ ᱡᱷᱤᱡ ᱵᱮᱱ, ᱫᱮᱱ ᱡᱚᱢᱟᱜ ᱮᱢ ᱦᱚᱫ ᱟᱹᱧ ᱵᱮᱱ᱾ ᱠᱩᱞ ᱮᱸᱜᱟ ᱫᱚ ᱴᱟᱴᱮ ᱥᱤᱞᱯᱤᱧ ᱵᱷᱩᱞᱩᱠ ᱛᱮ ᱧᱮᱞ ᱠᱮᱫᱮᱭᱟ᱾ ᱵᱟᱵᱟ, ᱵᱟᱵᱟ, ᱥᱟᱹᱨᱤᱜᱮ ᱟᱹᱰᱤ ᱢᱟᱨᱟᱝ ᱯᱚᱱᱰᱤᱛ ᱫᱚ ᱞᱩᱛᱩᱨ ᱨᱮ ᱨᱮᱵᱮᱫ ᱠᱟᱱᱟ ᱠᱚᱞᱚᱢ ᱰᱩᱵᱟᱹ ᱞᱮᱠᱟ ᱥᱮᱬᱟ ᱥᱮᱬᱟ ᱢᱮᱫ ᱛᱟᱭ, ᱛᱤᱨᱮ ᱛᱟᱭ ᱢᱤᱫ ᱪᱩᱯᱩᱫ ᱠᱟᱜᱚᱡᱽ ᱟᱨ ᱡᱟᱸᱜᱟ ᱨᱮ ᱛᱟᱭ ᱡᱩᱛᱟᱹ᱾ ᱟᱨᱦᱚᱸᱭ ᱠᱚᱭᱚᱜ ᱟᱠᱟᱫᱮ ᱜᱮᱭᱟ᱾ ᱧᱮᱞᱮᱭᱟᱭ ᱨᱮᱵᱮᱫ ᱠᱷᱚᱱ ᱠᱚᱞᱚᱢ ᱩᱰᱩᱠ ᱠᱟᱛᱮ ᱛᱤ ᱨᱮᱱᱟᱜ ᱠᱟᱜᱚᱡᱽ ᱨᱮ ᱠᱩᱴᱷᱤᱱᱮ ᱚᱞ ᱮᱫᱟ᱾ ᱧᱮᱞ ᱵᱟᱲᱟᱛᱮ ᱠᱩᱞ ᱮᱸᱜᱟ ᱫᱚ ᱵᱚᱛᱚᱨ ᱛᱮ ᱠᱮᱠᱞᱮ ᱥᱮᱫ ᱜᱚᱫ ᱟᱠᱟᱱᱟ᱾ ᱫᱚᱦᱟ ᱵᱚᱦᱚᱜ ᱠᱟᱱᱟ ᱡᱷᱤᱡᱟᱭ ᱥᱮ ᱵᱟᱝ, ᱟᱨ ᱠᱩᱞ ᱦᱚᱯᱚᱱ ᱠᱤᱱ ᱦᱚᱸ ᱞᱩᱠᱩᱫ ᱞᱩᱠᱩᱫ ᱠᱤᱱ ᱚᱸᱵᱟᱜ ᱛᱷᱤᱨ ᱟᱠᱟᱱᱟ ᱢᱤᱫ ᱠᱚᱬ ᱨᱮ᱾ ᱱᱚᱛᱮ ᱵᱤᱞᱚᱢᱚᱜ ᱠᱟᱱ ᱧᱮᱞᱛᱮ ᱵᱟᱹᱲᱭᱟᱹ ᱛᱩᱭᱩ ᱫᱚ ᱟᱨᱦᱚᱸ ᱡᱳᱨ ᱧᱚᱜ ᱦᱮᱠᱟᱛ ᱠᱟᱛᱮ ᱡᱮ ᱥᱤᱞᱯᱤᱧ ᱮ ᱛᱷᱤᱭᱟᱹ ᱞᱮᱫᱟ, ᱵᱚᱛᱚᱨ ᱛᱮ ᱵᱷᱚᱨ ᱵᱷᱚᱨ ᱯᱟᱛᱞᱟ ᱜᱮ ᱫᱟᱜ ᱥᱮᱫ ᱟᱱᱟ ᱠᱩᱞ ᱮᱸᱜᱟ ᱫᱚ᱾ ᱟᱫᱚ ᱟᱴᱩ ᱯᱟᱴᱩ ᱡᱷᱤᱡ ᱟᱫᱮ ᱠᱷᱟᱱ ᱵᱟᱹᱲᱭᱟᱹ ᱛᱩᱭᱩᱭ ᱢᱮᱱ ᱜᱚᱫ ᱠᱮᱫᱟ, ᱳ, ᱟᱢ ᱢᱚᱛᱚ ᱜᱮ ᱢᱮᱱᱟᱢᱟ? ᱦᱮᱨᱮᱞ ᱫᱚᱭ ᱚᱠᱟᱭᱮᱱ ᱛᱟᱢᱟ? ᱵᱟᱢ ᱵᱟᱲᱟᱭᱟ ᱦᱮᱨᱮᱞ ᱛᱟᱢ ᱪᱮᱫ ᱞᱮᱠᱟᱭ ᱫᱷᱟᱨᱟᱣ ᱟᱠᱟᱫ ᱛᱤᱧᱟ ᱴᱟᱠᱟ? ᱫᱮᱱ ᱱᱤᱛᱚᱜ ᱜᱮ ᱦᱟᱞᱟ ᱜᱚᱫ ᱛᱤᱧ ᱢᱮ, ᱵᱟᱝᱠᱷᱟᱱ ᱮᱸᱜᱟ ᱦᱚᱯᱚᱱ ᱡᱷᱚᱛᱚᱧ ᱪᱟᱵᱟ ᱯᱮᱭᱟ ᱱᱤᱛᱚᱜ ᱜᱮ᱾ ᱟᱨ ᱠᱟᱜᱚᱡᱽ ᱨᱮ ᱠᱚᱞᱚᱢ ᱨᱚᱜᱚᱲᱟ ᱵᱟᱲᱟ ᱠᱟᱛᱮ ᱢᱮᱛᱟᱭ ᱠᱟᱱᱟ, ᱧᱮᱞ ᱮᱫᱟᱢ, ᱱᱚᱜᱼᱚᱭ ᱛᱤᱱᱟᱹᱜ ᱴᱟᱠᱟ ᱦᱮᱨᱮᱞ ᱛᱟᱢᱮ ᱫᱷᱟᱨᱟᱣ ᱟᱠᱟᱫ ᱛᱤᱧᱟ᱾ ᱮᱸᱜᱟ ᱫᱚ ᱵᱚᱛᱚᱨ ᱵᱚᱛᱚᱨᱮ ᱢᱮᱱ ᱜᱚᱫ ᱠᱮᱫᱟ, ᱮ ᱵᱟᱵᱟ, ᱤᱧ ᱪᱮᱫ ᱤᱧ ᱵᱟᱰᱟᱭᱟ? ᱤᱧ ᱴᱷᱮᱱ ᱫᱚ ᱪᱮᱫ ᱦᱚᱸ ᱵᱟᱹᱱᱩᱜᱼᱟ᱾ ᱱᱚᱜᱼᱚᱭ ᱱᱚᱣᱟ ᱡᱮᱞ ᱠᱚᱜᱮ ᱡᱚᱢ ᱢᱮ᱾ ᱱᱚᱝᱠᱟ ᱞᱟᱹᱭ ᱠᱟᱛᱮ ᱡᱷᱚᱛᱚ ᱡᱮᱞ ᱚᱲᱟᱜ ᱠᱷᱚᱱᱮ ᱩᱰᱩᱠ ᱟᱫᱮᱭᱟ᱾ ᱟᱨ ᱵᱟᱹᱲᱭᱟᱹ ᱛᱩᱭᱩ ᱦᱚᱸ ᱞᱩᱛᱩᱨ ᱨᱮ ᱠᱚᱞᱚᱢᱮ ᱨᱮᱵᱮᱫ ᱠᱮᱫ ᱛᱮ ᱩᱲᱩᱢ ᱥᱩᱲᱩᱢ ᱫᱚᱢᱮ ᱡᱚᱢᱟᱱᱟ᱾ ᱠᱩᱞ ᱮᱸᱜᱟ ᱟᱨ ᱦᱚᱯᱚᱱ ᱠᱤᱱ ᱢᱟᱭᱟᱜ ᱢᱩᱭᱩᱜ ᱩᱞᱤ ᱫᱟᱜ ᱩᱫ ᱟᱛᱮ ᱵᱟᱹᱲᱭᱟᱹ ᱛᱩᱭᱩᱣᱟᱜ ᱡᱚᱢ ᱠᱚ ᱧᱮᱞ ᱮᱫᱟ᱾ ᱡᱚᱢ ᱵᱟᱲᱟ ᱠᱟᱛᱮ ᱵᱟᱹᱲᱭᱟᱹ ᱛᱩᱭᱩ ᱫᱚ ᱪᱟᱞᱟᱣ ᱮᱱᱟ᱾ ᱠᱩᱞ ᱮᱸᱜᱟ ᱫᱚ ᱫᱟᱜ ᱥᱮᱫ ᱠᱚ ᱜᱤᱰᱤ ᱠᱟᱛᱮ ᱚᱲᱟᱜ ᱠᱚᱭ ᱜᱩᱨᱤᱡ ᱯᱷᱟᱨᱪᱟ ᱟᱠᱟᱫᱟ᱾ ᱛᱟᱨᱟᱥᱤᱧ ᱛᱟᱨᱟᱥᱤᱧ ᱠᱩᱞ ᱚᱲᱟᱜ ᱛᱮ ᱥᱮᱴᱮᱨ ᱮᱱᱟ᱾ ᱥᱮᱴᱮᱨ ᱠᱟᱛᱮ ᱠᱩᱞᱤ ᱜᱚᱫ ᱠᱮᱫᱮᱭᱟ, ᱮ ᱨᱟᱛᱟᱭ, ᱦᱮᱸᱫᱟ ᱜᱳ, ᱛᱮᱦᱮᱧ ᱫᱚ ᱫᱚᱢᱮᱢ ᱜᱮᱡ ᱜᱩᱨᱤᱡ ᱟᱠᱟᱫ ᱛᱟᱵᱚᱱ ᱫᱚ, ᱩᱱᱤᱢ ᱮᱞᱟᱡ ᱟᱠᱟᱫᱮᱭᱟ ᱥᱮ ᱪᱮᱫ? ᱩᱱᱤ ᱡᱟᱦᱟᱸᱭ ᱯᱚᱱᱰᱤᱛ ᱵᱟᱹᱵᱩ ᱛᱟᱹᱠᱤᱱᱮ ᱵᱚᱛᱚᱨ ᱦᱚᱪᱚᱭᱮᱫ ᱠᱤᱱ ᱛᱟᱦᱮᱸᱫ᱾ ᱟᱨ ᱮᱞᱟᱡ, ᱵᱟᱵᱟ, ᱵᱟᱵᱟ, ᱱᱩᱱ ᱢᱟᱨᱟᱝ ᱯᱚᱱᱰᱤᱛ ᱦᱚᱲ ᱫᱚ ᱵᱟᱹᱧ ᱧᱮᱞ ᱠᱟᱣᱱᱟ ᱱᱮ ᱡᱤᱵᱚᱱ ᱨᱮ᱾ ᱢᱚᱴᱟ ᱢᱚᱴᱟ ᱢᱮᱫ ᱛᱟᱭ, ᱞᱩᱛᱩᱨ ᱨᱮᱵᱮᱫ ᱠᱟᱱᱟ ᱠᱚᱞᱚᱢ, ᱛᱤ ᱨᱮ ᱛᱟᱭ ᱠᱟᱜᱚᱡᱽ ᱟᱨ ᱡᱟᱸᱜᱟ ᱨᱮ ᱡᱩᱛᱟᱹ᱾ ᱫᱚᱢᱮ ᱪᱚᱴᱚᱠ ᱠᱟᱜᱚᱡᱽ ᱠᱚᱨᱮ ᱚᱞ ᱠᱟᱛᱮ ᱢᱮᱛᱟᱫᱤᱧᱟ, ᱧᱮᱞ ᱮᱫᱟᱢ ᱛᱤᱱᱟᱹᱜ ᱜᱟᱱ ᱦᱮᱨᱮᱞᱮ ᱫᱷᱟᱨᱟᱣ ᱟᱠᱟᱫ ᱛᱤᱧᱟ? ᱤᱧ ᱢᱟ ᱵᱚᱛᱚᱨ ᱛᱮ ᱫᱚᱢᱮᱧ ᱫᱟᱜ ᱥᱮᱫ ᱟᱱᱟ᱾ ᱟᱫᱚ ᱪᱮᱫ ᱤᱧ ᱪᱤᱠᱟᱹᱭᱟ? ᱢᱟᱨ ᱚᱱᱟ ᱵᱟᱹᱵᱩ ᱛᱟᱹᱠᱤᱱᱟᱜ ᱦᱟᱹᱴᱤᱧ ᱡᱤᱞ ᱠᱚᱜᱮᱧ ᱩᱰᱩᱠᱟᱭ ᱫᱚ᱾ ᱢᱤᱫ ᱥᱟᱦᱮᱸᱫ ᱛᱮ ᱱᱚᱣᱟ ᱠᱚ ᱠᱟᱛᱷᱟ ᱠᱚᱭ ᱞᱟᱹᱭ ᱠᱮᱫᱟ ᱠᱩᱞ ᱮᱸᱜᱟ ᱫᱚ᱾ ᱟᱸᱡᱚᱢ ᱠᱟᱛᱮ ᱵᱚᱦᱚᱜ ᱨᱮ ᱥᱮᱸᱜᱮᱞ ᱩᱵᱟᱫᱮ ᱞᱮᱠᱟᱭ ᱵᱩᱡᱷᱟᱹᱣ ᱠᱮᱫᱟ ᱠᱩᱞ ᱟᱨ ᱦᱚᱴᱚᱜ ᱨᱮᱱᱟᱜ ᱡᱟᱴᱟ ᱠᱚ ᱛᱩᱞ ᱠᱟᱛᱮ ᱦᱩᱠᱨᱟᱹ ᱠᱟᱛᱮ ᱞᱟᱹᱭ ᱠᱮᱫᱟ, ᱴᱷᱤᱠ ᱜᱮᱭᱟ, ᱜᱟᱯᱟ ᱫᱚ ᱤᱧ ᱦᱚᱧ ᱛᱟᱦᱮᱱᱟ᱾ ᱚᱠᱚᱭ ᱞᱮᱠᱟᱱ ᱞᱚᱢᱯᱚᱴ ᱯᱚᱱᱰᱤᱛ ᱤᱧ ᱵᱟᱝ ᱛᱟᱦᱮᱸ ᱨᱮ ᱜᱤᱫᱽᱨᱟᱹ ᱢᱟᱹᱡᱩ ᱫᱷᱟᱢ ᱫᱷᱩᱨᱮᱫ ᱠᱚ ᱛᱤᱧᱟ, ᱩᱱᱤ ᱫᱚᱧ ᱵᱟᱰᱟᱭ ᱦᱚᱪᱚᱭᱮ ᱜᱮᱭᱟ᱾ ᱦᱚᱲᱢᱚ ᱫᱟᱲᱮ ᱠᱷᱟᱴᱟᱣ ᱠᱟᱛᱮᱧ ᱡᱚᱢ ᱦᱚᱪᱚᱭᱮᱫ ᱠᱚ ᱛᱤᱧᱟ ᱜᱤᱫᱽᱨᱟᱹ ᱢᱟᱹᱡᱩ᱾ ᱚᱠᱚᱭ ᱪᱤᱞᱤ 14 ᱯᱩᱨᱩᱥ ᱪᱮᱫ ᱦᱚᱸ ᱵᱟᱹᱧ ᱡᱚᱢ ᱫᱷᱟᱨᱟᱣ ᱞᱮᱫ ᱛᱟᱠᱚᱣᱟ᱾ ᱟᱨ ᱩᱱᱤ ᱵᱟᱹᱵᱩ ᱨᱟᱭ ᱫᱚᱭ ᱢᱮᱢᱮᱱ ᱠᱟᱱᱟ, ᱩᱫᱟᱹᱨᱤᱧ ᱦᱟᱛᱟᱣ ᱟᱠᱟᱫ ᱛᱟᱭᱟ ᱤᱧ᱾ ᱟᱹᱰᱤ ᱫᱤᱞ ᱛᱟᱭ ᱛᱚ᱾ ᱜᱟᱯᱟ ᱥᱮᱴᱮᱨ ᱦᱚᱪᱚᱱ, ᱛᱩᱨ ᱡᱟᱝ ᱡᱮᱞ ᱵᱟᱹᱧ ᱵᱷᱤᱱᱟᱹ ᱞᱮᱛᱟᱭ ᱠᱷᱟᱱ ᱵᱟᱹᱧ ᱟᱲᱟᱜ ᱜᱮᱭᱟ᱾ ᱫᱚᱥᱟᱨ ᱦᱤᱞᱳᱜ ᱵᱟᱹᱭᱥᱟᱹᱢ ᱵᱟᱹᱭᱥᱟᱹᱢ ᱟᱡ ᱨᱮᱱ ᱜᱤᱫᱽᱨᱟᱹ ᱢᱟᱹᱡᱩ ᱟᱛᱮ ᱛᱟᱲᱟ ᱟᱠᱟᱱᱟ ᱟᱭᱟᱜ ᱚᱲᱟᱜ ᱨᱮ᱾ ᱟᱨ ᱵᱟᱹᱲᱭᱟᱹ ᱛᱳᱭᱳ ᱦᱚᱸ ᱵᱟᱹᱭᱥᱟᱹᱢ ᱚᱠᱛᱚ ᱦᱩᱭᱮᱱ ᱛᱟᱭ ᱛᱮ ᱫᱤᱱᱟᱹᱢ ᱞᱮᱠᱟ ᱥᱮᱴᱮᱨ ᱮᱱᱟ ᱠᱩᱞᱟᱜ ᱚᱲᱟᱜ ᱛᱮ᱾ ᱟᱨ ᱡᱟᱣ ᱫᱤᱱ ᱞᱮᱠᱟ ᱜᱮ ᱥᱤᱞᱯᱤᱧ ᱛᱷᱟᱹᱭᱟᱹ ᱟᱛᱮ ᱢᱮᱱ ᱜᱚᱫ ᱠᱮᱫᱟ, ᱮᱭ ᱟᱫᱢᱤ, ᱫᱚᱨᱡᱟ ᱠᱷᱳᱞ, ᱥᱳᱫᱷ ᱠᱚᱨᱮᱪᱚ ᱟᱢᱟᱨ ᱨᱤᱱ? ᱟᱸᱡᱚᱢ ᱥᱟᱶᱛᱮ ᱠᱩᱞ ᱫᱚ ᱦᱩᱠᱨᱟᱹ ᱠᱟᱛᱮ ᱫᱚᱱ ᱟᱫᱮᱭᱟ ᱛᱳᱭᱳ ᱟᱨᱮ ᱢᱮᱱ ᱠᱮᱫᱟ, ᱱᱟᱜᱼᱟᱭ ᱛᱟᱢ ᱨᱤᱱ, ᱵᱮᱡᱟᱭ ᱮᱠᱞᱟ ᱨᱮ ᱜᱤᱫᱽᱨᱟᱹ ᱢᱟᱹᱡᱩ ᱫᱷᱟᱢ ᱫᱷᱩᱨᱮᱫ ᱠᱚ ᱛᱤᱧᱟ, ᱛᱮᱦᱮᱧ ᱫᱚᱞᱟᱝ ᱧᱟᱢ ᱟᱠᱟᱫ ᱢᱮᱭᱟ᱾ ᱠᱩᱞ ᱫᱚᱱ ᱥᱟᱶᱛᱮ ᱛᱳᱭᱳ ᱫᱚ ᱛᱤᱨᱩᱵ ᱜᱚᱫ ᱮᱱᱟ ᱟᱨ ᱟᱹᱪᱩᱨ ᱠᱟᱛᱮ ᱨᱮᱴᱟᱢ ᱯᱟᱴᱮ ᱫᱟᱹᱲ ᱟᱠᱟᱫᱟ ᱟᱠᱟᱵ ᱥᱟᱠᱟᱵ᱾ ᱠᱩᱞ ᱦᱚᱸ ᱟᱹᱪᱩᱨ ᱠᱟᱛᱮ ᱞᱟᱜᱟ ᱟᱠᱟᱫᱮᱭᱟ ᱟᱨᱮ ᱢᱮᱱ ᱤᱫᱤᱭᱮᱫᱟ, ᱵᱚᱫᱢᱟᱥ ᱥᱚᱭᱛᱟᱱ ᱞᱚᱢᱯᱚᱴ, ᱵᱮᱡᱟᱢ ᱯᱟᱹᱨᱠᱟᱹᱣ ᱟᱠᱟᱱᱟ᱾ ᱛᱮᱦᱮᱧ ᱫᱚᱞᱟᱝ ᱪᱟᱵᱟᱭᱮᱫ ᱢᱮ ᱜᱮᱭᱟ᱾ ᱟᱨ ᱛᱳᱭᱳ ᱫᱚ ᱵᱚᱛᱚᱨ ᱡᱟᱞᱟ ᱫᱟᱹᱲ ᱫᱟᱹᱲ ᱛᱮᱜᱮ ᱠᱷᱟᱴᱟᱣᱮᱫ ᱛᱟᱦᱮᱸᱫ ᱡᱚᱢ᱾ ᱚᱱᱟ ᱵᱩᱫᱽᱫᱷᱤ ᱨᱮ ᱵᱷᱚᱨ ᱠᱟᱛᱮ ᱜᱮ ᱯᱟᱸᱡᱟ ᱠᱮᱫᱟᱭ ᱵᱟᱧᱪᱟᱜ ᱦᱚᱨ᱾ ᱴᱟᱸᱜᱟ ᱛᱮ ᱠᱩᱴᱟᱹᱢ, ᱦᱚᱞᱟᱜ ᱛᱮ ᱞᱟᱦᱮᱨ, ᱫᱟᱛᱨᱚᱢ ᱛᱮ ᱠᱚᱵᱟᱜ, ᱴᱷᱮᱸᱜᱟ ᱛᱮ ᱜᱩᱰᱟᱹ ᱠᱷᱚᱱ ᱦᱚᱸ ᱵᱚᱛᱚᱨᱟᱱ ᱵᱤᱯᱚᱫ ᱡᱤᱭᱟᱹᱞᱤ ᱠᱚ ᱨᱟᱡᱟ ᱨᱟᱹᱜᱤ ᱱᱮ ᱥᱟᱵ ᱥᱟᱵ ᱛᱮ ᱵᱟᱭ ᱥᱟᱵ ᱛᱤᱭᱳᱜ ᱦᱚᱪᱚᱜ ᱠᱟᱱᱟ᱾ ᱛᱚᱵᱮ ᱪᱮᱫ, ᱵᱟᱧᱪᱟᱜ ᱨᱮᱱᱟᱜ ᱥᱟᱱᱟ ᱟᱨ ᱦᱟᱛᱟᱝ ᱨᱮᱱᱟᱜ ᱞᱟᱥᱮᱨ ᱠᱤᱱ ᱡᱩᱫᱤ ᱢᱤᱫᱚᱜᱼᱟ, ᱵᱟᱧᱪᱟᱣ ᱦᱚᱨ ᱫᱚ ᱧᱟᱢᱚᱜ ᱜᱮᱭᱟ ᱡᱟᱹᱱᱤᱡ᱾ ᱚᱱᱟ ᱛᱮᱜᱮ ᱵᱟᱹᱲᱭᱟᱹ ᱛᱳᱭᱳ ᱫᱟᱹᱲ ᱫᱟᱹᱲ ᱛᱮᱜᱮ ᱢᱮᱱ ᱮᱫᱟ, ᱤᱧ ᱚᱠᱟ ᱞᱮᱠᱟ ᱛᱮᱜᱮᱧ ᱫᱟᱹᱲ ᱮᱫᱟ, ᱚᱱᱠᱟᱛᱮ ᱵᱟᱢ ᱞᱟᱜᱟ ᱞᱤᱧ ᱡᱩᱫᱤ ᱚᱦᱚᱢ ᱥᱟᱵ ᱠᱤᱧᱟ᱾ ᱟᱨ ᱱᱚᱝᱠᱟ ᱞᱟᱹᱭ ᱞᱟᱹᱭ ᱛᱮᱜᱮ ᱫᱟᱹᱲ ᱦᱚᱨ ᱠᱚᱨᱮ ᱧᱮᱞ ᱧᱟᱢ ᱮᱫᱟ ᱢᱤᱫ ᱵᱟᱨ ᱫᱟᱨᱮ ᱨᱮᱦᱮᱫ ᱠᱚ ᱥᱮᱨᱢᱟ ᱫᱟᱜ ᱛᱮ ᱯᱷᱟᱨᱪᱟ ᱟᱠᱟᱱ ᱛᱮ ᱵᱷᱩᱞᱩᱠ ᱞᱮᱠᱟ ᱛᱮᱭᱟᱨ ᱟᱠᱟᱱᱟ᱾ ᱟᱫᱚ ᱵᱩᱫᱽᱫᱷᱤ ᱠᱟᱛᱮ ᱚᱱᱟ ᱨᱮᱦᱮᱫ ᱞᱟᱛᱟᱨ ᱠᱚᱛᱮ ᱫᱟᱹᱲ ᱯᱟᱨᱚᱢᱚᱜ ᱠᱟᱱᱟ᱾ ᱠᱩᱞ ᱦᱚᱸ ᱚᱱᱟ ᱨᱮᱦᱮᱫ ᱞᱟᱛᱟᱨ ᱛᱮ ᱫᱟᱹᱲᱮᱫ ᱠᱟᱱ ᱛᱚᱯᱟᱜ ᱤᱫᱤᱭᱮᱫᱟᱭ᱾ ᱱᱚᱛᱮ ᱫᱟᱹᱲ ᱫᱟᱹᱲ ᱛᱮ ᱵᱟᱹᱲᱭᱟᱹ ᱛᱳᱭᱳ ᱫᱚ ᱞᱟᱸᱜᱟ ᱦᱤᱡᱩᱜ ᱠᱟᱱᱟ᱾ ᱢᱮᱱᱠᱷᱟᱱ ᱵᱟᱧᱪᱟᱜ ᱞᱟᱹᱜᱤᱫ ᱫᱟᱹᱲ ᱛᱮᱜᱮ ᱦᱩᱭᱩᱜ ᱠᱟᱱ ᱛᱟᱭᱟ᱾ ᱫᱟᱹᱲ ᱫᱟᱹᱲ ᱛᱮ ᱧᱮᱞ ᱧᱟᱢ ᱠᱮᱫᱟᱭ ᱵᱮᱥ ᱢᱚᱴᱟ ᱧᱚᱜ ᱨᱮᱦᱮᱫ ᱨᱮ ᱱᱟᱱᱦᱟ ᱵᱷᱩᱞᱩᱠ᱾ ᱟᱫᱚ ᱢᱟᱨ ᱚᱱᱠᱟ ᱛᱮᱜᱮ ᱫᱟᱹᱲ ᱛᱟᱵᱚᱜ ᱫᱚ᱾ ᱠᱩᱞ ᱦᱚᱸ ᱚᱱᱟ ᱵᱷᱩᱞᱩᱠ ᱛᱮᱜᱮ ᱛᱟᱵ ᱮ ᱪᱮᱥᱴᱟ ᱠᱮᱫᱟ, ᱠᱷᱟᱱ ᱜᱮ ᱵᱤᱯᱚᱫ ᱫᱚ ᱥᱮᱴᱮᱨ ᱟᱫᱮᱭᱟ᱾ ᱵᱚᱦᱚᱜ ᱛᱮᱫ ᱫᱚ ᱯᱟᱨᱚᱢ ᱞᱮᱱ ᱛᱟᱭ ᱨᱮᱦᱚᱸ ᱦᱚᱲᱢᱚ ᱫᱚ ᱵᱟᱝ ᱯᱟᱨᱚᱢ ᱞᱮᱱ ᱛᱟᱭᱟ᱾ ᱫᱚᱢᱮ ᱡᱳᱨ ᱛᱮ ᱯᱷᱟᱸᱫᱟ ᱵᱟᱲᱟ ᱠᱮᱫ ᱨᱮᱦᱚᱸ ᱦᱚᱲᱢᱚ ᱵᱟᱝ ᱯᱟᱨᱚᱢ ᱞᱮᱱ ᱛᱟᱭᱟ ᱟᱨ ᱵᱚᱦᱚᱜ ᱦᱚᱸ ᱵᱟᱭ ᱯᱟᱹᱡ ᱚᱰᱚᱠ ᱫᱟᱲᱮᱭᱟᱜ ᱛᱟᱭᱟ᱾ ᱫᱚᱢᱮ ᱟᱱᱰᱨᱟᱭᱮᱱᱟ, ᱯᱷᱟᱸᱫᱟ ᱠᱮᱫᱟᱭ, ᱟᱫᱚ ᱜᱚᱡ ᱮᱱᱟ᱾ ᱟᱫᱚ ᱛᱩᱭ ᱫᱚ ᱩᱱᱤ ᱜᱚᱡ ᱠᱩᱞ ᱴᱷᱮᱱᱮ ᱦᱚᱦᱚ ᱟᱹᱜᱩ ᱠᱮᱫ ᱠᱚᱣᱟ ᱠᱩᱞ ᱨᱮᱱ ᱮᱸᱜᱟ ᱦᱚᱯᱚᱱ, ᱟᱨᱮ ᱩᱫᱩᱜ ᱠᱟᱛᱮ ᱮ ᱢᱮᱛᱟᱜ ᱠᱚᱣᱟ, "ᱧᱮᱞ ᱡᱚᱝ ᱯᱮ, ᱤᱧ ᱥᱟᱶ ᱞᱟᱜᱟᱣ ᱞᱮᱱᱠᱷᱟᱱ ᱱᱚᱝᱠᱟ ᱫᱚᱥᱟ ᱦᱩᱭᱩᱜ ᱛᱟᱯᱮᱭᱟ᱾ ᱟᱨᱦᱚᱸ ᱯᱮ ᱞᱟᱜᱟᱜᱼᱟ ᱤᱧ ᱥᱟᱶ?" "ᱵᱟᱝ ᱵᱟᱵᱟ, ᱵᱟᱝᱞᱮ ᱞᱟᱜᱟᱜᱼᱟ," ᱵᱚᱛᱚᱨ ᱵᱚᱛᱚᱨ ᱠᱚ ᱞᱟᱹᱭ ᱠᱮᱫᱟ ᱠᱩᱞ ᱮᱸᱜᱟ ᱦᱚᱯᱚᱱ᱾ ᱟᱨ ᱩᱱᱤ ᱜᱚᱡ ᱠᱩᱞ ᱥᱮᱫ ᱠᱚᱭᱚᱜ ᱠᱟᱛᱮ ᱦᱤᱰᱤᱨ ᱦᱤᱰᱤᱨ ᱢᱮᱫ ᱫᱟᱜ ᱡᱚᱨᱚᱜ ᱮᱛᱚᱦᱚᱵ ᱮᱱ ᱛᱟᱠᱚᱣᱟ᱾ ᱟᱫᱚ ᱵᱟᱹᱲᱭᱟᱹ ᱛᱩᱭᱩᱭ ᱢᱮᱱ ᱠᱮᱫᱟ, "ᱛᱮᱦᱮᱧ ᱠᱷᱚᱱ ᱫᱚ ᱤᱧ ᱜᱮ ᱟᱹᱵᱤᱱᱤᱡ ᱦᱮᱨᱮᱞ, ᱟᱹᱵᱤᱱᱤᱡ ᱟᱯᱟᱛ, ᱤᱧ ᱡᱟᱦᱟᱸᱧ ᱞᱟᱹᱭᱟ ᱚᱱᱟ ᱜᱮ ᱟᱸᱡᱚᱢ ᱦᱩᱭᱩᱜ ᱛᱟᱯᱮᱭᱟ᱾" ᱱᱚᱣᱟ ᱞᱟᱹᱭ ᱠᱟᱛᱮ ᱜᱮ ᱠᱩᱞᱟᱜ ᱯᱮᱸᱫᱟ ᱛᱷᱟᱭᱚ ᱦᱚᱴᱚ ᱠᱟᱛᱮ ᱛᱟᱲᱟᱢ ᱠᱮᱫᱟᱭ᱾ ᱠᱩᱞ ᱮᱸᱜᱟ ᱟᱨ ᱦᱚᱯᱚᱱ ᱠᱤᱱ ᱦᱚᱸ ᱢᱮᱫ ᱫᱟᱜ ᱡᱚᱫ ᱡᱚᱫ ᱛᱮ ᱵᱟᱹᱲᱭᱟᱹ ᱛᱩᱭᱩ ᱛᱟᱭᱚᱢ ᱛᱟᱭᱚᱢ ᱛᱮᱠᱤᱱ ᱛᱟᱲᱟᱢ ᱠᱮᱫᱟ᱾ ᱱᱚᱛᱮ ᱵᱮᱲᱟᱭ ᱨᱟᱠᱟᱵ ᱵᱮᱲᱟᱭ ᱦᱟᱹᱥᱩᱨ ᱧᱮᱞᱛᱮ ᱟᱭᱢᱟ ᱫᱤᱱ ᱯᱟᱨᱚᱢ ᱜᱚᱫ ᱟᱠᱟᱱᱟ᱾ ᱠᱩᱞ ᱮᱸᱜᱟᱭ ᱥᱮᱸᱫᱽᱨᱟ ᱟᱹᱜᱩ ᱠᱚᱣᱟ ᱱᱟᱱᱟ ᱦᱩᱱᱟᱹᱨ ᱡᱤᱭᱟᱹᱞᱤ, ᱫᱩᱲᱩᱵ ᱫᱩᱲᱩᱵ ᱮ ᱡᱚᱢ ᱡᱚᱝᱟ ᱵᱟᱹᱲᱭᱟᱹ ᱛᱩᱭᱩ᱾ ᱟᱡ ᱵᱟᱭ ᱡᱚᱢ ᱵᱷᱟᱛᱤ ᱞᱮᱱᱠᱷᱟᱱ ᱵᱟᱭ ᱡᱚᱢ ᱦᱚᱪᱚᱣᱟᱠᱤᱱᱟ ᱠᱩᱞ ᱦᱚᱯᱚᱱ᱾ ᱚᱱᱟᱛᱮ ᱦᱟᱨᱟᱜ ᱠᱟᱱ ᱨᱮᱦᱚᱸ ᱠᱤᱱ ᱚᱱᱠᱟ ᱫᱚ ᱵᱟᱝᱠᱤᱱ ᱦᱚᱲᱢᱚ ᱫᱟᱲᱮ ᱠᱟᱣᱱᱟ᱾ ᱱᱚᱣᱟ ᱠᱚ ᱧᱮᱞ ᱠᱟᱛᱮ ᱠᱩᱞ ᱮᱸᱜᱟ ᱫᱚ ᱢᱤᱫ ᱫᱤᱱ ᱟᱹᱰᱤ ᱧᱤᱫᱟᱹ ᱦᱚᱯᱚᱱ ᱠᱤᱱ ᱛᱟᱭ ᱟᱛᱮ ᱫᱟᱹᱲ ᱠᱮᱫᱟ ᱮᱴᱟᱜ ᱵᱤᱨ ᱥᱮᱫ᱾ ᱟᱫᱚ ᱥᱮᱛᱟᱜ ᱵᱮᱲᱟ ᱥᱮᱱ ᱠᱟᱛᱮ ᱧᱮᱞ ᱠᱚᱣᱟᱭ ᱮᱸᱜᱟ ᱦᱚᱯᱚᱱ ᱚᱠᱚᱭ ᱦᱚᱸ ᱵᱟᱹᱱᱩᱜ ᱠᱚᱣᱟ᱾ ᱟᱫᱚ ᱟᱹᱰᱤ ᱡᱳᱨᱮ ᱦᱟᱦᱚ ᱯᱟᱯᱚ ᱵᱷᱟᱵᱽᱱᱟᱭᱮᱱᱟ, ᱪᱮᱫᱟᱜ ᱥᱮ ᱫᱩᱲᱩᱵ ᱫᱩᱲᱩᱵ ᱡᱚᱢ ᱡᱚᱢ ᱨᱮᱱᱟᱜ ᱫᱟᱣ ᱱᱩᱱᱟᱹᱜ ᱞᱚᱜᱚᱱ ᱪᱟᱵᱟᱜ ᱢᱮᱱᱛᱮ ᱵᱟᱭ ᱵᱩᱡᱽ ᱫᱟᱲᱮ ᱠᱟᱣᱱᱟ᱾ ᱮᱱᱠᱷᱟᱱ ᱡᱚᱢ ᱛᱚ ᱦᱩᱭᱩᱜᱼᱟ, ᱚᱠᱟ ᱠᱟᱜ ᱟᱢ ᱞᱟᱡ ᱫᱚ᱾ ᱚᱱᱟᱛᱮ ᱵᱟᱹᱲᱭᱟᱹ ᱛᱩᱭᱩ ᱵᱩᱫᱽᱫᱷᱤ ᱠᱮᱫᱟᱭ, ᱥᱟᱢᱟᱝ ᱥᱮᱫ ᱯᱟᱞᱮᱱᱮ ᱯᱟᱸᱡᱟ ᱧᱟᱢ ᱠᱚᱜᱮᱭᱟ᱾ ᱱᱚᱣᱟ ᱟᱸᱥ ᱛᱮᱜᱮ ᱛᱟᱲᱟᱢ ᱛᱟᱲᱟᱢ ᱛᱮ ᱥᱮᱴᱮᱨ ᱮᱱᱟᱭ ᱢᱤᱫᱴᱮᱱ ᱱᱟᱹᱭ ᱥᱩᱨ᱾ ᱟᱹᱰᱤ ᱪᱮᱦᱨᱟ ᱟᱨᱥᱤ ᱞᱮᱠᱟ ᱯᱷᱟᱹᱨᱭᱟᱹ ᱫᱟᱜ ᱨᱮ ᱧᱮᱞᱮᱫ ᱠᱚᱣᱟᱭ ᱠᱷᱤᱞᱰᱩ ᱡᱚᱝ ᱠᱟᱱᱟ ᱠᱚ ᱠᱟᱹᱴᱤᱡ ᱠᱟᱹᱴᱤᱡ ᱦᱟᱹᱠᱩ᱾ ᱩᱱᱠᱩ ᱦᱟᱹᱠᱩ ᱠᱚᱭᱚᱜ ᱠᱚᱭᱚᱜ ᱛᱮ ᱧᱮᱞ ᱧᱟᱢ ᱠᱮᱫ ᱛᱟᱭᱟ ᱟᱭᱟᱜ ᱞᱟᱵᱟᱥ ᱞᱩᱵᱩᱥ ᱢᱚᱴᱟ ᱦᱚᱲᱢᱚ ᱧᱮᱞᱛᱮ, ᱟᱨ ᱥᱟᱶᱛᱮ ᱪᱤᱱᱛᱟᱹ ᱦᱚᱸᱭ ᱵᱩᱡᱷᱟᱹᱣ ᱠᱮᱫᱟ᱾ ᱡᱚᱢᱟᱜ ᱵᱮᱜᱚᱨ ᱢᱟᱱᱮ ᱱᱟᱯᱟᱭ ᱞᱟᱹᱵᱤᱫ ᱡᱤᱞ ᱤᱧ ᱵᱚᱨᱚ ᱠᱚ ᱵᱮᱜᱚᱨ ᱪᱤᱠᱟᱹᱛᱮ ᱫᱚᱦᱚᱭ ᱛᱟᱭᱟ ᱱᱩᱱᱟᱹᱜ ᱜᱚᱨᱚᱵᱟᱱ ᱪᱮᱦᱨᱟ ᱦᱚᱲᱢᱚ? ᱚᱱᱟᱛᱮ ᱢᱚᱱᱮ ᱜᱚᱴᱟ ᱠᱮᱫᱟ ᱡᱟᱦᱟᱸ ᱞᱮᱠᱟ ᱛᱮᱜᱮ ᱯᱟᱸᱡᱟ ᱧᱟᱢ ᱠᱚ ᱦᱩᱭᱩᱜᱼᱟ ᱩᱱᱠᱩ ᱠᱩᱞ ᱮᱸᱜᱟ ᱦᱚᱯᱚᱱ᱾ ᱢᱮᱱᱠᱷᱟᱱ ᱚᱠᱟᱨᱮ ᱯᱟᱸᱡᱟ ᱠᱚᱣᱟ ᱱᱩᱱ ᱢᱟᱨᱟᱝ ᱩᱨᱩᱱ ᱵᱤᱨ ᱨᱮ? ᱱᱚᱣᱟ ᱠᱚ ᱩᱭᱦᱟᱹᱨ ᱛᱮ ᱱᱟᱹᱭ ᱫᱷᱟᱨᱮ ᱠᱚᱨᱮ ᱜᱮ ᱫᱟᱬᱟ ᱵᱟᱲᱟᱭᱮᱫᱟ᱾ ᱫᱟᱬᱟ ᱵᱟᱲᱟ ᱫᱟᱬᱟ ᱵᱟᱲᱟ ᱛᱮᱜᱮ ᱧᱮᱞᱮ ᱱᱟᱹᱭ ᱫᱷᱟᱨᱮ ᱢᱤᱫᱴᱟᱝ ᱛᱟᱭᱟᱱᱮ ᱡᱮᱰᱮᱨ ᱟᱠᱟᱱᱟ᱾ ᱟᱫᱚᱭ ᱠᱩᱞᱤ ᱠᱮᱫᱮᱭᱟ, "ᱦᱮᱸ ᱛᱟᱭᱟᱱ ᱵᱷᱟᱹᱭ, ᱵᱟᱨᱭᱟ ᱦᱚᱯᱚᱱ ᱟᱛᱮ ᱢᱤᱫᱴᱟᱝ ᱠᱩᱲᱤ ᱦᱚᱯᱚᱱ ᱱᱚᱛᱮ ᱨᱮᱢ ᱫᱤᱥᱟᱹ ᱞᱮᱫᱮᱭᱟ ᱠᱤ?" "ᱦᱮᱸ ᱦᱮᱸ, ᱯᱮ ᱦᱚᱲᱟ ᱠᱚ ᱛᱚ, ᱵᱟᱨᱭᱟ ᱦᱩᱰᱤᱧ ᱦᱩᱰᱤᱧ ᱠᱚᱲᱟ ᱜᱤᱫᱽᱨᱟᱹ ᱟᱛᱮ ᱩᱱᱤ ᱢᱟ ᱯᱟᱭᱛᱟᱝ ᱯᱩᱭᱛᱩᱝ ᱱᱚᱣᱟ ᱱᱟᱹᱭ ᱯᱟᱭᱨᱟ ᱯᱟᱨᱚᱢ ᱠᱟᱛᱮ ᱪᱟᱞᱟᱣ ᱮᱱᱟᱭ᱾ ᱛᱟᱦᱞᱮ ᱠᱤ ᱩᱱᱠᱩ ᱫᱚ ᱟᱢᱨᱮᱱ ᱮᱨᱟ ᱦᱚᱯᱚᱱ ᱠᱟᱱᱟ ᱠᱚ ᱥᱮ ᱪᱮᱫ? ᱢᱮᱱ ᱠᱮᱫᱟᱭ ᱛᱟᱭᱟᱱ᱾ ᱦᱳᱭ, ᱦᱳᱭ, ᱤᱧ ᱨᱮᱱ ᱮᱨᱟ ᱦᱚᱯᱚᱱ ᱠᱚᱜᱮ᱾ ᱱᱟᱥᱮᱱᱟᱜ ᱞᱤᱧ ᱠᱷᱟᱹᱯᱟᱹᱨᱤ ᱮᱲᱮ ᱞᱮᱱᱟ, ᱟᱫᱚ ᱥᱟᱹᱨᱤ ᱥᱟᱹᱨᱤ ᱜᱮ ᱜᱤᱫᱽᱨᱟᱹ ᱠᱤᱱ ᱟᱛᱮ ᱩᱥᱟᱹᱫ ᱮᱱᱟ᱾ ᱱᱚᱣᱟ ᱞᱟᱹᱭ ᱠᱟᱛᱮ ᱜᱮ ᱵᱟᱹᱲᱭᱟᱹ ᱛᱩᱭᱩᱭ ᱢᱮᱱ ᱜᱚᱫ ᱠᱮᱫᱟ, ᱟᱪᱪᱷᱟ ᱛᱟᱭᱟᱱ ᱵᱷᱟᱹᱭ, ᱱᱚᱣᱟ ᱱᱟᱹᱭ ᱠᱟᱹᱴᱤᱡ ᱮᱢ ᱯᱟᱨᱚᱢ ᱜᱚᱫ ᱠᱟᱹᱧᱟ? ᱟᱸᱡᱚᱢ ᱠᱟᱛᱮ ᱛᱟᱭᱟᱱᱮ ᱛᱷᱤᱨ ᱧᱚᱜ ᱮᱱᱟ᱾ ᱩᱭᱦᱟᱹᱨ ᱵᱟᱲᱟ ᱜᱚᱫ ᱠᱮᱫᱟᱭ, ᱥᱟᱹᱨᱤ ᱜᱮᱛᱚ ᱵᱟᱹᱯᱩᱲᱤᱡ ᱟᱛᱟᱭ ᱜᱤᱫᱽᱨᱟᱹ ᱢᱟ ᱡᱩ ᱩᱥᱟᱹᱫ ᱠᱟᱛᱮ ᱫᱟᱹᱲ ᱟᱠᱟᱫ ᱛᱟᱭᱟ᱾ ᱚᱯᱟᱨ ᱨᱮᱜᱮ ᱛᱚ ᱥᱚᱯᱚᱦᱚᱫ᱾ ᱢᱚᱱᱮ ᱢᱚᱱᱮᱛᱮ ᱱᱚᱝᱠᱟ ᱢᱮᱱ ᱵᱟᱲᱟ ᱠᱟᱛᱮ ᱢᱮᱱ ᱠᱟᱫᱟ, ᱦᱮᱸ, ᱯᱟᱨᱚᱢ ᱢᱤᱭᱟᱹᱧ, ᱛᱚᱵᱮ ᱯᱟᱨᱚᱢ ᱨᱮᱱᱟᱜ ᱪᱮᱫ ᱮᱢ ᱤᱢᱟᱹᱧᱟ? ᱢᱟ ᱯᱟᱨᱚᱢ ᱞᱤᱧ ᱢᱮᱥᱮ, ᱢᱤᱫᱴᱟᱝ ᱢᱟᱨᱟᱝ ᱥᱟᱺᱰᱤᱧ ᱡᱚᱢ ᱦᱚᱪᱚ ᱢᱮᱭᱟ, ᱢᱮᱱ ᱠᱮᱫᱟᱭ ᱵᱟᱹᱲᱭᱟᱹ ᱛᱩᱭᱩ᱾ ᱟᱫᱚᱭ ᱯᱟᱨᱚᱢ ᱠᱟᱫᱮᱭᱟ᱾ ᱱᱟᱹᱭ ᱯᱟᱨᱚᱢ ᱠᱟᱛᱮ ᱵᱟᱹᱲᱭᱟᱹ ᱛᱩᱭᱩ ᱫᱚ ᱵᱟᱝ ᱵᱟᱝᱛᱮ ᱫᱚᱢᱮ ᱯᱟᱸᱡᱟ ᱠᱮᱫ ᱠᱚᱨᱮ ᱦᱚᱸ ᱵᱟᱭ ᱧᱟᱢ ᱞᱮᱫ ᱠᱚᱣᱟ᱾ ᱚᱱᱟᱛᱮ ᱱᱟᱹᱭ ᱫᱷᱟᱨᱮ ᱥᱮᱫ ᱜᱮ ᱨᱩᱣᱟᱹᱲ ᱦᱮᱡ ᱮᱱᱟ᱾ ᱟᱫᱚ ᱛᱟᱭᱟᱱ ᱥᱟᱝ ᱮ ᱧᱟᱯᱟᱢ ᱮᱱ ᱠᱷᱟᱱ ᱜᱮ ᱛᱟᱭᱟᱱᱮ ᱢᱮᱱ ᱜᱚᱫ ᱠᱮᱫᱟ, ᱩᱠᱩᱨᱭᱟ ᱵᱟᱹᱲᱭᱟᱹ, ᱢᱟᱨᱟᱝ ᱥᱤᱢ ᱥᱟᱺᱰᱤᱢ ᱡᱚᱢ ᱦᱚᱪᱚᱧ ᱞᱟᱹᱜᱤᱫ ᱫᱚ? ᱦᱮᱸ, ᱦᱮᱸ, ᱟᱞᱚ ᱥᱮ ᱩᱱᱟᱹᱜ ᱫᱚᱢ ᱵᱷᱟᱹᱵᱤᱛᱚᱜᱼᱟ᱾ ᱡᱚᱠᱷᱚᱱᱤᱧ ᱢᱮᱱ ᱟᱠᱟᱫᱟ, ᱩᱱᱤᱧ ᱡᱚᱢ ᱦᱚᱪᱚ ᱢᱮᱜᱮᱭᱟ᱾ ᱱᱚᱝᱠᱟ ᱢᱮᱱ ᱠᱟᱛᱮ ᱜᱮ ᱩᱭᱦᱟᱹᱨ ᱟᱹᱪᱩᱨ ᱫᱟ ᱪᱤᱠᱟᱹᱛᱮ ᱠᱩᱞ ᱮᱸᱜᱟ ᱦᱚᱯᱚᱱ ᱯᱟᱸᱡᱟ ᱧᱟᱢ ᱠᱚᱣᱟᱭ ᱟᱨ ᱪᱤᱠᱟᱹ ᱛᱮᱜᱮ ᱵᱟᱝ ᱥᱤᱢ ᱥᱟᱺᱰᱤ ᱦᱚᱸ ᱡᱚᱢ ᱦᱚᱪᱚᱭᱮᱭᱟ ᱛᱟᱭᱟᱱ᱾ ᱢᱮᱱᱠᱷᱟᱱ ᱛᱷᱟᱹᱭ ᱜᱮ ᱵᱟᱭ ᱧᱟᱢ ᱫᱟᱲᱮᱭᱟᱜ ᱠᱟᱱᱟ ᱟᱨ ᱱᱚᱛᱮ ᱨᱮᱸᱜᱮᱡ ᱛᱮ ᱯᱚᱴᱯᱚᱴᱟᱜ ᱠᱟᱱᱟ᱾ ᱟᱫᱚ ᱪᱮᱫ ᱮ ᱪᱤᱠᱟᱹ, ᱠᱚᱫ ᱵᱩᱴᱟᱹ ᱨᱮ ᱧᱩᱨ ᱟᱠᱟᱱ ᱠᱩᱫ ᱵᱮᱞᱮ ᱠᱚᱜᱮ ᱢᱮᱞᱚᱜ ᱵᱟᱲᱟ ᱡᱚᱝ ᱠᱟᱱᱟ᱾ ᱢᱮᱞᱚᱜ ᱞᱮᱫ ᱛᱮ ᱟᱪᱠᱟ ᱢᱤᱫᱴᱟᱝ ᱵᱩᱫᱽᱫᱷᱤ ᱵᱚᱦᱚᱜ ᱨᱮ ᱦᱮᱡ ᱜᱚᱫ ᱟᱫᱮᱭᱟ᱾ ᱱᱟᱹᱭ ᱠᱟᱛᱟ ᱥᱮᱫ ᱨᱮᱜᱮ ᱢᱤᱫᱴᱟᱝ ᱢᱟᱨᱟᱝ ᱯᱚᱸᱰ ᱫᱷᱤᱨᱤ ᱧᱟᱢ ᱠᱮᱫ ᱛᱮ ᱦᱚᱵᱚᱨ ᱠᱟᱛᱮ ᱫᱟᱜ ᱫᱷᱟᱨᱮ ᱦᱮᱡ ᱠᱟᱛᱮ ᱦᱚᱦᱚᱣᱟᱭ ᱠᱟᱱᱟ, ᱛᱟᱭᱟᱱ, ᱫᱮᱞᱟ ᱫᱮᱞᱟ ᱦᱮᱡ ᱦᱚᱫᱚᱜ ᱢᱮ ᱦᱳ᱾ ᱛᱟᱭᱟᱱ ᱵᱷᱟᱹᱭ, ᱢᱟᱨᱟᱝ ᱧᱚᱜ ᱪᱟᱦᱟᱵ ᱢᱮ, ᱟᱹᱰᱤ ᱢᱟᱨᱟᱝ ᱯᱚᱸᱰ ᱥᱟᱺᱰᱤᱧ ᱥᱟᱵ ᱟᱹᱜᱩ ᱟᱠᱟᱫᱮᱭᱟ᱾ ᱱᱚᱝᱠᱟ ᱞᱟᱹᱭ ᱠᱟᱛᱮ ᱟᱡ ᱜᱮ ᱢᱚᱪᱟ ᱛᱮ ᱫᱚᱢᱮ ᱠᱮᱣᱚᱴ ᱠᱮᱣᱚᱴ ᱟᱹᱜᱩᱭᱮᱫᱟ᱾ ᱛᱟᱭᱟᱱ ᱦᱚᱸ ᱦᱚᱦᱚ ᱟᱸᱡᱚᱢ ᱥᱟᱶ ᱥᱟᱶᱛᱮ ᱥᱤᱢᱟᱜ ᱠᱮᱣᱚᱴ ᱦᱚᱸᱭ ᱟᱸᱡᱚᱢ ᱧᱟᱢ ᱠᱮᱫᱟ᱾ ᱡᱚᱢ ᱞᱚᱵ ᱛᱮ ᱩᱞᱤ ᱫᱟᱜ ᱥᱟᱥᱟ ᱜᱚᱫ ᱮᱱ ᱛᱟᱭᱟ᱾ ᱠᱟᱛᱟᱱ ᱦᱤᱡᱩᱜ ᱦᱤᱡᱩᱜ ᱛᱮ ᱢᱚᱱᱮ ᱡᱚᱝ ᱠᱟᱱᱟ, ᱡᱟᱠ, ᱟᱹᱰᱤ ᱫᱤᱱ ᱛᱟᱭᱱᱚᱢ ᱢᱚᱪᱟ ᱯᱟᱞᱴᱟᱜ ᱛᱤᱧᱟ᱾ ᱫᱟᱜ ᱨᱮᱱ ᱡᱤᱭᱟᱹᱞᱤ ᱡᱚᱢ ᱡᱚᱢ ᱛᱮ ᱢᱚᱪᱟ ᱯᱟᱥᱟᱜ ᱯᱟᱥᱟᱜ ᱤᱧ ᱵᱩᱡᱷᱟᱹᱣ ᱮᱫᱟ᱾ ᱱᱚᱝᱠᱟ ᱩᱭᱦᱟᱹᱨ ᱩᱭᱦᱟᱹᱨ ᱛᱮ ᱩᱞᱤ ᱫᱟᱜ ᱩᱫ ᱩᱫ ᱛᱮ ᱠᱟᱛᱟ ᱫᱷᱟᱨᱮ ᱥᱮᱴᱮᱨ ᱠᱟᱛᱮ ᱛᱤᱱᱟᱹᱜ ᱮ ᱫᱟᱲᱮᱭᱟᱫᱟ, ᱩᱱ ᱢᱟᱨᱟᱝ ᱮ ᱪᱟᱦᱟᱵ ᱠᱮᱫᱟ᱾ ᱟᱫᱚ ᱵᱟᱹᱲᱭᱟᱹ ᱛᱩᱭᱩ ᱫᱚ ᱪᱮᱫ ᱮᱢ ᱧᱟᱢᱮ? ᱚᱱᱟ ᱢᱟᱨᱟᱝ ᱩᱛᱟᱹᱨ ᱦᱚᱵᱚᱨᱟᱜ ᱯᱚᱸᱰ ᱫᱷᱤᱨᱤ ᱦᱟᱲ ᱦᱩᱲᱮ ᱪᱟᱯᱟᱫ ᱟᱫᱮ ᱪᱟᱦᱟᱵ ᱢᱚᱪᱟᱨᱮ᱾ ᱥᱟᱹᱨᱤᱜᱮ ᱢᱚᱪᱟ ᱯᱟᱞᱴᱟᱣ ᱮᱱ ᱛᱟᱭᱟ᱾ ᱛᱟᱭᱟᱱᱟᱜ ᱥᱮᱬᱟ ᱥᱮᱬᱟ ᱨᱟᱸᱜᱟ ᱪᱚᱸᱜᱟ ᱰᱟᱴᱟ ᱠᱚ ᱮᱢᱚᱱ ᱪᱚᱣᱟᱜ ᱮᱱ ᱛᱟᱭᱟ, ᱵᱟᱹᱯᱩᱲᱤᱡ ᱟᱛᱟᱭ ᱮᱠᱟᱞᱮ ᱠᱷᱟᱲᱚ ᱩᱛᱟᱹᱨ ᱮᱱᱟ᱾ ᱢᱟᱭᱟᱢ ᱠᱚ ᱫᱚᱢᱮ ᱡᱚᱨᱚᱭᱮᱱ ᱛᱟᱭᱟ᱾ ᱫᱚᱢᱮ ᱜᱟᱨᱡᱟᱣ ᱮᱱᱟ ᱦᱟᱹᱥᱩ ᱛᱮ᱾ ᱛᱟᱭᱟᱱᱟᱜ ᱫᱚᱥᱟ ᱧᱮᱞ ᱠᱟᱛᱮ ᱛᱩᱭᱩ ᱫᱚ ᱟᱹᱰᱤ ᱨᱟᱹᱥᱠᱟᱹᱭ ᱵᱩᱡᱽ ᱠᱮᱫᱟ ᱟᱨ ᱮ ᱠᱩᱞᱤ ᱠᱮᱫᱮᱭᱟ, ᱪᱮᱞᱮ ᱛᱟᱭᱟᱱ ᱵᱷᱟᱹᱭ, ᱪᱮᱫ ᱞᱮᱠᱟᱭ ᱥᱤᱵᱤᱞᱟ? ᱯᱩᱸᱰ ᱥᱤᱢ ᱞᱟᱝ ᱩᱫᱩᱜ ᱟᱢ ᱠᱟᱱᱟ, ᱛᱤᱥ ᱵᱟᱞᱟᱝ ᱧᱟᱢᱮᱫ ᱢᱮᱭᱟ, ᱡᱚᱢ ᱫᱚᱞᱟᱝ ᱡᱚᱢ ᱢᱮ ᱜᱮᱭᱟ᱾" ᱱᱚᱝᱠᱟ ᱢᱮᱱ ᱠᱟᱛᱮ ᱛᱟᱭᱟᱱ ᱫᱚ ᱛᱟᱞᱟ ᱫᱟᱜ ᱥᱮᱫ ᱮ ᱰᱩᱵᱩᱡ ᱪᱟᱞᱟᱣ ᱮᱱᱟ᱾ ᱱᱚᱛᱮ ᱵᱟᱹᱲᱭᱟᱹᱛᱚᱭ ᱫᱚ ᱛᱟᱭᱟᱱᱟᱜ ᱰᱟᱴᱟ ᱨᱟᱹᱯᱩᱫ ᱫᱟᱲᱮ ᱠᱟᱜ ᱛᱮ ᱟᱹᱰᱤ ᱨᱟᱹᱥᱠᱟᱹᱭ ᱵᱩᱡᱽ ᱡᱚᱝ ᱠᱟᱱᱟ ᱟᱨ ᱢᱚᱱ ᱢᱚᱱ ᱛᱮ ᱟᱡᱟᱜ ᱵᱩᱫᱽᱫᱷᱤ ᱤᱫᱤ ᱠᱟᱛᱮ ᱟᱹᱰᱤ ᱜᱚᱨᱚᱵ ᱮ ᱵᱩᱡᱽ ᱮᱫᱟ᱾ ᱛᱩᱠᱛᱟᱹ ᱴᱷᱮᱱᱮ ᱫᱟᱞ ᱦᱚᱪᱚᱭᱮᱱ ᱨᱮᱦᱚᱸ ᱵᱤᱨ ᱨᱤᱱᱤᱡ ᱨᱟᱡᱽ ᱡᱟᱴᱟ ᱜᱩᱞ ᱛᱮ ᱜᱚᱡ ᱟᱠᱟᱫᱮᱭᱟ ᱵᱩᱫᱽᱫᱷᱤ ᱡᱳᱨ ᱛᱮ᱾ ᱟᱨ ᱱᱤᱛᱚᱜ ᱱᱟᱹᱭ ᱨᱤᱱᱤᱡ ᱨᱟᱡᱽ ᱛᱟᱭᱟᱱᱟᱜ ᱰᱟᱴᱟ ᱦᱚᱸᱭ ᱨᱟᱹᱯᱩᱫ ᱫᱟᱲᱮ ᱠᱟᱣᱫᱟ ᱟᱭᱟᱜ ᱚᱱᱟ ᱵᱩᱫᱽᱫᱷᱤ ᱡᱳᱨ ᱛᱮᱜᱮ᱾ ᱚᱱᱟᱛᱮ ᱜᱚᱨᱚᱵ ᱡᱚᱝ ᱨᱮᱱᱟᱜ ᱠᱟᱛᱷᱟ ᱠᱟᱱ ᱜᱮᱭᱟ᱾ ᱠᱟᱛᱷᱟ ᱪᱮᱫ, ᱡᱟᱦᱟᱸᱭ ᱵᱟᱹᱯᱩᱲᱤ ᱡᱟᱦᱟᱸ ᱛᱤᱱᱟᱹᱜ ᱮᱢ ᱦᱤᱱᱟᱹ ᱨᱮᱦᱚᱸ ᱟᱨ ᱡᱟᱹᱱᱤᱡ ᱩᱱᱤ ᱴᱷᱮᱱ ᱦᱚᱸ ᱪᱟᱞᱟᱜ ᱨᱮᱱᱟᱜ ᱚᱠᱛᱚ ᱫᱚ ᱦᱩᱭᱩᱜ ᱜᱮᱭᱟ᱾ ᱵᱟᱹᱲᱭᱟᱹᱛᱚᱭ ᱦᱚᱸ ᱛᱟᱭᱟᱱᱟᱜ ᱰᱮᱨᱟ ᱛᱮᱫᱚ ᱫᱤᱱᱟᱹᱢ ᱨᱮᱜᱮ ᱪᱟᱞᱟᱜ ᱞᱟᱹᱠᱛᱤ ᱦᱩᱭ ᱟᱭ ᱠᱟᱱ ᱜᱮᱭᱟ᱾ ᱚᱱᱠᱟᱛᱮ ᱢᱤᱫ ᱫᱤᱱ ᱛᱮᱛᱟᱝ ᱛᱮ ᱡᱷᱟᱞᱟ ᱯᱟᱞᱟᱜ ᱛᱮ ᱫᱟᱜ ᱧᱩ ᱫᱚᱭ ᱟᱬᱜᱚᱭᱮᱱᱟ ᱱᱟᱹᱭ ᱨᱮ᱾ ᱟᱨ ᱱᱚᱣᱟ ᱫᱟᱜ ᱧᱟᱢ ᱞᱟᱹᱜᱤᱫ ᱜᱮ ᱛᱟᱭᱟᱱ ᱫᱚᱭ ᱛᱟᱲᱟᱜ ᱞᱮᱱ ᱛᱟᱦᱮᱸᱫ ᱦᱟᱱᱮ ᱤᱱᱟᱹ ᱦᱤᱞᱳᱜ ᱠᱷᱚᱱ ᱜᱮ᱾ ᱢᱮᱱᱠᱷᱟᱱ ᱜᱷᱩᱴᱩ ᱠᱷᱚᱱ ᱫᱟᱜ ᱧᱩᱭ ᱧᱩᱭ ᱛᱟᱦᱮᱸᱫ, ᱵᱟᱭ ᱥᱟᱵ ᱫᱟᱲᱮ ᱠᱟᱣᱫᱮᱭᱟ᱾ ᱚᱱᱟᱛᱮ ᱛᱮᱦᱮᱧ ᱫᱚ ᱫᱟᱜ ᱧᱟᱢ ᱥᱟᱶᱛᱮ ᱠᱮᱴᱮᱡ ᱧᱚᱜ ᱮ ᱜᱮᱨᱟᱰ ᱠᱮᱫ ᱛᱟᱭᱟ ᱢᱤᱫᱴᱟᱝ ᱡᱟᱸᱜᱟ᱾ ᱢᱮᱱᱠᱷᱟᱱ ᱥᱤᱭᱟᱱ ᱛᱚᱭᱚ ᱤᱱ ᱵᱚᱨᱚ ᱨᱚᱦᱚᱲ ᱜᱚᱫ ᱮᱱ ᱛᱟᱭ ᱨᱮᱦᱚᱸ ᱵᱩᱫᱽᱫᱷᱤ ᱫᱚ ᱵᱟᱝ ᱟᱫ ᱞᱮᱱ ᱛᱟᱭᱟ᱾ ᱥᱟᱶᱛᱮ ᱜᱮ ᱢᱮᱱ ᱜᱚᱫ ᱠᱮᱫᱟ, "ᱫᱷᱮᱴ বোকা কুমির, শিয়ালের ঠ্যাংটা না ধরে শিয়ালের লাঠিটা ধরেছে।" ᱛᱟᱭᱟᱱ ᱦᱚᱸ ᱱᱚᱣᱟ ᱟᱸᱡᱚᱢ ᱠᱟᱛᱮ ᱢᱚᱱᱮ ᱠᱮᱫᱟ, ᱥᱟᱹᱨᱤ ᱜᱮᱛᱚ ᱡᱟᱸᱜᱟ ᱨᱮ ᱵᱟᱝ ᱥᱟᱵ ᱠᱟᱛᱮ ᱞᱟᱴᱷᱤ ᱫᱚ ᱪᱮᱫᱟᱜ ᱮᱢ ᱥᱟᱵ ᱛᱟᱭᱟ? ᱩᱱᱤ ᱢᱟ ᱞᱟᱴᱷᱤ ᱟᱲᱟᱜ ᱠᱟᱛᱮ ᱫᱟᱹᱲ ᱜᱚᱫ ᱠᱟᱜᱼᱟ᱾ ᱱᱚᱝᱠᱟ ᱢᱚᱱᱮ ᱵᱟᱲᱟ ᱠᱟᱛᱮ ᱡᱮ ᱮ ᱟᱲᱟᱜ ᱜᱚᱫ ᱠᱮᱫᱮᱭᱟ, ᱫᱚᱱ ᱠᱟᱛᱮ ᱨᱟᱠᱟᱵ ᱜᱚᱫ ᱮᱱᱟ ᱵᱟᱹᱲᱭᱟᱹ ᱛᱚᱭᱚ ᱫᱚ᱾ ᱟᱨᱮ ᱢᱮᱱ ᱦᱚᱴᱚ ᱟᱫᱮᱭᱟ, "ᱟᱢ ᱴᱚᱭᱦᱟᱜ ᱛᱟᱭᱟᱱ, ᱤᱧ ᱥᱟᱶ ᱫᱚᱢ ᱫᱟᱲᱮᱭᱟᱜᱼᱟ?" ᱵᱟᱯᱚᱲᱤᱡ ᱛᱟᱭᱟᱱ ᱫᱚ ᱛᱚᱭᱚ ᱚᱱᱟ ᱴᱚᱴᱥᱟ ᱟᱸᱡᱚᱢ ᱠᱟᱛᱮ ᱠᱷᱟᱹᱞᱤ ᱠᱟᱢ ᱠᱩᱥᱩᱫ ᱵᱟᱲᱟᱭᱮᱱᱟ᱾ ᱛᱚᱵᱮ ᱮᱱᱦᱚᱸ ᱫᱟᱣ ᱧᱟᱢ ᱞᱟᱹᱜᱤᱫ ᱫᱚ ᱛᱟᱲᱟᱜ ᱨᱮ ᱛᱟᱦᱮᱸᱭᱮᱱᱟ᱾ ᱱᱚᱛᱮ ᱵᱟᱹᱲᱭᱟᱹ ᱛᱚᱭᱚ ᱫᱚ ᱵᱟᱵᱟᱨ ᱫᱷᱟᱣ ᱛᱟᱭᱟᱱᱮ ᱴᱷᱚᱠᱟᱣ ᱟᱠᱟᱫᱮ ᱨᱮᱦᱚᱸ ᱵᱚᱛᱚᱨ ᱫᱚ ᱵᱚᱞᱚ ᱜᱚᱫ ᱠᱟᱫᱮᱭᱟ᱾ ᱜᱷᱩᱴᱩ ᱠᱷᱚᱱ ᱦᱚᱸ ᱫᱟᱜ ᱧᱩ ᱵᱟᱭ ᱥᱟᱦᱚᱥ ᱫᱟᱲᱮᱭᱟᱜ ᱠᱟᱱᱟ᱾ ᱢᱮᱱᱠᱷᱟᱱ ᱛᱮᱛᱟᱝ ᱫᱚᱭ ᱚᱠᱟ ᱠᱟᱜᱼᱟ᱾ ᱚᱱᱟᱛᱮ ᱟᱨᱚ ᱩᱭᱦᱟᱹᱨᱮ ᱫᱷᱩᱨᱟᱹᱣ ᱮᱱᱟ, ᱪᱤᱠᱟᱹᱛᱮ ᱱᱤᱡᱟᱞᱟ ᱥᱟᱺᱦᱤᱡ ᱫᱟᱜ ᱮ ᱧᱩ ᱫᱟᱲᱮᱭᱟᱜᱼᱟ᱾ ᱞᱟᱹᱠᱛᱤ ᱜᱮ ᱦᱚᱨ ᱫᱚᱭ ᱩᱫᱩᱜ ᱟᱢᱟ᱾ ᱵᱟᱹᱲᱭᱟᱹ ᱛᱚᱭᱚ ᱢᱤᱫ ᱯᱟᱞ ᱜᱟᱹᱭ ᱰᱟᱝᱨᱟ ᱢᱤᱦᱩ ᱫᱟᱜ ᱧᱩ ᱧᱮᱞ ᱠᱮᱫ ᱠᱚ ᱠᱷᱟᱱ ᱩᱱᱠᱩ ᱥᱟᱶ ᱟᱬᱜᱚ ᱢᱮᱥᱟᱭᱮᱱ ᱛᱮ ᱵᱷᱟᱨᱛᱤ ᱥᱟᱺᱦᱤᱡ ᱫᱟᱜ ᱧᱩ ᱮᱱᱟ᱾ ᱟᱫᱚ ᱱᱤᱡᱟᱞᱟ ᱧᱚᱜ ᱮᱱᱟ, ᱪᱮᱫᱟᱜ ᱥᱮ ᱟᱫᱚ ᱛᱟᱭᱟᱱ ᱵᱟᱭ ᱵᱩᱡᱽ ᱫᱟᱲᱮᱭᱟᱜ ᱠᱟᱱᱟ᱾ ᱚᱱᱟᱛᱮ ᱵᱚᱛᱚᱨ ᱦᱚᱸ ᱟᱫᱚ ᱵᱟᱭ ᱟᱹᱭᱠᱟᱹᱣ ᱮᱫᱟ᱾ ᱫᱤᱱᱟᱹᱢ ᱜᱮ ᱜᱟᱹᱭ ᱯᱟᱞ ᱥᱟᱶ ᱫᱟᱜ ᱮ ᱧᱩᱭᱮᱫᱟ, ᱢᱮᱱᱠᱷᱟᱱ ᱛᱟᱭᱟᱱ ᱫᱚ ᱩᱭᱦᱟᱹᱨ ᱩᱭᱦᱟᱹᱨ ᱛᱮ ᱠᱟᱹᱨᱤᱜᱷᱟᱢ ᱪᱟᱵᱟᱜ ᱠᱟᱱᱟ᱾ ᱵᱟᱝᱜᱮ ᱵᱩᱡᱽ ᱫᱟᱲᱮᱭᱟᱜ ᱠᱟᱱᱟ ᱛᱤᱨᱮ ᱵᱟᱹᱲᱭᱟᱹ ᱛᱚᱭᱚ ᱫᱚ ᱫᱟᱜ ᱮ ᱧᱩᱭᱮᱫᱟ᱾ ᱢᱤᱫ ᱫᱤᱱ ᱚᱱᱠᱟ ᱜᱮ ᱢᱤᱫ ᱯᱟᱞ ᱜᱟᱹᱭ ᱫᱟᱜ ᱧᱩ ᱠᱚ ᱟᱬᱜᱚ ᱟᱠᱟᱱᱟ᱾ ᱛᱟᱭᱟᱱ ᱦᱚᱸ ᱥᱩᱨ ᱧᱚᱜ ᱨᱮ ᱛᱟᱲᱟᱜ ᱟᱠᱟᱱᱟ᱾ ᱟᱪᱠᱟ ᱜᱮ ᱟᱸᱡᱚᱢ ᱧᱟᱢ ᱠᱮᱫᱟ ᱪᱟᱴᱚᱜ ᱪᱟᱴᱚᱜ ᱥᱟᱰᱮ ᱠᱟᱱᱟ᱾ ᱜᱟᱹᱭ ᱛᱚ ᱚᱱᱠᱟ ᱫᱚ ᱫᱟᱜ ᱵᱟᱠᱚ ᱧᱩᱭᱟ, ᱚᱱᱟᱛᱮ ᱵᱷᱟᱜᱮ ᱞᱮᱠᱟᱭ ᱫᱤᱥᱟᱹ ᱠᱮᱫᱟ ᱜᱟᱹᱭ ᱠᱚ ᱛᱟᱞᱟᱨᱮ ᱛᱳᱭᱳᱭ ᱟᱬᱜᱚ ᱟᱠᱟᱱ ᱛᱮ ᱫᱟᱜ ᱮ ᱧᱩᱧᱩ ᱠᱟᱱᱟ᱾ ᱟᱫᱚ ᱵᱟᱹᱭ ᱵᱟᱹᱭ ᱛᱮ ᱞᱟᱸᱵᱮ ᱞᱟᱸᱵᱮ ᱛᱮ ᱥᱮᱱ ᱥᱩᱨ ᱮᱱᱛᱮ ᱟᱪᱠᱟ ᱛᱳᱭᱳᱭ ᱠᱟᱴᱟ ᱨᱮ ᱜᱮᱨ ᱠᱮᱫᱮᱭᱟ᱾ ᱢᱮᱱᱠᱷᱟᱱ ᱥᱮᱭᱟᱱ ᱛᱳᱭᱳ ᱜᱩᱡᱩᱜ ᱢᱟᱲᱟᱝ ᱦᱚᱸ ᱵᱩᱫᱽᱫᱷᱤ ᱫᱚ ᱵᱟᱝ ᱟᱫ ᱞᱮᱱ ᱛᱟᱭᱟ᱾ ᱥᱟᱶᱛᱮ ᱜᱮ ᱢᱮᱱ ᱜᱚᱫ ᱠᱮᱫᱟ, "ᱫᱷᱮᱴ ᱵᱚᱠᱟ ᱠᱩᱢᱤᱨ, ᱥᱤᱭᱟᱞᱮ ᱴᱷᱮᱝᱴᱟ ᱱᱟ ᱫᱷᱚᱨᱮ, ᱵᱟᱪᱷᱩᱨᱮ ᱴᱷᱮᱝᱴᱟ ᱫᱷᱚᱨᱮᱪᱷᱮ᱾" ᱛᱟᱭᱱᱚᱢ ᱱᱚᱣᱟ ᱟᱸᱡᱚᱢ ᱥᱟᱶ ᱛᱮᱜᱮ ᱢᱚᱱᱮ ᱠᱮᱫᱟ, ᱥᱟᱹᱨᱤ ᱜᱮᱛᱚ, ᱨᱟᱹᱜᱤ ᱛᱤᱧ ᱛᱳᱭᱳ ᱪᱮᱛᱟᱱ ᱨᱮ, ᱟᱨ ᱵᱟᱯᱩᱲᱤ ᱢᱤᱦᱩ ᱫᱚ ᱪᱮᱫᱟᱜ ᱤᱧ ᱥᱟᱵ ᱟᱠᱟᱫᱮᱭᱟ? ᱟᱫᱚᱭ ᱟᱲᱟᱜ ᱠᱮᱫᱮᱭᱟ᱾ ᱟᱫᱚ ᱟᱲᱟᱜ ᱥᱟᱶ ᱛᱮᱜᱮ ᱟᱠᱟᱣ ᱥᱟᱠᱟᱵᱮ ᱫᱚᱱ ᱨᱟᱠᱟᱵ ᱮᱱᱛᱮ ᱢᱮᱱ ᱜᱚᱫ ᱠᱮᱫᱟ ᱵᱟᱹᱲᱭᱟᱹ ᱛᱳᱭᱳ, "ᱮᱭᱟ ᱴᱚᱭᱦᱟ ᱛᱟᱭᱟᱱ, ᱪᱮᱫᱟᱜ ᱠᱷᱟᱹᱞᱤ ᱠᱷᱟᱹᱞᱤᱢ ᱠᱩᱨᱩᱢᱩᱴᱩᱭ ᱫᱟ? ᱤᱧ ᱥᱟᱶ ᱫᱚ ᱵᱟᱢ ᱫᱟᱲᱮᱭᱟᱜᱼᱟ᱾" ᱱᱚᱝᱠᱟ ᱢᱮᱱ ᱦᱚᱴᱚ ᱠᱟᱛᱮ ᱜᱮ ᱫᱟᱬᱟ ᱫᱟᱬᱟ ᱛᱮ ᱩᱭᱦᱟᱹᱨ ᱪᱷᱩᱴᱟᱹᱣ ᱮᱱᱟ, ᱪᱤᱠᱟᱹᱛᱮ ᱩᱱᱤ ᱛᱟᱭᱟᱱᱮ ᱜᱚᱡᱮᱭᱟ? ᱪᱮᱫᱟᱜ ᱥᱮ ᱩᱱᱤ ᱛᱟᱭᱟᱱ ᱵᱟᱭ ᱜᱚᱡ ᱫᱟᱲᱮᱭᱟᱭ ᱠᱷᱟᱱ ᱟᱡ ᱜᱮ ᱫᱟᱜ ᱛᱮᱛᱟᱝ ᱛᱮ ᱜᱩᱡᱩᱜ ᱦᱩᱭᱩᱜ ᱛᱟᱭᱟ᱾ ᱟᱨ ᱛᱟᱭᱟᱱ ᱦᱚᱸ ᱱᱚᱛᱮ ᱢᱚᱱᱮ ᱩᱨᱤᱡ ᱠᱮᱫᱟ ᱩᱱᱤ ᱵᱟᱹᱲᱭᱟᱹ ᱛᱳᱭᱳ ᱡᱚᱢᱮ ᱞᱟᱹᱜᱤᱫ᱾ ᱚᱱᱟᱛᱮ ᱢᱤᱫ ᱫᱤᱱ ᱥᱮᱛᱟᱜ ᱵᱮᱲᱟ ᱛᱟᱭᱟᱱ ᱡᱮᱰᱮᱨ ᱪᱷᱚᱞ ᱛᱮ ᱜᱚᱡᱤᱡ ᱞᱮᱠᱟᱭ ᱜᱤᱛᱤᱡ ᱟᱠᱟᱱᱟ ᱱᱟᱹᱭ ᱠᱟᱛᱟ ᱪᱚᱴ ᱵᱟᱹᱞᱤ ᱨᱮ᱾ ᱢᱚᱱᱮ ᱡᱚᱝ ᱠᱟᱱᱟᱭ ᱵᱟᱹᱲᱭᱟᱹ ᱛᱳᱭᱳ ᱴᱷᱤᱠ ᱜᱮ ᱧᱮᱞ ᱧᱟᱢᱮᱭᱟ ᱟᱨ ᱜᱚᱡ ᱟᱠᱟᱱᱟ ᱢᱮᱱᱛᱮ ᱥᱩᱨ ᱧᱚᱜ ᱠᱟᱛᱮ ᱧᱮᱞ ᱞᱟᱹᱜᱤᱫᱚᱜᱼᱟ᱾ ᱟᱨ ᱩᱱᱠᱷᱟᱱ ᱜᱮ ᱱᱟᱜ ᱠᱷᱟᱡ ᱮ ᱥᱟᱵᱮᱭᱟ ᱵᱟᱹᱲᱭᱟᱹ ᱛᱳᱭᱳ᱾ ᱱᱚᱝᱠᱟ ᱢᱚᱱᱮ ᱠᱟᱛᱮ ᱟᱹᱰᱤ ᱜᱷᱟᱹᱲᱤᱡ ᱜᱤᱛᱤᱡ ᱟᱠᱟᱱᱟ ᱟᱨ ᱥᱟᱹᱨᱤᱜᱮ ᱵᱟᱹᱲᱭᱟᱹ ᱛᱳᱭᱳ ᱦᱚᱸᱭ ᱦᱤᱡᱩᱜ ᱠᱟᱱᱟ ᱱᱚᱛᱮ ᱜᱮ᱾ ᱦᱮᱡ ᱦᱮᱡ ᱛᱮ ᱥᱟᱺᱜᱤᱧ ᱨᱮᱜᱮ ᱠᱟᱹᱴᱤᱡ ᱮ ᱛᱤᱸᱜᱩ ᱜᱚᱫ ᱮᱱᱛᱮ ᱵᱷᱟᱜᱮ ᱴᱷᱤᱠᱮ ᱠᱚᱭᱚᱜ ᱠᱮᱫᱟ᱾ ᱟᱨᱦᱚᱸ ᱥᱩᱨ ᱧᱚᱜ ᱮᱱᱛᱮ ᱩᱭᱩᱝ ᱪᱚᱸᱰᱚᱜ ᱟᱛᱮ ᱵᱷᱟᱜᱮ ᱴᱷᱤᱠᱮ ᱧᱮᱞ ᱠᱮᱫᱮ ᱛᱮ ᱵᱤᱰᱟᱹᱣ ᱞᱟᱹᱜᱤᱫ ᱢᱮᱱ ᱜᱚᱫ ᱠᱮᱫᱟᱭ, "ᱢᱚᱨᱟ ᱠᱩᱢᱤᱨ ᱛᱚ ᱱᱮᱡ ᱱᱟᱲᱮ, ᱮ ᱛᱚ ᱡᱮᱱᱛᱚ ᱠᱩᱢᱤᱨ ᱢᱚᱛᱚ ᱥᱩᱭᱮ ᱟᱪᱷᱮ᱾" ᱟᱸᱡᱚᱢ ᱠᱟᱛᱮ ᱛᱟᱭᱟᱱᱮ ᱪᱤᱱᱛᱟᱹ ᱠᱮᱫᱟ, ᱥᱟᱹᱨᱤ ᱜᱮᱛᱚ ᱪᱩᱯᱤᱧ ᱞᱟᱲᱟᱣ ᱞᱮᱜᱮ᱾ ᱟᱫᱚ ᱪᱩᱯᱤ ᱯᱷᱮᱰ ᱠᱮᱫ ᱛᱟᱭᱟ᱾ ᱡᱮᱭ ᱪᱩᱯᱤ ᱯᱷᱮᱰ ᱠᱮᱫ ᱛᱟᱭᱟ, ᱥᱚᱸᱜᱮ ᱥᱚᱸᱜᱮ ᱛᱮᱜᱮ ᱵᱟᱹᱲᱭᱟᱹ ᱛᱳᱭᱳ ᱫᱟᱹᱲ ᱥᱟᱦᱟ ᱜᱚᱫ ᱮᱱᱟ᱾ ᱟᱨᱮ ᱱᱮ ᱫᱚᱲᱦᱟ ᱦᱚᱴᱚ ᱟᱫᱮᱭᱟ, "ᱮᱭᱟ ᱛᱟᱭᱟᱱ, ᱟᱢ ᱫᱚ ᱟᱞᱚᱢ ᱠᱩᱨᱩᱢᱩᱴᱩᱭᱟ, ᱵᱟᱝ ᱮᱢ ᱫᱟᱲᱮᱭᱟᱜ ᱜᱮᱭᱟ ᱤᱧ ᱥᱟᱶ ᱫᱚ᱾" ᱱᱚᱝᱠᱟ ᱢᱮᱱ ᱠᱟᱛᱮ ᱵᱟᱜᱟᱣ ᱮᱱᱟ᱾ ᱛᱟᱭᱟᱱ ᱦᱚᱸ ᱟᱹᱰᱤ ᱵᱟᱝ ᱴᱷᱤᱠᱮ ᱵᱩᱡᱷᱟᱹᱣ ᱮᱫᱟ᱾ ᱩᱛᱟᱹᱦᱞᱮ ᱱᱚᱝᱠᱟᱭ ᱴᱷᱚᱠᱟᱣ ᱦᱚᱪᱚᱜ ᱠᱟᱱᱛᱮ ᱚᱱᱟ ᱫᱚᱥᱟᱨ ᱦᱤᱞᱳᱜ ᱫᱚ ᱱᱟᱹᱭ ᱫᱷᱟᱨᱮ ᱥᱮᱫ ᱨᱮᱜᱮ ᱢᱤᱫᱴᱟᱝ ᱢᱟᱨᱟᱝ ᱩᱛᱟᱹᱨ ᱡᱟᱦᱱᱟ ᱵᱩᱥᱩᱵ ᱪᱟᱲᱟ ᱨᱮ ᱩᱠᱩᱭᱮᱱᱟ᱾ ᱵᱟᱹᱲᱭᱟᱹ ᱛᱳᱭᱳ ᱚᱱᱟ ᱡᱟᱦᱱᱟ ᱵᱩᱥᱩᱵ ᱪᱟᱲᱟ ᱥᱮᱫ ᱛᱮᱜᱮ ᱪᱟᱞᱟᱜ ᱠᱟᱱ ᱛᱟᱦᱮᱸᱫ ᱱᱟᱞᱦᱟ ᱛᱩᱢᱟᱹᱞ᱾ ᱚᱠᱟ ᱞᱮᱠᱟ ᱪᱚᱭ ᱫᱤᱥᱟᱹ ᱜᱚᱫ ᱠᱮᱫᱟ ᱵᱩᱥᱩᱵ ᱪᱟᱲᱟ ᱚᱠᱟ ᱞᱮᱠᱟ ᱪᱚᱝ ᱞᱟᱲᱟᱜ ᱠᱟᱱᱟ᱾ ᱯᱷᱟᱨᱟᱠ ᱨᱮ ᱛᱤᱸᱜᱩ ᱠᱟᱛᱮ ᱟᱨᱦᱚᱸ ᱠᱚᱭᱚᱜ ᱡᱩᱴᱤᱡ ᱠᱮᱫᱟ᱾ ᱥᱟᱹᱨᱤᱜᱮ ᱚᱠᱟ ᱚᱠᱟ ᱚᱠᱛᱚ ᱫᱚ ᱚᱱᱟ ᱵᱩᱥᱩᱵ ᱞᱟᱲᱟᱜ ᱠᱟᱱ ᱜᱮᱭᱟ᱾ ᱢᱚᱱᱮᱨᱮ ᱦᱤᱸᱫᱤᱡ ᱦᱮᱡ ᱜᱚᱫ ᱟᱫᱮᱭᱟ, ᱯᱟᱞᱮᱱ ᱛᱟᱭᱟᱱᱮ ᱩᱠᱩ ᱟᱠᱟᱱ ᱚᱱᱟ ᱵᱩᱥᱩᱵ ᱨᱮ᱾ ᱚᱱᱟᱛᱮ ᱚᱱᱟ ᱵᱟᱰᱟᱭ ᱥᱟᱹᱨᱤ ᱞᱟᱹᱜᱤᱫ ᱨᱩᱣᱟᱹᱲ ᱮᱱᱟᱭ ᱢᱮᱨᱚᱢ ᱜᱩᱯᱤ ᱜᱤᱫᱽᱨᱟᱹ ᱠᱚ ᱥᱮᱫ᱾ ᱟᱨᱮ ᱢᱮᱛᱟᱫ ᱠᱚᱣᱟ, "ᱮ ᱜᱤᱫᱽᱨᱟᱹ ᱠᱚ, ᱛᱟᱭᱟᱱ ᱡᱤᱞ ᱯᱮ ᱡᱚᱢᱟ?" ᱩᱱᱠᱩ ᱢᱮᱨᱚᱢ ᱜᱩᱯᱤ ᱜᱤᱫᱽᱨᱟᱹ ᱢᱟ ᱢᱤᱫ ᱠᱟᱛᱷᱟ ᱛᱮᱠᱚ ᱩᱯᱟᱹᱲ ᱜᱚᱫ ᱮᱱᱟ᱾ ᱢᱮᱱ ᱠᱮᱫᱟ ᱠᱚ ᱢᱤᱫ ᱥᱟᱶᱛᱮ, "ᱦᱮᱸ, ᱦᱮᱸ, ᱡᱚᱢᱟᱞᱮ᱾" "ᱛᱟᱦᱞᱮ ᱫᱮᱥᱮ ᱢᱮᱨᱚᱢᱟᱜ ᱢᱤᱫᱴᱟᱝ ᱴᱚᱴᱠᱚ ᱞᱟᱰᱟ ᱠᱟᱛᱮ ᱦᱚᱴᱚᱜ ᱨᱮ ᱛᱚᱞᱟᱹᱧ ᱯᱮ," ᱢᱮᱱ ᱠᱮᱫᱟᱭ ᱵᱟᱹᱲᱭᱟᱹ ᱛᱩᱭᱩ᱾ ᱟᱫᱚ ᱩᱱᱠᱩ ᱜᱤᱫᱽᱨᱟᱹ ᱢᱮᱨᱚᱢ ᱴᱷᱮᱱ ᱠᱷᱚᱱ ᱞᱟᱰᱟ ᱠᱟᱛᱮ ᱢᱤᱫᱴᱟᱝ ᱴᱚᱴᱠᱚ ᱩᱱᱤ ᱵᱟᱹᱲᱭᱟᱹ ᱛᱩᱭᱩ ᱠᱚ ᱛᱚᱞ ᱟᱫᱮᱭᱟ ᱦᱚᱴᱚᱜ ᱨᱮ᱾ "ᱦᱟᱯᱮ ᱢᱤᱫ ᱜᱷᱟᱹᱲᱤᱡ ᱠᱷᱟᱱ ᱜᱤᱧ ᱦᱤᱡᱩᱜ ᱠᱟᱱᱟ," ᱞᱟᱹᱭ ᱠᱟᱛᱮ ᱜᱮ ᱦᱟᱱᱟ ᱡᱟᱱᱦᱮ ᱵᱩᱥᱩᱵ ᱪᱟᱰᱟ ᱴᱷᱮᱱᱮ ᱦᱮᱡ ᱮᱱᱛᱮ ᱫᱷᱟᱨᱮ ᱫᱷᱟᱨᱮ ᱛᱮ ᱪᱟᱰᱟᱜ ᱪᱩᱰᱩᱜ ᱮ ᱫᱚᱱᱮ ᱪᱷᱩᱴᱟᱹᱣ ᱮᱱᱟ᱾ ᱟᱨ ᱛᱟᱭᱚᱢ ᱫᱚ ᱟᱹᱰᱤ ᱜᱷᱟᱹᱲᱤᱡ ᱠᱷᱚᱱ ᱜᱮ ᱚᱱᱟ ᱴᱚᱴᱠᱚ ᱥᱟᱰᱮ ᱟᱸᱡᱚᱢ ᱠᱟᱛᱮ ᱵᱮᱡᱟᱨ ᱛᱮ ᱢᱮᱱ ᱠᱮᱫᱟ, "ধ্যাৎ তেরিকে, শিয়ালটাকে খাবো বলে এখানে লুকিয়ে আছি, আর এই ছাগলটা তখন থেকে ঠুকুর ঠুকুর করে এখানে ঘুরে বেড়াচ্ছে।" ᱛᱟᱭᱱᱟᱜ ᱱᱚᱣᱟ ᱠᱟᱛᱷᱟ ᱟᱸᱡᱚᱢ ᱥᱟᱶᱛᱮ ᱛᱩᱭᱩ ᱫᱚᱭ ᱨᱤᱸᱜᱟᱹᱣ ᱮᱱᱟ ᱟᱨ ᱢᱮᱨᱚᱢ ᱜᱩᱯᱤ ᱜᱤᱫᱽᱨᱟᱹᱭ ᱢᱮᱛᱟᱫ ᱠᱚᱣᱟ ᱥᱮᱸᱜᱮᱞ ᱟᱹᱜᱩ᱾ ᱢᱮᱨᱚᱢ ᱜᱩᱯᱤ ᱜᱤᱫᱽᱨᱟᱹ ᱦᱚᱸ ᱟᱹᱴᱩ ᱯᱟᱹᱴᱩ ᱵᱟᱹᱲᱭᱟᱹ ᱛᱩᱭᱩ ᱴᱚᱴᱠᱚ ᱠᱚ ᱞᱟᱲᱟ ᱠᱮᱫ ᱛᱟᱭᱟ ᱟᱨ ᱵᱩᱫᱷᱤ ᱥᱮᱸᱜᱮᱞ ᱟᱛᱮ ᱛᱩᱭᱩᱣᱟᱜ ᱠᱟᱛᱷᱟ ᱞᱮᱠᱟᱛᱮ ᱟᱹᱰᱤ ᱥᱚᱱᱛᱚᱨ ᱥᱟᱺᱦᱤᱡ ᱠᱚ ᱥᱮᱴᱮᱨᱮᱱ ᱛᱮ ᱚᱱᱟ ᱡᱟᱱᱦᱮ ᱵᱩᱥᱩᱵ ᱪᱟᱰ ᱨᱮ ᱜᱚᱴᱟ ᱫᱷᱟᱨᱮ ᱛᱮ ᱥᱮᱸᱜᱮᱞ ᱠᱚ ᱡᱩᱸᱰᱤᱭᱟᱫᱟ᱾ ᱧᱮᱞ ᱧᱮᱞ ᱛᱮ ᱫᱷᱟᱹᱣ ᱫᱷᱟᱹᱣ ᱥᱮᱸᱜᱮᱞ ᱡᱳᱞ ᱮᱱᱟ᱾ ᱟᱛᱟᱨ ᱜᱚᱡ ᱮᱱᱟᱭ ᱛᱟᱭᱟᱱ᱾ ᱟᱹᱰᱤ ᱨᱟᱹᱥᱠᱟᱹᱭ ᱵᱩᱡᱽ ᱠᱮᱫᱟ ᱵᱟᱹᱲᱭᱟᱹ ᱛᱩᱭᱩ᱾ ᱟᱨᱦᱚᱸ ᱢᱤᱫ ᱫᱷᱟᱣ ᱜᱚᱨᱚᱵᱮ ᱵᱩᱡᱽ ᱠᱮᱫᱟ ᱟᱭᱟᱜ ᱞᱟᱥᱮᱨ ᱵᱩᱫᱽᱫᱷᱤ ᱟᱛᱮ ᱟᱨ ᱡᱷᱚᱛᱚ ᱢᱮᱨᱚᱢ ᱜᱩᱯᱤ ᱜᱤᱫᱽᱨᱟᱹ ᱠᱚ ᱟᱛᱮ ᱟᱹᱰᱤ ᱨᱟᱹᱥᱠᱟᱹ ᱥᱟᱞᱟᱜ ᱛᱟᱭᱟᱱᱟᱜ ᱨᱟᱯᱟᱜ ᱤᱥᱤᱱ ᱡᱤᱞ ᱮ ᱡᱚᱢᱟᱱᱟ᱾ ᱢᱮᱱᱠᱷᱟᱱ ᱵᱮᱲᱟᱭ ᱨᱟᱠᱟᱵ ᱵᱮᱲᱟᱭ ᱦᱟᱹᱥᱩᱨᱚᱜ ᱫᱤᱱ ᱫᱚ ᱯᱟᱨᱚᱢ ᱪᱟᱞᱟᱜ ᱜᱮᱭᱟ᱾ ᱵᱟᱹᱲᱭᱟᱹ ᱛᱩᱭᱩ ᱡᱚᱢᱟᱜ ᱟᱱᱟᱴ ᱟᱨᱦᱚᱸ ᱥᱮᱴᱮᱨᱮᱱ ᱛᱮ ᱠᱚᱞᱤᱝᱜᱟ ᱠᱩᱞ ᱦᱚᱯᱚᱱ ᱯᱟᱸᱡᱟ ᱜᱮ ᱨᱤᱠᱟᱹ ᱠᱮᱫᱟ ᱟᱨ ᱥᱟᱢᱟᱝ ᱥᱮᱫ ᱮ ᱛᱟᱲᱟᱢ ᱠᱮᱫᱟ᱾ ᱵᱟᱨᱥᱤᱧ ᱯᱮ ᱢᱟᱦᱟ ᱯᱟᱸᱡᱟ ᱯᱟᱸᱡᱟ ᱛᱮ ᱯᱟᱸᱡᱟ ᱧᱟᱢ ᱠᱮᱫ ᱠᱚᱣᱟ ᱮᱸᱜᱟ ᱦᱚᱯᱚᱱ᱾ ᱟᱫᱚᱭ ᱫᱷᱟᱢᱫᱩᱨ ᱵᱟᱲᱟ ᱠᱮᱫ ᱠᱚᱣᱟ, ᱠᱩᱞ ᱮᱸᱜᱟ ᱜᱮ ᱨᱳᱦᱮ ᱧᱚᱜ ᱠᱮᱫᱮᱭᱟ᱾ ᱟᱫᱚᱭ ᱢᱮᱱ ᱠᱮᱫᱟ, "ᱮ ᱜᱳ, ᱱᱮᱛᱟᱨ ᱫᱚ ᱟᱞᱟᱝ ᱵᱟᱱᱟ ᱦᱚᱲ ᱛᱮ ᱡᱚᱢᱟᱜ ᱛᱩᱢᱟᱹᱞ ᱫᱚᱞᱟᱝ ᱪᱟᱞᱟᱜᱼᱟ ᱟᱨ ᱵᱟᱹᱵᱩ ᱛᱟᱹᱠᱤᱱ ᱫᱚ ᱚᱲᱟᱜ ᱨᱮᱠᱤᱱ ᱛᱟᱦᱮᱸ ᱦᱚᱪᱚᱣᱟᱱ, ᱡᱟᱛᱮ ᱟᱫᱚ ᱟᱞᱚ ᱠᱚ ᱫᱟᱹᱲ ᱵᱟᱹᱜᱤ ᱦᱚᱴᱚᱣᱟᱭ ᱠᱷᱟᱹᱛᱤᱨ᱾" ᱚᱱᱟ ᱞᱟᱹᱜᱤᱫ ᱜᱮ ᱵᱟᱹᱲᱭᱟᱹ ᱛᱩᱭᱩ ᱫᱚ ᱠᱩᱞ ᱮᱸᱜᱟ ᱥᱟᱶ ᱥᱮᱸᱫᱽᱨᱟ ᱪᱟᱞᱟᱜ ᱫᱚᱭ ᱢᱮᱢᱮᱱ ᱠᱟᱱᱟ᱾ ᱢᱮᱱᱠᱷᱟᱱ ᱠᱩᱞ ᱮᱸᱜᱟ ᱫᱚᱭ ᱢᱚᱱᱟᱱᱟ, ᱡᱟᱹᱱᱤᱡ ᱟᱡ ᱜᱚᱲᱚᱣᱟᱭ ᱞᱟᱹᱜᱤᱫ ᱜᱮ ᱡᱟᱹᱱᱤᱡ ᱮ ᱨᱮᱵᱮᱱ ᱟᱠᱟᱱᱟ ᱥᱮᱸᱫᱽᱨᱟ᱾ ᱧᱮᱞ ᱧᱮᱞ ᱛᱮ ᱟᱨᱦᱚᱸ ᱯᱟᱹᱦᱤᱞ ᱨᱮᱱᱟᱜ ᱥᱩᱠ ᱜᱮ ᱨᱩᱣᱟᱹᱲ ᱦᱮᱡ ᱮᱱᱟ ᱵᱟᱹᱲᱭᱟᱹ ᱛᱩᱭᱩᱣᱟᱜ ᱡᱤᱭᱚᱱ ᱨᱮ᱾ ᱠᱩᱞ ᱮᱸᱜᱟ ᱥᱟᱶ ᱜᱩᱭᱩᱨ ᱜᱩᱭᱩᱨ ᱫᱟᱬᱟ ᱵᱟᱲᱟ ᱠᱟᱛᱮ ᱜᱮ ᱫᱤᱱ ᱦᱤᱞᱳᱜ ᱱᱟᱯᱟᱭ ᱱᱟᱯᱟᱭ ᱡᱤᱞ ᱡᱚᱢᱮ ᱧᱟᱢ ᱡᱚᱝ ᱠᱟᱱᱟ᱾ ᱮᱱᱛᱮ ᱨᱮᱦᱚᱸ ᱠᱩᱞ ᱮᱸᱜᱟ ᱫᱚ ᱢᱚᱱᱮ ᱢᱚᱱᱮ ᱛᱮ ᱩᱭᱦᱟᱹᱨ ᱵᱟᱲᱟᱭ ᱜᱮᱭᱟᱭ, ᱪᱤᱠᱟᱹᱛᱮ ᱱᱩᱭ ᱛᱩᱭᱩᱣᱟᱜ ᱛᱤ ᱠᱷᱚᱱ ᱪᱷᱟᱹᱲᱮ ᱧᱟᱢᱟ᱾ ᱱᱚᱛᱮ ᱦᱚᱯᱚᱱ ᱠᱤᱱ ᱦᱟᱨᱟ ᱜᱚᱫᱚᱜ ᱠᱟᱱᱛᱮ ᱱᱮᱛᱟᱨ ᱫᱚ ᱩᱱᱠᱤᱱ ᱦᱚᱸ ᱥᱮᱸᱫᱽᱨᱟ ᱥᱮᱬᱟ ᱟᱹᱠᱤᱱ ᱞᱟᱹᱜᱤᱫ ᱛᱮ ᱠᱩᱞ ᱮᱸᱜᱟ ᱫᱚ ᱥᱚᱸᱜᱮ ᱛᱚᱨᱟᱭᱮᱫ ᱠᱤᱱᱟ᱾ ᱢᱮᱱᱠᱷᱟᱱ ᱫᱤᱱᱟᱹᱢ ᱜᱮ ᱧᱮᱞ ᱮᱫᱟ ᱟᱡ ᱨᱮᱱ ᱦᱚᱯᱚᱱ ᱛᱤᱱᱟᱹᱜ ᱜᱟᱱ ᱠᱤᱱ ᱥᱮᱸᱫᱽᱨᱟ ᱫᱟᱲᱮᱭᱟᱜ ᱠᱟᱱᱟ, ᱩᱱᱟᱹᱜ ᱜᱟᱱ ᱦᱚᱸ ᱱᱩᱭ ᱛᱩᱭᱩ ᱫᱚ ᱵᱟᱭ ᱥᱮᱸᱫᱽᱨᱟ ᱫᱟᱲᱮᱭᱟᱜ ᱠᱟᱱᱟ᱾ ᱢᱤᱫ ᱫᱤᱱ ᱚᱱᱠᱟ ᱜᱮ ᱥᱮᱸᱫᱽᱨᱟ ᱠᱚ ᱩᱰᱩᱠ ᱟᱠᱟᱱᱟ᱾ ᱟᱫᱚ ᱠᱩᱞᱤᱝᱜᱟ ᱜᱮ ᱢᱮᱱ ᱠᱮᱫᱟ, "ᱟᱪᱪᱷᱟ, ᱛᱮᱦᱮᱧ ᱫᱚ ᱦᱚᱲᱢᱚ ᱠᱚ ᱵᱷᱟᱜᱮ ᱵᱟᱹᱧ ᱵᱩᱡᱽ ᱮᱫᱟ, ᱱᱚᱛᱮ ᱞᱟᱝ ᱛᱟᱲᱟᱜ ᱠᱚᱜᱼᱟ ᱟᱨ ᱵᱟᱹᱵᱩ ᱛᱟᱹᱠᱤᱱ ᱜᱮ ᱡᱤᱭᱟᱹᱞᱤ ᱠᱤᱱ ᱱᱟᱛᱮ ᱠᱤᱱ ᱡᱷᱚᱲᱟ ᱟᱹᱜᱩ ᱠᱚᱣᱟ, ᱟᱞᱟᱝ ᱫᱚᱞᱟᱝ ᱥᱟᱵ ᱠᱚᱣᱟ᱾" ᱛᱳᱭᱳ ᱦᱚᱸᱭ ᱨᱮᱵᱮᱱ ᱮᱱᱟ᱾ ᱟᱫᱚ ᱠᱩᱞ ᱦᱚᱯᱚᱱ ᱡᱷᱚᱲᱟ ᱠᱤᱱ ᱮᱦᱚᱵ ᱠᱮᱫ ᱠᱷᱟᱱ ᱠᱩᱞᱟᱹᱭ ᱠᱷᱚᱱ ᱮᱦᱚᱵ ᱠᱟᱛᱮ ᱛᱳᱭᱳ, ᱦᱟᱰᱜᱟᱨ, ᱠᱷᱤᱠᱲᱤ, ᱵᱤᱨ ᱥᱩᱠᱨᱤ, ᱦᱚᱨᱤᱱ ᱟᱨ ᱱᱟᱠᱟᱰᱟ ᱮᱢᱟᱱ ᱠᱚ ᱦᱟᱫ ᱦᱟᱫ ᱠᱚ ᱠᱟᱢᱥᱟᱣ ᱦᱮᱡ ᱮᱱᱟ ᱠᱩᱞᱤᱝᱜᱟ ᱟᱨ ᱛᱳᱭᱳ ᱥᱮᱫ᱾ ᱟᱨ ᱠᱩᱞᱤᱝᱜᱟ ᱧᱮᱞ ᱥᱟᱶᱛᱮ ᱡᱤᱣᱤ ᱵᱚᱛᱚᱨ ᱛᱮ ᱫᱟᱹᱲ ᱟᱠᱟᱫ ᱡᱤᱭᱟᱹᱞᱤ ᱠᱚᱫᱚ ᱡᱷᱚᱛᱚ ᱵᱟᱹᱲᱭᱟᱹ ᱛᱳᱭᱳ ᱥᱮᱫ ᱛᱮᱠᱚ ᱫᱟᱹᱲ ᱯᱟᱨᱚᱢ ᱮᱱᱟ ᱟᱨ ᱠᱚ ᱞᱮᱵᱮᱫ ᱯᱩᱴᱩᱡ ᱦᱚᱴᱚ ᱠᱟᱫᱮᱭᱟ᱾ ᱟᱨ ᱠᱩᱞ ᱦᱚᱯᱚᱱ ᱠᱤᱱ ᱫᱚ ᱡᱷᱚᱲᱟ ᱵᱟᱲᱟ ᱠᱟᱛᱮ ᱡᱚᱠᱷᱚᱱ ᱠᱤᱱ ᱦᱮᱡ ᱥᱩᱨ ᱮᱱᱟ, ᱧᱮᱞᱮᱭᱟᱠᱤᱱ ᱵᱟᱹᱲᱭᱟᱹ ᱛᱳᱭᱳ ᱫᱚ ᱞᱟᱡ ᱯᱩᱴᱩᱡ ᱟᱠᱟᱱ ᱛᱟᱭᱟ ᱟᱨ ᱤᱥᱤᱲ ᱠᱟᱫᱟ᱾ ᱟᱫᱚ ᱠᱤᱱ ᱠᱩᱞᱤ ᱠᱮᱫᱮᱭᱟ, "ᱦᱮᱸ ᱵᱟ, ᱩᱠᱩᱨ ᱛᱤᱱᱟᱹᱜ ᱮᱢ ᱥᱟᱵ ᱠᱮᱫ ᱠᱚᱣᱟ?" ᱟᱫᱚ ᱵᱟᱹᱲᱭᱟᱹ ᱛᱳᱭᱳᱭ ᱢᱮᱱ ᱜᱚᱫ ᱠᱮᱫᱟ, "ᱫᱷᱩᱨ, ᱱᱩᱱᱟᱹᱜ ᱠᱟᱹᱴᱤᱡ ᱠᱟᱹᱴᱤᱡ ᱡᱷᱚᱲᱟ ᱟᱹᱜᱩ ᱠᱮᱫ ᱠᱚᱣᱟ, ᱤᱧ ᱫᱚ ᱩᱱᱠᱩ ᱧᱮᱞ ᱠᱟᱛᱮ ᱞᱟᱸᱫᱟ ᱞᱟᱸᱫᱟ ᱛᱮ ᱞᱟᱡ ᱜᱮ ᱚᱴᱮᱡ ᱮᱱ ᱛᱤᱧᱟ᱾" ᱱᱚᱣᱟ ᱞᱟᱹᱭ ᱠᱟᱛᱮ ᱜᱮ ᱜᱚᱡ ᱩᱛᱟᱹᱨ ᱮᱱᱟ᱾ ᱠᱩᱞᱮᱸᱜᱟ ᱫᱚ ᱱᱚᱣᱟ ᱜᱮ ᱠᱷᱚᱡᱚᱜ ᱠᱟᱱ ᱛᱟᱦᱮᱸᱫ᱾ ᱚᱱᱟᱛᱮ ᱛᱳᱭᱳ ᱜᱚᱡ ᱛᱟᱭᱱᱚᱢ ᱟᱹᱰᱤ ᱨᱟᱹᱥᱠᱟᱹ ᱥᱟᱺᱦᱤᱡ ᱦᱚᱯᱚᱱ ᱠᱤᱱ ᱟᱛᱮᱫ ᱛᱟᱦᱮᱸᱭᱮᱱᱟ᱾ ᱠᱩᱞ ᱦᱩᱭ ᱠᱟᱛᱮ ᱛᱳᱭᱳᱣᱟᱜ ᱚᱫᱷᱤᱱ ᱨᱮ ᱛᱟᱦᱮᱸ ᱨᱮᱱᱟᱜ ᱠᱚᱥᱴᱚ ᱠᱷᱚᱱ ᱪᱷᱟᱹᱲ ᱠᱚ ᱧᱟᱢ ᱠᱮᱫᱟ ᱮᱸᱜᱟ ᱦᱚᱯᱚᱱ᱾ ᱱᱚᱣᱟ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾